ᱟᱫᱚ ᱯᱮᱲᱟ ᱠᱚ ᱢᱟ ᱟᱛᱟᱝ ᱫᱟᱨᱟᱢᱮᱫ ᱠᱚᱣᱟ ᱵᱚᱱ᱾ ᱧᱩᱛᱩᱢ ᱫᱚ ᱦᱟᱸᱜ ᱟᱨᱚ ᱢᱮᱱᱟᱜ ᱜᱮᱭᱟ, ᱮᱱᱛᱮ ᱨᱮᱦᱚᱸ ᱡᱟᱭᱜᱟ ᱠᱚ ᱵᱟᱝ ᱠᱩᱞᱟᱹᱜ ᱠᱟᱱᱟ᱾ ᱱᱚᱛᱮ ᱢᱮᱱᱟᱭ ᱛᱟᱵᱚᱱᱟ ᱢᱳᱣᱥᱚᱢᱤ ᱥᱚᱨᱮᱱ ᱮ ᱦᱮᱡ ᱠᱟᱱᱟ, ᱩᱱᱤ ᱦᱚᱸ ᱵᱚᱱ ᱟᱛᱟᱝ ᱫᱟᱨᱟᱢᱮᱭᱟ ᱱᱚᱝᱠᱟ ᱨᱮᱜᱮ ᱟᱨᱠᱤ, ᱚᱱᱠᱟ ᱫᱩᱲᱩᱵ ᱨᱮᱱᱟᱜ ᱡᱟᱭᱜᱟ ᱢᱟ ᱠᱟᱹᱴᱤᱡ ᱚᱠᱩᱞᱟᱹᱱ ᱧᱚᱜ ᱜᱮᱭᱟ᱾ ᱵᱟᱦᱟ ᱛᱷᱩᱯᱱᱟᱹ ᱟᱛᱮ ᱟᱛᱟᱝ ᱫᱟᱨᱟᱢ ᱠᱟᱱᱟ ᱵᱚᱱ ᱢᱟᱱᱚᱛᱟᱱ ᱵᱟᱫᱚᱞ ᱵᱟᱹᱵᱩ᱾ ᱵᱟᱫᱚᱞ ᱵᱟᱹᱵᱩ, ᱵᱟᱦᱟ ᱛᱷᱩᱯᱱᱟᱹᱜ ᱫᱚ ᱵᱟᱝ ᱢᱮᱱ ᱜᱟᱱᱚᱜᱼᱟ, ᱛᱷᱩᱯᱱᱟᱹᱜ ᱫᱚ ᱵᱟᱝ ᱠᱟᱱ ᱨᱮᱦᱚᱸ ᱱᱤᱭᱟᱹ ᱵᱟᱦᱟ ᱛᱮᱜᱮ ᱟᱨᱠᱤ ᱟᱛᱟᱝ ᱫᱟᱨᱟᱢ ᱦᱩᱭᱩᱜ ᱠᱟᱱᱟ᱾ ᱵᱟᱦᱟ ᱰᱟᱱᱴᱤ ᱵᱟᱫᱚᱞ ᱥᱚᱨᱮᱱ ᱜᱚᱢᱠᱮ, ᱤᱱᱟᱹ ᱛᱟᱭᱚᱢ ᱫᱚ ᱵᱟᱫᱚᱞ ᱥᱚᱨᱮᱱ ᱜᱚᱢᱠᱮ, ᱱᱩᱭ ᱦᱚᱸ ᱜᱟᱹᱠᱷᱩᱲᱟᱱ ᱜᱚᱢᱠᱮ ᱠᱟᱱ ᱜᱮᱭᱟᱭ, ᱥᱟᱶᱛᱟ ᱥᱩᱥᱟᱹᱨᱤᱭᱟᱹ ᱠᱟᱱᱟᱭ ᱟᱨ ᱚᱞ ᱵᱤᱞ ᱦᱚᱸᱭ ᱚᱞ ᱵᱟᱲᱟᱭ ᱜᱮᱭᱟ᱾ ᱟᱫᱚ ᱱᱤᱭᱟᱹ ᱦᱩᱰᱤᱧ ᱢᱟᱪᱷᱟ ᱟᱠᱷᱲᱟ ᱛᱟᱞᱟ ᱛᱮᱜᱮ ᱦᱟᱸᱜ ᱛᱤᱱᱟᱹᱜ ᱢᱟᱨᱟᱝ ᱵᱚᱱ ᱠᱟᱹᱢᱤ ᱫᱟᱲᱮᱭᱟᱜ ᱠᱟᱱᱟ, ᱪᱮᱫ ᱞᱮᱠᱟ ᱵᱷᱟᱵᱛᱮ ᱟᱵᱚ ᱵᱚᱱ ᱫᱟᱲᱮᱭᱟᱜ ᱠᱟᱱᱟ ᱚᱱᱟ ᱟᱠᱷᱲᱟ᱾ ᱨᱮᱱᱩᱠᱟ ᱥᱚᱨᱮᱱ, ᱨᱮᱱᱩᱠᱟ ᱥᱚᱨᱮᱱ ᱯᱟᱹᱨᱥᱤ ᱠᱩᱭᱞᱤ ᱟᱛᱟᱝ ᱫᱟᱨᱟᱢᱮ ᱠᱟᱱᱟᱭ, ᱟᱵᱚᱨᱮᱱ ᱯᱨᱮᱥᱤᱰᱮᱱᱴ ᱠᱟᱱᱟᱭ, ᱟᱫᱚᱨᱥᱚ ᱯᱚᱞᱞᱤ ᱢᱚᱦᱤᱞᱟ ᱩᱱᱱᱚᱭᱚᱱ ᱥᱚᱢᱤᱛᱤ ᱯᱨᱮᱥᱤᱰᱮᱱᱴ ᱨᱮᱱᱩᱠᱟ ᱥᱚᱨᱮᱱ ᱟᱛᱟᱝ ᱫᱟᱨᱟᱢ ᱠᱮᱫᱮᱭᱟ᱾ ᱚᱱᱟ ᱛᱟᱭᱚᱢ ᱪᱷᱟᱭᱟ ᱢᱟᱱᱰᱤ, ᱱᱩᱭ ᱦᱚᱸ ᱦᱟᱞᱮ ᱜᱮ ᱦᱟᱸᱜ ᱟᱹᱰᱤ ᱜᱟᱱ ᱯᱩᱛᱷᱤ ᱜᱮ ᱦᱟᱸᱜ ᱚᱞ ᱜᱚᱫ ᱟᱠᱟᱫ ᱛᱟᱵᱚᱱᱟᱭ᱾ ᱟᱵᱚᱨᱮᱱ ᱛᱤᱨᱞᱟᱹ ᱠᱟᱱᱟᱭ, ᱚᱱᱚᱞᱤᱭᱟᱹ, ᱚᱱᱚᱞᱤᱭᱟᱹ ᱜᱟᱶᱛᱟ ᱨᱮᱦᱚᱸ ᱢᱤᱫ ᱠᱟᱹᱢᱤᱭᱟᱹ ᱠᱟᱱᱟᱭ᱾ ᱢᱟᱱᱚᱛᱟᱱ ᱥᱟᱶᱛᱟ ᱥᱩᱥᱟᱹᱨᱤᱭᱟᱹ ᱵᱚᱝᱥᱤ ᱵᱚᱫᱚᱱ ᱢᱟᱱᱰᱤ᱾ ᱦᱚᱭᱛᱳ ᱯᱟᱲᱦᱟᱣ ᱟᱸᱡᱚᱢ ᱯᱮ, ᱵᱟᱫᱚᱞ ᱵᱟᱹᱵᱩ ᱡᱟᱦᱟᱸ ᱯᱩᱛᱷᱤ ᱩᱪᱷᱟᱹᱱ ᱟᱠᱟᱫᱟ, ᱚᱞ ᱟᱠᱟᱫᱟᱭ, ᱚᱱᱟᱨᱮ ᱵᱟᱨ ᱯᱮ ᱡᱟᱭᱜᱟ ᱨᱮ ᱤᱧ ᱦᱚᱭᱛᱳᱧ ᱧᱮᱞ ᱟᱠᱟᱫᱟ ᱡᱮ ᱵᱚᱝᱥᱤ ᱵᱚᱫᱚᱱ ᱢᱟᱱᱰᱤ ᱥᱟᱶᱛᱮ ᱛᱮ ᱪᱟᱞᱟᱣ ᱠᱟᱱᱟ, ᱟᱹᱰᱤ ᱦᱚᱲ ᱴᱷᱮᱱ ᱜᱮ, ᱵᱟᱨ ᱯᱮ ᱦᱚᱲ ᱴᱷᱮᱱ ᱪᱟᱞᱟᱣ ᱠᱟᱱᱟ᱾ ᱟᱫᱚ ᱩᱱᱤᱭᱟᱜ ᱜᱚᱲᱚ ᱦᱚᱸ ᱱᱚᱣᱟ ᱨᱮ ᱚᱥᱟᱢᱵᱷᱮᱲ ᱜᱚᱲᱚ ᱥᱚᱯᱚᱦᱚᱫ ᱢᱮᱱᱟᱜ ᱛᱟᱭᱟ᱾ ᱚᱱᱟ ᱛᱟᱭᱚᱢ ᱢᱳᱣᱥᱩᱢᱤ ᱥᱚᱨᱮᱱ, ᱡᱟᱭᱜᱟ ᱦᱟᱸᱜ ᱫᱚ ᱵᱟᱞᱮ ᱮᱢ ᱫᱟᱲᱮᱭᱟᱢ ᱠᱟᱱᱟ ᱱᱤᱝᱠᱟᱹ ᱮᱠᱞᱟ ᱨᱮᱜᱮ᱾ ᱦᱮᱸ, ᱪᱚᱞᱚ, ᱱᱩᱭ ᱦᱚᱸ ᱢᱟᱪᱮᱛᱟᱹᱱᱤ ᱠᱟᱱᱟᱭ ᱟᱨ ᱱᱩᱭ ᱦᱚᱸ ᱵᱷᱟᱞᱤ ᱢᱤᱫᱴᱟᱝ ᱠᱟᱹᱢᱤᱭᱟᱹ ᱠᱟᱱᱟᱭ ᱥᱟᱶᱛᱟ ᱨᱮᱱ ᱜᱮ, ᱟᱨ ᱚᱱᱚᱬᱦᱤᱭᱟᱹ ᱦᱚᱸ ᱠᱟᱱᱟᱭ᱾ ᱜᱟᱭᱟᱱ ᱠᱚᱦᱚᱸ ᱦᱚᱭᱛᱳ ᱵᱷᱟᱞᱤ ᱜᱮ ᱮᱠᱴᱤᱝ ᱦᱚᱸ ᱮᱠᱴᱤᱝ ᱜᱮᱭᱟ ᱡᱟᱹᱱᱤᱡ, ᱮᱱᱠᱷᱟᱱ ᱧᱩᱢ ᱩᱨᱩᱢ ᱠᱟᱱᱟᱭ ᱢᱳᱣᱥᱩᱢᱤ ᱥᱚᱨᱮᱱ᱾ ᱟᱨ ᱡᱟᱦᱟᱸᱭ ᱠᱚᱯᱮ ᱦᱮᱡ ᱥᱮᱴᱮᱨ ᱠᱟᱱ ᱛᱟᱵᱚᱱᱟ ᱥᱩᱨ ᱥᱟᱺᱜᱤᱧ ᱠᱷᱚᱱᱟᱜ, ᱟᱞᱮ ᱟᱫᱚᱨᱥᱚ ᱯᱚᱞᱞᱤ ᱢᱚᱦᱤᱞᱟ ᱩᱱᱱᱚᱭᱚᱱ ᱥᱚᱢᱤᱛᱤ ᱯᱟᱦᱴᱟ ᱠᱷᱚᱱᱟᱜ ᱢᱚᱪᱟ ᱛᱮᱜᱮ ᱥᱤᱵᱤᱞ ᱫᱩᱞᱟᱹᱲ ᱥᱮ ᱢᱟᱱᱮ ᱥᱟᱨᱦᱟᱣ ᱮᱢ ᱪᱟᱞ ᱠᱟᱛᱮ ᱞᱮ ᱥᱟᱨᱦᱟᱣ ᱯᱮᱭᱟ᱾ ᱟᱨ ᱛᱮᱦᱮᱧᱟᱜ ᱱᱚᱣᱟ ᱥᱮᱥᱚᱱ ᱨᱮᱱᱟᱜ ᱠᱟᱹᱢᱤ ᱫᱚ ᱮᱨᱯᱚᱨ ᱵᱚᱱ ᱮᱦᱚᱵᱟ᱾ ᱥᱚᱢᱤᱛᱤ ᱯᱟᱦᱴᱟ ᱠᱷᱚᱱᱟᱜ ᱢᱟᱱᱚᱛᱤᱭᱟᱹ ᱥᱮᱠᱨᱮᱴᱟᱨᱤ ᱵᱚᱱ ᱥᱟᱨᱦᱟᱣᱮᱭᱟ, ᱥᱤᱛᱟᱹᱨᱟᱱᱤ ᱦᱟᱸᱥᱫᱟ, ᱡᱟᱦᱟᱸ ᱫᱚ ᱱᱚᱣᱟ ᱮᱨᱮᱧᱡᱽᱢᱮᱱᱴ ᱨᱮ ᱱᱩᱠᱩ ᱯᱮ ᱦᱚᱲ, ᱯᱨᱮᱥᱤᱰᱮᱱᱴ ᱟᱨ ᱵᱟᱱᱟᱨ ᱥᱮᱠᱨᱮᱴᱟᱨᱤ, ᱱᱤᱭᱚᱛᱤ ᱦᱟᱸᱥᱫᱟ, ᱥᱤᱛᱟᱹᱨᱟᱱᱤ ᱦᱟᱸᱥᱫᱟ ᱟᱨ ᱡᱟᱱᱚᱠᱤ ᱵᱟᱞᱟ ᱦᱮᱢᱵᱨᱚᱢ᱾ ᱚᱠᱚᱭ ᱚᱠᱚᱭ ᱵᱮᱱ ᱥᱟᱨᱦᱟᱜ ᱠᱟᱱᱟ? ᱟᱵᱮᱱ ᱫᱚ ᱯᱨᱮᱥᱤᱰᱮᱱᱴ ᱮᱢ ᱥᱟᱨᱦᱟᱣ ᱠᱟᱱᱟ ᱥᱮ ᱟᱢ? ᱦᱮᱸ, ᱟᱪᱪᱷᱟ, ᱱᱤᱛᱚᱜ ᱫᱚ ᱯᱨᱮᱥᱤᱰᱮᱱᱴ ᱮ ᱥᱟᱨᱦᱟᱣ ᱠᱟᱱᱟ, ᱢᱟᱱᱚᱛᱤᱭᱟᱹ ᱱᱤᱭᱚᱛᱤ ᱦᱟᱸᱥᱫᱟ, ᱱᱩᱭ ᱫᱚ ᱮᱥᱤᱥᱴᱮᱱᱴ ᱥᱮᱠᱨᱮᱴᱟᱨᱤ, ᱯᱨᱮᱥᱤᱰᱮᱱᱴ ᱮ ᱥᱟᱨᱦᱟᱣ ᱠᱟᱱᱟ᱾ ᱟᱨ ᱱᱤᱛᱚᱜ ᱫᱚᱭ ᱥᱟᱨᱦᱟᱣᱮᱭᱟ᱾ ᱴᱷᱤᱠ᱾ ᱴᱷᱤᱠ ᱜᱮᱭᱟ, ᱱᱤᱛᱚᱜ ᱫᱚ ᱥᱟᱨᱦᱟᱣᱮᱭᱟ, ᱯᱨᱮᱥᱤᱰᱮᱱᱴ ᱮ ᱥᱟᱨᱦᱟᱣᱮᱭᱟ ᱥᱮᱠᱨᱮᱴᱟᱨᱤ᱾ ᱥᱮᱠᱨᱮᱴᱟᱨᱤ ᱥᱟᱨᱦᱟᱣ ᱠᱟᱱᱟ, ᱚᱱᱟ ᱥᱟᱨᱦᱟᱣ᱾ ᱚᱱᱟ ᱛᱟᱭᱚᱢ ᱟᱵᱚᱨᱮᱱ ᱱᱚᱰᱮ ᱨᱮᱱ ᱢᱟᱹᱡᱷᱤ ᱵᱟᱵᱟ ᱡᱟᱦᱟᱸᱭ ᱠᱟᱱᱟᱭ ᱥᱚᱱᱟᱛᱚᱱ ᱦᱟᱸᱥᱫᱟ, ᱵᱟᱦᱟ ᱰᱟᱱᱴᱤᱡ ᱮᱢ ᱪᱟᱞ ᱠᱟᱛᱮ ᱵᱚᱱ ᱢᱟᱱᱚᱛ ᱮ ᱪᱟᱞᱟᱭᱟ᱾ ᱟᱭᱢᱟ ᱥᱟᱨᱦᱟᱣ᱾ ᱮᱱᱠᱷᱟᱱ ᱛᱮᱦᱮᱧᱟᱜ ᱟᱠᱷᱲᱟ ᱠᱚᱨᱮ ᱫᱚ ᱱᱚᱝᱠᱟᱱᱟᱜ ᱜᱟᱞᱢᱟᱨᱟᱣ ᱟᱠᱷᱲᱟ ᱥᱮ ᱡᱟᱦᱟᱱᱟᱜ ᱥᱚᱵᱷᱟ ᱠᱚᱨᱮ ᱥᱚᱵᱷᱟᱯᱚᱛᱤ ᱞᱮᱠᱟᱱᱟᱜ ᱚᱱᱠᱟᱱᱟᱜ ᱤᱭᱟᱹ ᱫᱚ ᱵᱟᱹᱱᱩᱜ ᱛᱟᱵᱚᱱᱟ᱾ ᱟᱵᱚ ᱫᱚ ᱠᱟᱹᱢᱤ ᱵᱚᱱ ᱮᱦᱚᱵᱟ, ᱯᱩᱛᱷᱤ ᱵᱚᱱ ᱩᱰᱷᱟᱹᱣᱟ᱾ ᱟᱫᱚ ᱯᱩᱛᱷᱤ ᱩᱰᱷᱟᱹᱣ ᱞᱟᱦᱟᱨᱮ ᱱᱟᱥᱮᱱᱟᱜ ᱢᱤᱫ ᱵᱟᱨ ᱠᱟᱛᱷᱟ ᱱᱚᱰᱮ ᱥᱚᱱᱟᱛᱚᱱ ᱦᱟᱸᱥᱫᱟ ᱜᱚᱢᱠᱮ ᱱᱟᱥᱮᱱᱟᱜ ᱢᱮᱛᱟᱭᱤᱧ, ᱛᱮᱦᱮᱧᱟᱜ ᱡᱮ ᱱᱚᱣᱟ ᱯᱩᱛᱷᱤ ᱵᱚᱱ ᱩᱰᱷᱟᱹᱣ ᱮᱫᱟ, ᱛᱮᱦᱮᱧ ᱵᱟᱠᱷᱨᱟᱛᱮ ᱱᱟᱥᱮᱱᱟᱜ, ᱛᱮᱦᱮᱧᱟᱜ ᱫᱤᱱ ᱵᱟᱠᱷᱨᱟᱛᱮ ᱱᱟᱥᱮᱱᱟᱜ ᱞᱟᱹᱭᱟ, ᱢᱤᱫ ᱵᱟᱨ ᱠᱟᱛᱷᱟ ᱛᱮ᱾ ᱥᱟᱱᱟᱢ ᱠᱚ ᱤᱧᱟᱹᱜ ᱢᱟᱱ ᱢᱟᱱᱚᱛ ᱡᱚᱦᱟᱨ ᱪᱟᱞ ᱠᱟᱛᱮ, ᱛᱮᱦᱮᱧᱟᱜ ᱱᱚᱣᱟ ᱟᱠᱷᱲᱟ ᱨᱮ ᱢᱤᱫ ᱵᱟᱨ ᱠᱟᱛᱷᱟ ᱞᱟᱹᱭ ᱨᱮᱱᱟᱜ ᱯᱮ ᱱᱮᱦᱚᱨ ᱠᱟᱹᱫᱤᱧᱟ᱾ ᱟᱫᱚ ᱠᱟᱛᱷᱟ ᱫᱚ ᱦᱩᱭᱩᱜ ᱠᱟᱱᱟ, ᱤᱧ ᱫᱚ ᱟᱹᱰᱤ ᱨᱟᱹᱥᱠᱟᱹᱧ ᱵᱩᱡᱷᱟᱹᱣ ᱮᱫᱟ ᱡᱮ ᱱᱚᱣᱟ ᱡᱷᱩᱯᱲᱤ ᱚᱲᱟᱜ ᱛᱮᱦᱮᱧ ᱱᱚᱝᱠᱟ ᱢᱟᱱᱮ ᱟᱞᱳᱠᱤᱛᱚ ᱥᱮ ᱥᱚᱵᱷᱟ ᱟᱠᱟᱱᱟ᱾ ᱱᱚᱣᱟ ᱨᱟᱹᱥᱠᱟᱹ ᱛᱮ ᱤᱧᱟᱹᱜ ᱱᱚᱣᱟ ᱢᱟᱹᱡᱷᱤ ᱛᱷᱟᱱ ᱞᱮᱠᱟᱧ ᱵᱩᱡᱷᱟᱹᱣᱮᱫ ᱠᱟᱱᱟ ᱡᱮ ᱱᱚᱝᱠᱟ ᱱᱩᱱᱟᱹᱜ ᱜᱟᱱ ᱦᱚᱲ ᱱᱚᱰᱮ ᱯᱮ ᱡᱟᱣᱨᱟ ᱫᱟᱲᱮᱭᱟᱜᱼᱟ, ᱱᱚᱣᱟ ᱟᱥ ᱵᱟᱝ ᱛᱟᱦᱮᱸ ᱠᱟᱱᱟ᱾ ᱛᱚ ᱚᱱᱟᱛᱮ ᱛᱮᱦᱮᱧᱟᱜ ᱚᱠᱟ ᱟᱠᱷᱲᱟ ᱢᱮᱱ ᱞᱟᱹᱭ, ᱚᱱᱟ ᱤᱫᱤ ᱠᱟᱛᱮ ᱫᱚ ᱵᱟᱹᱧ ᱞᱟᱹᱭᱫᱟ, ᱥᱟᱱᱟᱢ ᱠᱚᱜᱮ ᱤᱧᱟᱹᱜ ᱥᱚᱦᱚᱫ ᱫᱩᱞᱟᱹᱲ ᱪᱟᱞ ᱠᱟᱛᱮ ᱜᱮ ᱤᱧᱟᱹᱜ ᱞᱟᱹᱭ ᱫᱚ ᱱᱚᱰᱮ ᱜᱤᱧ ᱢᱩᱪᱟᱹᱫᱮᱫ ᱠᱟᱱᱟ᱾ ᱟᱹᱰᱤ ᱟᱹᱰᱤ ᱥᱟᱨᱦᱟᱣ, ᱱᱚᱝᱠᱟᱱᱟᱜ ᱯᱨᱳᱜᱨᱟᱢ ᱱᱚᱰᱮ ᱦᱩᱭᱩᱜ ᱢᱟ, ᱟᱨᱦᱚᱸ ᱵᱚᱱ ᱡᱟᱣᱨᱟᱜ ᱢᱟ, ᱟᱨᱦᱚᱸ ᱱᱟᱯᱟᱭ ᱚᱠᱚᱡ ᱯᱨᱳᱜᱨᱟᱢ ᱱᱚᱰᱮ ᱟᱨᱦᱚᱸ ᱥᱩᱫᱷᱩ ᱚᱲᱟᱜ ᱢᱚᱛᱚ ᱫᱚ ᱵᱟᱝ, ᱰᱟᱹᱦᱤ ᱠᱚᱨᱮ ᱱᱚᱰᱮ ᱱᱩᱱ ᱢᱟᱨᱟᱝ ᱡᱟᱭᱜᱟ ᱢᱮᱱᱟᱜᱼᱟ, ᱱᱚᱣᱟ ᱠᱚᱨᱮ ᱦᱚᱸ ᱱᱚᱝᱠᱟᱱ ᱯᱨᱳᱜᱨᱟᱢ ᱠᱚᱵᱚᱱ ᱠᱚᱨᱟᱣ ᱫᱟᱲᱮᱭᱟᱜ ᱠᱷᱟᱱ ᱟᱹᱰᱤ ᱱᱟᱯᱟᱭ᱾ ᱡᱚᱦᱟᱨ᱾ ᱛᱟᱦᱚᱞᱮ ᱟᱸᱡᱚᱢ ᱠᱮᱫᱟ ᱵᱚᱱ ᱱᱚᱰᱮ ᱢᱟᱹᱡᱷᱤ ᱵᱟᱵᱟ ᱢᱚᱪᱟ ᱠᱷᱚᱱᱟᱜ ᱡᱮ ᱛᱮᱦᱮᱧ ᱫᱚ ᱯᱩᱛᱷᱤ ᱩᱰᱷᱟᱹᱣ ᱦᱩᱭᱩᱜ ᱠᱟᱱᱟ ᱟᱨ ᱱᱚᱣᱟ ᱟᱠᱷᱲᱟᱭ ᱥᱟᱨᱦᱟᱣ ᱠᱮᱫᱟ᱾ ᱛᱟᱦᱚᱞᱮ ᱵᱟᱫᱚᱞ ᱵᱟᱹᱵᱩᱣᱟᱜ ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ᱾ ᱦᱚᱧᱦᱟᱨᱤᱧᱟᱜ ᱢᱮᱫ ᱜᱷᱟᱢ ᱫᱟᱱᱟᱝ᱾ ᱳᱠᱮ, ᱦᱩᱭᱱᱟ᱾ ᱯᱷᱳᱴᱳ ᱵᱟᱢ ᱛᱩᱞᱟᱹᱣ ᱞᱮᱠᱷᱟᱱ᱾ ᱟᱹᱰᱤ ᱠᱷᱟᱴᱚ ᱢᱟᱪᱷᱟᱛᱮ ᱟᱵᱚᱣᱟᱜ ᱯᱨᱳᱜᱨᱟᱢ, ᱡᱟᱭᱜᱟ ᱠᱚ ᱠᱷᱩᱞᱟᱹᱣ ᱧᱚᱜ ᱜᱮᱭᱟ, ᱟᱨ ᱱᱤᱝᱠᱟᱹ ᱛᱟᱞᱟ ᱨᱮᱜᱮ ᱟᱵᱚᱣᱟᱜ ᱟᱹᱰᱤ ᱢᱟᱨᱟᱝ ᱠᱟᱹᱢᱤ ᱦᱚᱨᱟ ᱵᱚᱱ ᱥᱟᱵ ᱟᱠᱟᱫᱟ᱾ ᱟᱨ ᱛᱤᱱᱟᱹᱜ ᱜᱟᱱ ᱱᱚᱣᱟ ᱟᱵᱚ ᱵᱚᱱ ᱥᱟᱠᱥᱮᱥᱚᱜ ᱠᱟᱱᱟ ᱱᱚᱣᱟ ᱠᱟᱹᱢᱤ ᱦᱚᱨᱟ ᱨᱮ, ᱟᱵᱚᱨᱮᱱ ᱚᱱᱚᱞᱤᱭᱟᱹ ᱛᱟᱭᱚᱢ ᱛᱮᱭ ᱞᱟᱹᱭᱟ, ᱡᱚᱛᱚ ᱠᱷᱚᱱᱟᱜ ᱢᱩᱪᱟᱹᱫ ᱨᱮᱜᱮᱭ ᱞᱟᱹᱭᱟ᱾ ᱢᱮᱱᱠᱷᱟᱱ ᱢᱤᱫᱴᱟᱝ ᱯᱮᱲᱟ ᱦᱚᱲ ᱜᱤᱧ ᱢᱮᱛᱟᱭᱟ, ᱪᱮᱫᱟᱜ ᱵᱟᱝᱢᱟ ᱱᱩᱭ ᱚᱱᱚᱞᱤᱭᱟᱹ ᱡᱚᱠᱷᱚᱱ ᱡᱩᱫᱤ ᱢᱟᱱᱮ ᱡᱟᱭᱜᱟ ᱥᱮᱱ ᱠᱟᱛᱮ ᱢᱟᱱᱚᱛᱟᱱ ᱠᱚᱣᱟᱜ ᱤᱱᱴᱟᱨᱵᱷᱤᱭᱩ ᱦᱟᱛᱟᱣ ᱮᱫᱟ, ᱩᱱ ᱥᱚᱢᱚᱭ ᱜᱚᱲᱚ ᱠᱟᱛᱮ ᱩᱱᱤ ᱥᱟᱶᱛᱮ ᱛᱟᱦᱮᱸ ᱠᱟᱱᱟ᱾ ᱢᱤᱫ ᱵᱟᱨ ᱡᱟᱭᱜᱟ ᱨᱮ ᱧᱮᱞ ᱠᱟᱫ ᱛᱟᱭᱟᱹᱧ ᱢᱟᱱᱚᱛᱟᱱ ᱵᱚᱝᱥᱤ ᱵᱚᱫᱚᱱ ᱢᱟᱱᱰᱤ ᱜᱚᱢᱠᱮ, ᱩᱱᱤ ᱴᱷᱮᱡ ᱠᱷᱚᱱᱟᱜ ᱜᱮ ᱩᱱᱤᱭᱟᱜ ᱠᱟᱛᱷᱟ ᱵᱚᱱ ᱟᱸᱡᱚᱢᱟ ᱢᱤᱫ ᱵᱟᱨ ᱠᱟᱛᱷᱟ, ᱪᱮᱫᱟᱜ ᱩᱱᱤ ᱦᱚᱸᱭ ᱛᱟᱦᱮᱸ ᱠᱟᱱᱟ ᱱᱚᱣᱟ ᱥᱟᱶᱛᱮ᱾ ᱵᱚᱝᱥᱤ ᱵᱟᱹᱵᱩ, ᱠᱟᱹᱴᱤᱡ ᱢᱤᱫ ᱵᱟᱨ ᱠᱟᱛᱷᱟ ᱞᱟᱹᱭ ᱢᱮ᱾ ᱦᱮᱸ, ᱱᱚᱰᱮ ᱛᱤᱦᱤᱧ ᱡᱟᱦᱟᱸ ᱞᱟᱹᱜᱤᱫ ᱵᱚᱱ ᱡᱟᱣᱨᱟ ᱟᱠᱟᱱᱟ, ᱡᱟᱦᱟᱸ ᱤᱫᱤ ᱠᱟᱛᱮ ᱱᱚᱰᱮ ᱵᱚᱱ ᱡᱚᱢᱮᱞ ᱟᱠᱟᱱᱟ ᱥᱮ ᱵᱚᱱ ᱡᱟᱣᱨᱟ ᱟᱠᱟᱱᱟ, ᱱᱚᱣᱟ ᱫᱚ ᱢᱟᱱ ᱵᱟᱫᱚᱞ ᱵᱟᱹᱵᱩᱣᱟᱜ ᱚᱱᱚᱞ ᱯᱩᱛᱷᱤ ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ ᱩᱰᱷᱟᱹᱣ ᱨᱮ ᱥᱮᱴᱮᱨ ᱟᱠᱟᱱ ᱤᱧ ᱠᱷᱚᱱ ᱞᱟᱹᱴᱩ ᱠᱚᱫᱚ ᱤᱧᱟᱹᱜ ᱢᱟᱱᱚᱛ ᱡᱚᱦᱟᱨ ᱟᱨ ᱠᱟᱹᱴᱤᱡ ᱠᱚᱫᱚ ᱤᱧᱟᱹᱜ ᱫᱩᱞᱟᱹᱲ ᱪᱟᱞ ᱠᱟᱛᱮ ᱜᱮ ᱢᱤᱫ ᱵᱟᱨ ᱠᱟᱛᱷᱟ ᱫᱚᱧ ᱫᱚᱦᱚᱭᱮᱫᱟ᱾ ᱱᱚᱰᱮ ᱡᱚᱠᱷᱚᱱ ᱜᱮ ᱟᱵᱚᱨᱮᱱ ᱥᱚᱧᱪᱟᱞᱚᱠ ᱵᱟᱹᱵᱩ ᱤᱧᱮ ᱱᱮᱦᱚᱨ ᱟᱹᱫᱤᱧᱟ, ᱞᱟᱹᱭ ᱫᱚᱦᱚ ᱠᱮᱫ ᱛᱮ, ᱞᱟᱹᱭ ᱛᱤᱧ ᱵᱟᱫᱽᱫᱷᱚᱜ ᱠᱟᱱᱟ, ᱱᱚᱣᱟ ᱫᱚ ᱪᱮᱫ ᱠᱟᱱᱟ, ᱛᱤᱱᱟᱹᱜ ᱥᱮᱸᱫᱽᱨᱟ ᱦᱩᱭᱩᱜᱼᱟ, ᱢᱟᱱᱮ ᱟᱹᱞᱤᱧ ᱫᱚ ᱥᱤᱠᱟᱹᱨᱤᱭᱟᱹ ᱞᱮᱠᱟ ᱞᱤᱧ ᱫᱟᱬᱟ ᱟᱠᱟᱫᱟ᱾ ᱢᱮᱱ ᱜᱟᱱᱚᱜᱼᱟ ᱥᱤᱠᱟᱹᱨᱤᱭᱟᱹ ᱜᱮ᱾ ᱟᱫᱚ ᱥᱤᱠᱟᱹᱨ ᱮᱠᱞᱟ ᱮᱠᱞᱟ ᱫᱚ ᱚᱱᱮᱠ ᱥᱚᱢᱚᱭ ᱥᱤᱠᱟᱹᱨ ᱫᱚ ᱵᱟᱝ ᱜᱟᱱᱚᱜᱼᱟ, ᱢᱟᱱᱮ ᱥᱮᱸᱫᱽᱨᱟ ᱫᱚ ᱵᱟᱝ ᱜᱟᱱᱚᱜᱼᱟ, ᱥᱟᱶᱛᱮ ᱜᱚᱲᱚ ᱦᱚᱸ ᱫᱚᱨᱠᱟᱨᱚᱜᱼᱟ᱾ ᱚᱱᱠᱟ ᱤᱫᱤ ᱠᱟᱛᱮ ᱡᱚᱠᱷᱚᱱ ᱤᱧ ᱥᱩᱥᱛᱷᱚᱧ ᱛᱟᱦᱮᱸ ᱠᱟᱱᱟ, ᱩᱱ ᱥᱚᱢᱚᱭ ᱫᱚ ᱜᱚᱴᱟ ᱡᱟᱭᱜᱟ ᱜᱤᱧ ᱜᱚᱲᱚ ᱠᱟᱣᱫᱮᱭᱟ᱾ ᱛᱚ ᱡᱟᱭᱦᱳᱠ, ᱱᱚᱜᱼᱚᱭ ᱡᱮ ᱱᱩᱭᱟᱜ ᱢᱤᱫᱴᱮᱱ ᱛᱩᱢᱟᱹᱞ ᱨᱮᱱᱟᱜ ᱥᱮ ᱥᱮᱸᱫᱽᱨᱟ ᱨᱮᱱᱟᱜ ᱩᱱᱟᱹᱜ ᱛᱟᱭ ᱟᱸᱥ, ᱱᱚᱜᱼᱚᱭ ᱟᱸᱥ ᱡᱮ ᱢᱤᱫᱴᱮᱱ ᱟᱵᱚ ᱥᱟᱢᱟᱝ ᱨᱮ ᱥᱚᱫᱚᱨ ᱮᱫᱟᱭ, ᱫᱤᱥᱚᱢ ᱦᱚᱲ ᱛᱟᱞᱟᱨᱮ ᱥᱚᱫᱚᱨ ᱮᱫᱟᱭ, ᱱᱚᱣᱟ ᱜᱮ ᱟᱹᱰᱤ ᱢᱟᱨᱟᱝ ᱡᱤᱱᱤᱥ᱾ ᱟᱫᱚ ᱠᱟᱛᱷᱟ ᱦᱩᱭᱩᱜ ᱠᱟᱱᱟ, ᱱᱚᱝᱠᱟ ᱜᱮ ᱡᱮᱢᱚᱱ ᱡᱚᱛᱚ ᱫᱤᱱ ᱟᱵᱚᱣᱟᱜ ᱛᱟᱞᱟᱨᱮ ᱛᱟᱦᱮᱱᱟᱭ, ᱵᱟᱝ ᱤᱭᱟᱹᱨᱮ ᱛᱟᱦᱮᱱᱟᱭ, ᱥᱟᱶᱦᱮᱫ ᱛᱟᱞᱟᱨᱮ ᱛᱟᱦᱮᱱᱟᱭ, ᱱᱚᱣᱟ ᱠᱚ ᱥᱟᱶᱦᱮᱫ ᱦᱟᱨᱟ ᱵᱩᱨᱩ ᱨᱮ ᱱᱩᱭᱟᱜ ᱡᱟ ᱚᱵᱚᱫᱟᱱ ᱥᱮ ᱮᱱᱮᱢ, ᱱᱚᱣᱟ ᱠᱚᱫᱚ ᱱᱚᱝᱠᱟ ᱜᱮ ᱡᱤᱭᱟᱹᱣ ᱛᱟᱦᱮᱱ ᱛᱟᱭ ᱢᱟ᱾ ᱚᱱᱟᱜᱮ ᱟᱵᱚᱨᱮᱱ ᱥᱤᱨᱡᱚᱱᱤᱭᱟᱹ ᱴᱷᱮᱱ ᱤᱧᱟᱹᱜ ᱱᱮᱦᱚᱨ, ᱟᱨ ᱥᱟᱱᱟᱢ ᱦᱚᱲᱟᱜ ᱫᱟᱭᱟ ᱫᱩᱞᱟᱹᱲ ᱛᱮᱜᱮ ᱛᱚ ᱱᱚᱣᱟ ᱠᱚᱫᱚ ᱮᱦᱚᱵᱚᱜᱼᱟ ᱥᱮ᱾ ᱚᱱᱟ ᱦᱚᱛᱮᱡ ᱛᱮ ᱟᱵᱚᱣᱟᱜ ᱥᱟᱱᱟᱢ ᱠᱚᱣᱟᱜ ᱜᱮ ᱥᱤᱨᱡᱚᱱᱤᱭᱟᱹ ᱴᱷᱮᱱ ᱱᱤᱭᱟᱹ ᱜᱮ ᱱᱮᱦᱚᱨ ᱛᱟᱦᱮᱱ ᱛᱟᱵᱚᱱ ᱢᱟ, ᱡᱮᱢᱚᱱ ᱵᱟᱫᱚᱞ ᱵᱟᱹᱵᱩ ᱫᱚ ᱱᱚᱝᱠᱟ ᱟᱨᱚ ᱥᱮᱸᱫᱽᱨᱟ ᱧᱟᱢ ᱢᱟ, ᱟᱨ ᱚᱠᱟ ᱠᱚ ᱡᱟᱦᱟᱸ ᱠᱚᱨᱮ ᱮᱛᱚᱢ ᱠᱚ ᱦᱮᱱᱟᱜᱼᱟ, ᱢᱮᱱᱟᱜ ᱠᱚᱣᱟ, ᱩᱱᱠᱩ ᱦᱚᱸ ᱯᱟᱸᱡᱟ ᱧᱟᱢ ᱠᱚᱢᱟᱭ᱾ ᱡᱚᱠᱷᱚᱱ ᱡᱟᱦᱟᱸ ᱫᱚᱨᱠᱟᱨᱚᱜᱼᱟ, ᱤᱧ ᱥᱩᱥᱛᱷᱚ ᱞᱮᱱᱠᱷᱟᱱ ᱜᱮ ᱩᱱᱤ ᱱᱚᱝᱠᱟ ᱜᱤᱧ ᱜᱚᱲᱚᱣᱟᱭᱟ᱾ ᱡᱟᱠ ᱜᱮ, ᱛᱮᱦᱮᱧ ᱦᱚᱸ ᱤᱧ ᱚᱥᱩᱥᱛᱷᱚ ᱨᱮᱦᱚᱸ ᱛᱮᱦᱮᱧ ᱚᱸᱰᱮᱧ ᱥᱮᱴᱮᱨ ᱟᱠᱟᱱᱟ ᱟᱭᱟᱜ ᱤᱭᱟᱹ ᱛᱮᱜᱮ᱾ ᱟᱫᱚ ᱱᱤᱭᱟᱹ ᱜᱮ ᱤᱧᱟᱹᱜ ᱦᱚᱸ ᱢᱤᱫᱴᱮᱱ ᱤᱭᱟᱹ, ᱡᱮ ᱤᱧ ᱦᱚᱸ ᱢᱤᱫᱴᱮᱱ ᱥᱟᱶᱛᱟ ᱥᱩᱥᱟᱹᱨ ᱤᱭᱟᱹ ᱨᱮ, ᱠᱟᱹᱢᱤ ᱨᱮ ᱚᱠᱚᱭ ᱢᱮᱱ ᱥᱤᱠᱟᱹᱧ, ᱤᱧ ᱛᱚ ᱢᱟᱱᱮ ᱦᱚᱱᱩᱢᱟᱱ ᱞᱮᱠᱟ ᱫᱚ ᱵᱟᱹᱧ ᱜᱤᱛᱤᱡ ᱫᱟᱲᱮ ᱠᱟᱣᱫᱟ᱾ ᱠᱚᱢ ᱠᱚᱨᱮ ᱩᱱᱠᱩ ᱛᱩᱲ ᱡᱮᱢᱚᱱ ᱵᱟᱹᱞᱤ ᱨᱮ ᱜᱷᱚᱞᱴᱟᱣ ᱠᱟᱛᱮ ᱦᱮᱡ ᱠᱟᱛᱮ ᱠᱚ ᱧᱮᱞ ᱮᱫᱟ, ᱚᱱᱮ ᱚᱱᱠᱟ ᱜᱮ ᱤᱧ ᱦᱚᱸ ᱠᱟᱹᱴᱤᱡ ᱤᱧ ᱜᱚᱲᱚ ᱠᱟᱣᱫᱮᱭᱟ᱾ ᱚᱱᱟ ᱤᱧᱟᱹᱜ ᱜᱚᱲᱚ ᱫᱚ ᱢᱤᱫᱴᱮᱱ ᱤᱭᱟᱹ ᱫᱚ ᱵᱟᱝ ᱠᱟᱱᱟ᱾ ᱛᱚ ᱡᱟᱭᱦᱳᱠ, ᱱᱚᱜᱼᱚᱭ ᱡᱮ ᱱᱚᱣᱟ ᱜᱚᱲᱚ ᱠᱟᱛᱷᱟ ᱱᱤᱭᱟᱹ ᱱᱚᱰᱮ ᱩᱪᱷᱟᱹᱱ ᱠᱮᱫᱟᱭ, ᱱᱚᱣᱟ ᱛᱮᱫᱚ ᱩᱱᱤ ᱴᱷᱮᱱ ᱤᱧ ᱫᱚ ᱡᱟᱣ ᱫᱤᱱ ᱞᱟᱹᱜᱤᱫ ᱜᱮ ᱨᱤᱱᱤᱧ ᱛᱟᱦᱮᱱᱟ ᱟᱨᱠᱤ᱾ ᱢᱟ ᱮᱱᱠᱷᱟᱱ ᱥᱟᱱᱟᱢ ᱠᱚᱜᱮ ᱟᱨᱚ ᱫᱚᱥᱟᱨ ᱛᱮ ᱤᱧᱟᱹᱜ ᱫᱩᱞᱟᱹᱲ ᱟᱨ ᱱᱮᱦᱚᱨ ᱡᱚᱦᱟᱨ ᱪᱟᱞ ᱠᱟᱛᱮ ᱤᱧᱟᱹᱜ ᱠᱟᱛᱷᱟ ᱫᱚᱧ ᱱᱚᱰᱮ ᱜᱤᱧ ᱢᱩᱪᱟᱹᱫ ᱠᱮᱫᱟ᱾ ᱟᱭᱢᱟ ᱥᱟᱨᱦᱟᱣ᱾ ᱟᱥᱚᱞ ᱨᱮ ᱟᱹᱰᱤ ᱢᱟᱨᱟᱝ ᱯᱩᱛᱷᱤ, ᱱᱚᱣᱟ ᱯᱩᱛᱷᱤ 408 ᱯᱮᱡᱽ, ᱢᱟᱱᱮ 408 ᱯᱮᱡᱽ ᱥᱟᱡᱟᱣ ᱥᱟᱯᱲᱟᱣ ᱢᱤᱫ ᱪᱟᱸᱫᱚ ᱛᱮ ᱱᱚᱣᱟ ᱯᱩᱛᱷᱤ ᱩᱪᱷᱟᱹᱱ ᱟᱠᱟᱱᱟ᱾ ᱱᱚᱣᱟ ᱨᱮᱱᱟᱜ ᱢᱚᱱᱮ ᱫᱚ ᱢᱮᱱᱟᱜ ᱜᱮᱭᱟ ᱚᱞᱪᱤᱠᱤ ᱛᱮ ᱦᱟᱸᱜ ᱩᱪᱷᱟᱹᱱ ᱛᱟᱭᱚᱢ ᱫᱟᱨᱟᱢ ᱨᱮ, ᱚᱱᱟ ᱦᱚᱸ ᱦᱩᱭᱩᱜᱼᱟ ᱵᱟᱹᱭ ᱵᱟᱹᱭ ᱛᱮ᱾ ᱟᱫᱚ ᱟᱵᱚᱨᱮᱱ ᱴᱟᱭᱯᱤᱥᱴ ᱠᱚ ᱡᱟᱦᱟᱸᱭ ᱠᱟᱱᱟ ᱠᱤᱱ, ᱢᱟᱱᱚᱛᱤᱭᱟᱹ ᱥᱤᱛᱟᱹᱨᱟᱱᱤ ᱦᱟᱸᱥᱫᱟ ᱟᱨ ᱱᱤᱭᱚᱛᱤ ᱦᱟᱸᱥᱫᱟ, ᱱᱩᱠᱤᱱ ᱠᱤᱱ ᱠᱚᱢᱯᱳᱡᱽ ᱟᱠᱟᱫᱟ ᱠᱤᱱ, ᱯᱨᱩᱯᱷ ᱠᱚ ᱧᱮᱞ ᱥᱟᱢᱴᱟᱣ ᱦᱩᱭ ᱠᱟᱱᱟ᱾ ᱱᱚᱣᱟ ᱵᱟᱠᱷᱨᱟ ᱛᱮ ᱦᱟᱸᱜ ᱞᱟᱹᱭ ᱜᱮᱭᱟᱭ ᱵᱟᱫᱚᱞ ᱵᱟᱹᱵᱩ᱾ ᱛᱚ ᱴᱷᱤᱠ ᱜᱮᱭᱟ, ᱟᱭᱢᱟ ᱠᱟᱛᱷᱟ ᱟᱨᱚ ᱵᱚᱱ ᱟᱸᱡᱚᱢᱟ᱾ ᱱᱤᱭᱟᱹ ᱛᱟᱭᱚᱢ ᱫᱚ ᱵᱟᱫᱚᱞ ᱥᱚᱨᱮᱱ ᱜᱚᱢᱠᱮ, ᱱᱩᱭ ᱥᱩᱥᱟᱹᱨᱤᱭᱟᱹ ᱦᱚᱲ ᱠᱟᱱᱟᱭ ᱟᱨ ᱯᱩᱛᱷᱤ ᱦᱚᱸ ᱢᱮᱱᱟᱜ ᱛᱟᱭᱟ᱾ ᱟᱨ ᱛᱮᱦᱮᱧᱟᱜ ᱩᱰᱟᱹᱣ ᱟᱠᱷᱲᱟ ᱞᱟᱹᱭᱛᱮ ᱟᱨ ᱢᱤᱫ ᱵᱟᱨ ᱠᱟᱛᱷᱟ ᱩᱱᱤ ᱴᱷᱮᱱ ᱵᱚᱱ ᱟᱸᱡᱚᱢᱟ᱾ ᱡᱚᱦᱟᱨ᱾ ᱦᱮᱡ ᱟᱠᱟᱱ ᱥᱟᱱᱟᱢ ᱠᱚᱜᱮ ᱤᱧ ᱯᱟᱦᱴᱟ ᱠᱷᱚᱱ ᱠᱟᱹᱴᱤᱡ ᱠᱚᱫᱚ ᱤᱧᱟᱹᱜ ᱡᱚᱦᱟᱨ ᱫᱩᱞᱟᱹᱲ, ᱟᱨ ᱤᱧ ᱠᱷᱚᱱ ᱥᱮᱬᱟ ᱠᱚ ᱤᱧᱟᱹᱜ ᱜᱚᱰ ᱡᱚᱦᱟᱨ, ᱟᱨ ᱤᱧ ᱩᱱᱠᱩ ᱫᱚ ᱥᱚᱱᱚᱛ ᱡᱚᱦᱟᱨ ᱮᱢ ᱠᱟᱛᱮ ᱢᱤᱫ ᱵᱟᱨ ᱠᱟᱛᱷᱟᱧ ᱢᱮᱱ ᱮᱫᱟ᱾ ᱛᱮᱦᱮᱧᱟᱜ ᱩᱰᱟᱹᱣ ᱟᱠᱷᱲᱟ ᱨᱮ ᱡᱟᱦᱟᱸ ᱫᱚ ᱚᱱᱚᱞᱤᱭᱟᱹ ᱵᱟᱫᱚᱞ ᱦᱮᱢᱵᱨᱚᱢ, ᱟᱫᱚ ᱡᱮᱦᱮᱛᱩ ᱠᱷᱩᱵ ᱚᱞᱯᱚ ᱥᱚᱢᱚᱭ ᱨᱮᱱᱟᱜ ᱤᱭᱟᱹ ᱠᱟᱱᱟ, ᱤᱱᱠᱟᱹ ᱵᱷᱟᱵᱛᱮ ᱠᱟᱹᱴᱤᱡ ᱤᱧ ᱤᱭᱟᱹᱭᱮᱫᱟ, ᱠᱟᱛᱷᱟᱭᱮᱫᱟ ᱥᱚᱨᱴᱠᱟᱴ᱾ ᱟᱫᱚ ᱥᱟᱹᱨᱤ ᱠᱟᱛᱷᱟ ᱢᱮᱱᱛᱮ ᱤᱧ ᱫᱚ ᱢᱟᱲᱟᱝ ᱨᱮᱜᱮᱧ ᱯᱚᱨᱤᱪᱚᱭ ᱠᱟᱱᱟ᱾ ᱵᱟᱫᱚᱞ ᱦᱮᱢᱵᱨᱚᱢ ᱫᱚ ᱵᱟᱠᱚ, ᱤᱧ ᱫᱚᱠᱚ ᱴᱷᱤᱠᱟᱹᱧᱟ ᱵᱟᱫᱚᱞ, ᱱᱩᱭ ᱵᱟᱫᱚᱞ ᱜᱮ ᱚᱞ ᱮᱫᱟᱭ ᱱᱚᱣᱟ ᱠᱚ ᱵᱳᱭ ᱠᱚᱫᱚ᱾ ᱯᱩᱨᱟᱹ ᱠᱷᱚᱲᱚᱜᱽᱯᱩᱨ ᱫᱚᱠᱚ ᱵᱟᱲᱟᱭᱤᱧ ᱜᱮ᱾ ᱜᱚᱲᱚᱢᱤᱭᱟ ᱛᱮᱦᱮᱧ ᱯᱷᱤᱡᱤᱠᱟᱞᱤ ᱛᱮᱦᱮᱧ ᱤᱧ ᱯᱚᱨᱤᱪᱚᱭᱮᱱᱟ᱾ ᱟᱨ ᱤᱧ ᱵᱟᱫᱚᱞ ᱦᱮᱢᱵᱨᱚᱢ ᱚᱞ ᱮᱫᱟ ᱟᱨ ᱤᱧ ᱧᱩᱛᱩᱢ ᱠᱟᱱᱟ ᱤᱧ᱾ ᱠᱷᱚᱲᱚᱜᱽᱯᱩᱨ ᱫᱚᱠᱚ ᱵᱟᱲᱟᱭᱤᱧᱟ᱾ ᱡᱟᱠ ᱜᱮ, ᱛᱮᱦᱮᱧ ᱟᱹᱰᱤ ᱨᱟᱹᱥᱠᱟᱹᱧ ᱵᱩᱡᱷᱟᱹᱣ ᱮᱫᱟ ᱛᱮᱦᱮᱧ ᱱᱚᱣᱟ ᱟᱠᱷᱲᱟ ᱨᱮ ᱛᱮᱦᱮᱧ, ᱢᱟᱱᱮ ᱤᱧ ᱢᱤᱫᱴᱟᱝ ᱥᱟᱹᱠᱷᱤ ᱞᱮᱠᱟᱛᱮᱧ ᱛᱟᱦᱮᱸᱱᱟ ᱟᱭᱟᱜ ᱵᱳᱭ ᱨᱮ᱾ ᱟᱨ ᱦᱚᱭᱛᱳ ᱛᱤᱱᱟᱹᱜ 39ᱴᱤ ᱥᱮ ᱛᱤᱱᱟᱹᱜ ᱵᱳᱭᱮᱢ ᱚᱞ ᱟᱠᱟᱫᱟ? 36ᱴᱤ, 36 not a joke. ᱢᱟᱱᱮ ᱢᱟᱢᱩᱞᱤ ᱠᱟᱛᱷᱟ ᱫᱚ ᱵᱟᱝ ᱠᱟᱱᱟ, ᱢᱤᱫᱴᱟᱝ ᱵᱳᱭ ᱚᱞ ᱞᱟᱹᱜᱤᱫ ᱢᱟᱱᱮ ᱛᱤᱱᱟᱹᱜ ᱨᱚᱠᱚᱢ ᱪᱤᱱᱛᱟᱹ ᱵᱷᱟᱵᱽᱱᱟ ᱠᱚᱨᱟᱣ ᱦᱩᱭᱩᱜᱼᱟ, ᱩᱱᱟᱹᱜ ᱢᱟᱱᱮ ᱢᱤᱫᱴᱟᱝ ᱵᱳᱭ ᱨᱮᱱᱟᱜ ᱡᱮ ᱞᱟᱭᱤᱱ ᱟᱯ ᱟᱨ ᱚᱱᱟ ᱨᱮᱱᱟᱜ ᱡᱮ ᱢᱤᱫᱴᱟᱝ ᱠᱚᱢᱯᱨᱤᱦᱮᱱᱥᱚᱱ ᱛᱟᱦᱮᱱᱟ᱾ ᱵᱳᱭ ᱫᱚ ᱟᱹᱛᱷᱟᱹᱲᱤ ᱚᱞ ᱞᱮᱠᱷᱟᱱ ᱵᱟᱝ ᱜᱟᱱᱚᱜᱼᱟ, ᱦᱟᱱᱟ ᱥᱟᱞᱟᱜ ᱵᱟᱝ ᱡᱚᱲᱟᱜᱼᱟ, ᱱᱚᱣᱟ ᱥᱟᱞᱟᱜ ᱵᱟᱝ ᱡᱚᱲᱟᱜᱼᱟ, ᱤᱱᱠᱟᱹ ᱫᱚ ᱵᱟᱝ ᱜᱟᱱᱚᱜᱼᱟ᱾ ᱛᱚ ᱵᱳᱭ ᱮᱢᱚᱱ ᱚᱱᱚᱞᱤᱭᱟᱹ ᱠᱚ ᱚᱞᱟ, ᱩᱱᱠᱩᱣᱟᱜ ᱛᱷᱤᱝᱠᱤᱝ ᱟᱨ ᱯᱷᱤᱞᱳᱡᱚᱯᱷᱤ ᱡᱮ ᱱᱚᱞᱮᱡᱽ ᱛᱟᱠᱚ, ᱩᱱᱠᱩ ᱟᱹᱰᱤ ᱪᱮᱛᱟᱱ ᱛᱟᱠᱚ᱾ ᱡᱟᱭᱦᱳᱠ, ᱤᱧ ᱫᱚ ᱢᱟᱱᱮ ᱦᱟᱞᱠᱟ ᱛᱮᱜᱮᱧ ᱯᱷᱮᱢᱟᱥ ᱟᱠᱟᱱᱟ᱾ ᱵᱤᱱ ᱠᱟᱹᱢᱤ ᱛᱮ ᱠᱩᱲᱟᱹᱭ᱾ ᱵᱤᱱ ᱠᱟᱹᱢᱤ ᱛᱮ ᱠᱩᱲᱟᱹᱭ ᱧᱟᱢ ᱟᱠᱟᱫᱟ᱾ ᱚᱱᱟ ᱞᱟᱹᱜᱤᱫ ᱛᱮ ᱜᱚᱲᱚᱢᱤᱧ ᱵᱟᱫᱚᱞ ᱦᱮᱢᱵᱨᱚᱢ ᱟᱹᱰᱤ ᱟᱹᱰᱤ ᱥᱟᱨᱦᱟᱣ ᱤᱧ ᱮᱢᱟᱭᱟ᱾ ᱦᱮᱸ, ᱛᱮᱦᱮᱧ ᱫᱚᱞᱤᱧ ᱯᱚᱨᱤᱪᱚᱭᱮᱱᱟ᱾ ᱟᱫᱚ ᱡᱟᱭᱡᱩᱜᱽ ᱞᱮᱠᱟ ᱡᱤᱭᱚᱱ ᱵᱷᱳᱨ ᱫᱚ ᱱᱟᱦᱟᱜ ᱛᱮᱦᱮᱧ ᱠᱷᱚᱱ ᱫᱚ ᱟᱹᱰᱤ ᱵᱷᱟᱜᱮ ᱛᱮᱞᱤᱧ ᱛᱟᱦᱮᱱᱟ᱾ ᱟᱨ ᱟᱯᱮ ᱡᱟᱦᱟᱸᱭ ᱯᱮ ᱛᱮᱦᱮᱧ ᱯᱮ ᱚᱨᱜᱟᱱᱟᱭᱤᱡᱽ ᱟᱠᱟᱫᱟ ᱛᱮᱦᱮᱧ ᱱᱚᱰᱮᱱ ᱛᱤᱨᱞᱟᱹ ᱜᱟᱶᱛᱟ ᱠᱚ, ᱥᱟᱱᱟᱢ ᱠᱚᱜᱮ ᱢᱟᱱᱮ ᱤᱧ ᱯᱟᱦᱴᱟ ᱠᱷᱚᱱ ᱩᱱᱟᱹᱜ ᱨᱟᱹᱥᱠᱟᱹ ᱥᱮ ᱤᱭᱟᱹᱧ ᱮᱢᱟ ᱯᱮᱭᱟ, ᱢᱟᱱᱮ ᱠᱚᱝᱜᱨᱮᱪᱩᱞᱮᱥᱚᱱ ᱤᱧ ᱮᱢᱟ ᱯᱮᱭᱟ, ᱜᱨᱮᱴᱯᱷᱩᱞ ᱤᱧ ᱮᱢᱟ ᱯᱮᱭᱟ ᱡᱮ ᱤᱧ ᱞᱟᱹᱭᱛᱮ ᱢᱟᱱᱮ ᱯᱨᱚᱠᱟᱥ ᱜᱮ ᱵᱷᱟᱥᱟ ᱜᱮ ᱵᱟᱹᱧ ᱧᱟᱢ ᱮᱫᱟ᱾ ᱛᱮᱦᱮᱧ ᱵᱷᱟᱜᱽᱱᱤ ᱥᱤᱛᱟᱨᱟᱱᱤ ᱯᱷᱳᱱ ᱟᱹᱫᱤᱧᱟ, ᱛᱤᱱᱟᱹᱜ ᱛᱤᱨᱪᱚᱭ ᱯᱷᱳᱱ ᱟᱠᱟᱫᱟ, 6:50 ᱥᱮ ᱛᱤᱱᱟᱹᱜ ᱯᱷᱳᱱ ᱞᱮᱫᱟ, ᱟᱫᱚ ᱵᱟᱹᱧ ᱠᱷᱮᱭᱟᱞ ᱟᱠᱟᱫᱟ᱾ ᱯᱚᱨᱮᱨ ᱫᱤᱱ ᱫᱚ ᱪᱮᱫ ᱵᱮᱯᱟᱨ ᱯᱷᱳᱱ ᱠᱟᱱᱟ ᱠᱚ? ᱟᱫᱚ ᱯᱚᱨᱮᱛᱮ ᱡᱚᱠᱷᱚᱱ ᱤᱧ ᱠᱚᱞ ᱮᱫᱟ, ᱡᱚᱠᱷᱚᱱ ᱵᱤᱡᱤ ᱛᱟᱦᱮᱱᱟ, ᱯᱚᱨᱮᱛᱮ ᱞᱟᱹᱭ ᱮᱫᱟ, "ᱢᱟᱢᱟ, ᱱᱤᱝᱠᱟᱹ ᱱᱤᱝᱠᱟᱹ ᱵᱮᱯᱟᱨ, ᱠᱟᱹᱡ ᱯᱷᱳᱴᱳ ᱢᱮᱱᱟᱜᱼᱟ᱾ ᱟᱨᱮ, ᱢᱟᱲᱟᱝ ᱛᱮ ᱪᱮᱫᱟᱜ ᱵᱟᱢ ᱞᱟᱹᱭᱟᱹᱧ ᱠᱟᱱᱟ? ᱤᱧ ᱢᱟ ᱛᱟᱨᱟᱥᱤᱧ ᱦᱤᱡᱩᱜ ᱨᱮᱱᱟᱜ ᱠᱟᱛᱷᱟ ᱱᱟᱜ, ᱵᱤᱴᱤ ᱱᱟᱜ ᱛᱮᱦᱮᱧ ᱱᱟᱜ ᱦᱤᱡᱩᱜᱼᱟ, ᱱᱚᱰᱮ ᱜᱮ ᱛᱟᱦᱮᱱᱟᱭ ᱱᱟᱜ, ᱜᱟᱯᱟ ᱱᱟᱜ ᱮᱠᱡᱟᱢ ᱢᱮᱱᱟᱜ ᱛᱟᱭᱟ, ᱱᱚᱰᱮ ᱜᱮ ᱛᱟᱦᱮᱱᱟ, ᱴᱟᱞᱤᱜᱚᱸᱡᱽ ᱨᱮ ᱛᱟᱦᱮᱱᱟ ᱤᱧ ᱵᱤᱴᱤ᱾ ᱟᱫᱚ ᱤᱧ ᱢᱟ ᱛᱟᱨᱟᱥᱤᱧ ᱜᱮ ᱦᱤᱡᱩᱜ ᱨᱮᱱᱟᱜ ᱠᱟᱛᱷᱟ, ᱪᱮᱫ ᱤᱧ ᱪᱤᱠᱟᱹᱭᱟ, ᱪᱮᱫ ᱪᱤᱠᱟᱹ ᱵᱟᱝ? ᱟᱨᱮ, ᱡᱟᱦᱟᱸᱭ ᱞᱟᱹᱜᱤᱫ ᱛᱮ ᱩᱱᱟᱹᱜ ᱤᱧ ᱯᱷᱮᱢᱟᱥ ᱟᱠᱟᱱᱟ, ᱩᱱᱤᱭᱟᱜ ᱵᱳᱭ ᱩᱰᱩᱠ ᱩᱱᱟᱹᱜ ᱫᱟᱣ ᱤᱧ ᱧᱟᱢ ᱮᱫᱟ ᱛᱮᱦᱮᱧ, ᱛᱚ ᱦᱮᱡ ᱜᱮ ᱦᱩᱭᱩᱜ ᱛᱤᱧᱟ᱾ ᱢᱟ ᱛᱩᱨᱟᱹᱱᱛ ᱮᱠᱫᱚᱢ, ᱢᱟᱱᱮ, ᱡᱟᱦᱟᱸ ᱞᱮᱠᱟ ᱮᱠᱫᱚᱢ ᱡᱚᱢ ᱦᱚᱸ ᱵᱟᱹᱧ ᱡᱚᱢ ᱟᱠᱟᱫᱟ᱾ ᱠᱚᱨᱚᱢᱚᱱᱰᱚᱞ ᱤᱧ ᱧᱟᱢ ᱠᱮᱫᱟ, ᱚᱱᱟ ᱠᱚᱨᱚᱢᱚᱱᱰᱚᱞ ᱤᱧ ᱯᱷᱚᱞᱳ ᱟᱯ ᱠᱮᱫᱟ, ᱧᱮᱞ ᱫᱟ ᱴᱨᱟᱠ ᱮᱫᱟᱹᱧ, ᱵᱟᱝ ᱦᱤᱡᱩᱜ ᱠᱟᱱᱟ ᱴᱨᱟᱠ ᱠᱚᱨᱚᱢᱚᱱᱰᱚᱞ᱾ ᱠᱚᱨᱚᱢᱚᱱᱰᱚᱞ ᱤᱧ ᱫᱮᱡ ᱮᱱ ᱠᱷᱟᱱ ᱵᱟᱝ ᱤᱧ ᱦᱮᱡ ᱫᱟᱲᱮᱭᱟᱜ ᱠᱟᱱᱟ, ᱤᱱᱠᱟᱹᱧ ᱞᱟᱹᱭᱟᱫ ᱠᱚᱣᱟ, ᱢᱮᱥᱮᱡᱽ ᱤᱧ ᱮᱢ ᱟᱠᱟᱫᱟ᱾ ᱩᱱᱤ ᱵᱳᱢᱟᱧ ᱠᱷᱚᱵᱚᱨ ᱟᱫᱮᱭᱟ ᱡᱮ ᱤᱧ ᱦᱤᱡᱩᱜ ᱠᱟᱱᱟ ᱢᱮᱱᱛᱮ᱾ ᱡᱟᱭᱦᱳᱠ, ᱛᱮᱦᱮᱧ ᱫᱟᱣ ᱤᱧ ᱧᱟᱢ ᱠᱮᱫᱟ᱾ ᱟᱨ ᱱᱚᱣᱟ ᱵᱳᱭ ᱡᱟᱛᱮ ᱡᱚᱛᱚ ᱜᱮᱵᱚᱱ ᱯᱟᱲᱦᱟᱣ ᱢᱟ᱾ ᱱᱚᱜᱼᱚᱭ ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ, ᱱᱚᱣᱟ ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ, ᱚᱱᱟ ᱵᱳᱭ ᱨᱮᱱᱟᱜ ᱡᱮ ᱦᱮᱰᱤᱝ, ᱡᱩᱫᱤ ᱵᱚᱱ ᱪᱤᱱᱛᱟᱹᱭᱟ, ᱢᱟᱱᱮ ᱱᱚᱣᱟ ᱠᱷᱚᱱ ᱵᱩᱡᱷᱟᱹᱜ ᱠᱟᱱᱟ ᱡᱮ ᱜᱟᱹᱠᱷᱩᱲᱤᱭᱟᱹ ᱡᱟᱦᱟᱸᱭ ᱠᱚ ᱟᱵᱚᱣᱟᱜ ᱥᱟᱶᱛᱟ ᱨᱮ, ᱟᱵᱚᱣᱟᱜ ᱥᱚᱢᱟᱡᱽ ᱠᱚᱨᱮ, ᱟᱵᱚᱣᱟᱜ ᱠᱷᱮᱨᱣᱟᱞ ᱨᱮ, ᱩᱱᱠᱩᱣᱟᱜ ᱡᱤᱵᱚᱱ ᱤᱫᱤ ᱠᱟᱛᱮ ᱫᱚ ᱚᱞ ᱢᱮᱱᱟᱜᱼᱟ ᱯᱟᱞᱮᱫ, ᱡᱟᱧ ᱵᱩᱡᱷᱟᱹᱣ ᱮᱫᱟ᱾ ᱩᱱᱠᱩ ᱪᱤᱠᱟᱹ ᱛᱮᱠᱚ ᱦᱟᱨᱟ ᱵᱩᱨᱩ ᱞᱮᱱᱟ, ᱪᱤᱠᱟᱹ ᱛᱮᱠᱚ ᱪᱮᱫ ᱠᱚ ᱪᱤᱠᱟᱹ ᱟᱠᱟᱫᱟ, ᱵᱟᱝ ᱠᱚ ᱪᱤᱠᱟᱹ ᱟᱠᱟᱫᱟ, ᱤᱧᱟᱹᱜ ᱫᱷᱟᱨᱚᱱᱟ ᱮᱠᱷᱚᱱ ᱵᱳᱭ ᱡᱮᱦᱮᱛᱩ ᱵᱟᱹᱧ ᱧᱮᱞ ᱟᱠᱟᱫᱟ, ᱟᱨ ᱚᱱᱟ ᱪᱤᱛᱟᱹᱨ, ᱚᱱᱟ ᱦᱮᱰᱤᱝ ᱧᱮᱞ ᱛᱮᱜᱤᱧ ᱵᱩᱡᱷᱟᱹᱣ ᱮᱫᱟ, ᱡᱤᱭᱚᱱ ᱪᱤᱛᱟᱹᱨ, ᱩᱱᱠᱩᱣᱟᱜ ᱞᱟᱭᱤᱯᱷ ᱥᱴᱳᱨᱤ ᱚᱠᱟᱴᱟᱜ, ᱞᱟᱭᱤᱯᱷ ᱥᱴᱳᱨᱤ ᱠᱚ ᱤᱫᱤ ᱠᱟᱛᱮ᱾ ᱟᱫᱚ ᱞᱟᱭᱤᱯᱷ ᱥᱴᱳᱨᱤ ᱩᱱᱠᱩᱣᱟᱜ ᱡᱩᱫᱤ ᱵᱟᱵᱚᱱ ᱵᱟᱲᱟᱭᱟ, ᱟᱵᱚᱨᱮᱱ ᱡᱟᱦᱟᱸᱭ ᱠᱚ ᱞᱟᱦᱟ ᱟᱠᱟᱱᱟ ᱥᱮ ᱜᱟᱹᱠᱷᱩᱲᱟ ᱟᱠᱟᱱᱟ ᱠᱚ, ᱛᱚ ᱟᱵᱚ ᱩᱱᱠᱩᱣᱟᱜ ᱦᱚᱨ ᱫᱤᱥᱟᱹ ᱛᱮᱜᱮ ᱵᱚᱱ ᱪᱟᱞᱟᱜᱼᱟ᱾ ᱟᱵᱚ ᱡᱟᱦᱟᱸᱭ ᱜᱮ ᱜᱟᱹᱠᱷᱩᱲᱟᱱ ᱦᱚᱨ ᱫᱤᱥᱟᱹ, ᱟᱠᱚᱣᱟᱜ ᱟᱫᱚᱨᱥᱚ ᱧᱮᱞ ᱛᱮᱜᱮ ᱵᱚᱱ ᱪᱟᱞᱟᱜᱼᱟ, ᱟᱫᱚᱨᱥᱚ ᱦᱚᱨ ᱛᱮᱜᱮ ᱵᱚᱱ ᱯᱟᱸᱡᱟᱭᱟ᱾ ᱛᱚ ᱚᱱᱟ ᱜᱟᱹᱠᱷᱩᱲᱤᱭᱟᱹ ᱠᱚ ᱚᱱᱟ ᱡᱤᱭᱚᱱ ᱪᱤᱛᱟᱹᱨ ᱡᱩᱫᱤ ᱵᱟᱵᱚᱱ ᱵᱟᱲᱟᱭᱟ, ᱛᱚ ᱟᱵᱚ ᱫᱚ ᱚᱱᱟ ᱦᱚᱨ, ᱟᱫᱚᱨᱥᱚ ᱦᱚᱨ ᱵᱟᱵᱚᱱ ᱯᱟᱸᱡᱟ ᱧᱟᱢ ᱫᱟᱲᱮᱭᱟᱜᱼᱟ᱾ ᱟᱵᱚ ᱫᱚᱵᱚᱱ ᱦᱟᱱᱛᱮ ᱱᱟᱛᱮ ᱵᱚᱱ ᱵᱤᱴᱨᱮᱜᱼᱟ, ᱥᱮ ᱱᱚᱣᱟ ᱦᱚᱨᱛᱮ ᱦᱟᱱᱟ ᱦᱚᱨᱛᱮ, ᱚᱱᱠᱟᱱ ᱡᱤᱵᱚᱱ ᱠᱟᱹᱦᱱᱤ ᱡᱩᱫᱤ ᱵᱚᱱ ᱧᱮᱞᱟ, ᱟᱵᱚ ᱵᱚᱱ ᱩᱛᱥᱟᱦᱤᱚᱜᱼᱟ, ᱦᱮᱸ, ᱟᱯᱟᱱ ᱟᱫᱚᱨᱥᱚ ᱛᱮᱵᱚᱱ ᱚᱱᱩᱯᱨᱟᱱᱤᱛᱚᱜᱼᱟ᱾ ᱠᱟᱡᱮ ᱥᱟᱱᱟᱢ ᱠᱚᱜᱮ ᱡᱟᱦᱟᱸᱭ ᱵᱚᱱ ᱦᱮᱡ ᱟᱠᱟᱱᱟ, ᱩᱱᱠᱩ ᱦᱚᱸᱵᱚᱱ ᱯᱟᱲᱦᱟᱣ ᱟᱵᱚᱱ᱾ ᱟᱨ ᱡᱟᱦᱟᱸᱭ ᱱᱚᱣᱟ ᱢᱟᱫᱽᱫᱷᱚᱢ ᱛᱮ ᱛᱮᱦᱮᱧ ᱦᱟᱸᱜ ᱚᱱᱟ ᱥᱳᱥᱟᱞ ᱢᱤᱰᱤᱭᱟ ᱛᱟᱞᱟᱛᱮ ᱦᱟᱸᱜ ᱱᱚᱣᱟ ᱢᱟ ᱚᱞ ᱚᱵᱷᱟᱨ ᱤᱱᱰᱤᱭᱟ ᱱᱟᱜ, ᱩᱱᱠᱩ ᱵᱚᱱ ᱮᱱᱠᱟᱨᱮᱡᱽ ᱠᱚᱢᱟ, ᱡᱟᱦᱟᱸ ᱜᱨᱩᱯ ᱠᱚ ᱢᱮᱱᱟᱜ ᱛᱟᱵᱚᱱᱟ ᱟᱵᱚᱣᱟᱜ, ᱚᱱᱟ ᱜᱨᱩᱯ ᱨᱮᱵᱚᱱ ᱮᱢ ᱢᱟ ᱱᱚᱣᱟ ᱵᱳᱭ ᱠᱚ, ᱡᱟᱛᱮ ᱠᱚ ᱯᱟᱲᱦᱟᱣ ᱢᱟ᱾ ᱟᱹᱰᱤ ᱤᱢᱯᱚᱨᱴᱮᱱᱴ ᱵᱳᱭ ᱠᱟᱱᱟ᱾ ᱟᱨ ᱱᱚᱰᱮᱧ ᱧᱮᱞ ᱮᱫᱟ, ᱱᱚᱜᱼᱚᱭ ᱦᱟᱞᱮ ᱜᱮ ᱨᱩᱯᱪᱟᱸᱫᱽ ᱫᱟ ᱱᱚᱰᱮ ᱵᱚᱸᱜᱟ ᱛᱟᱞᱟ ᱟᱠᱟᱱᱟ, ᱩᱱᱟᱹᱜ ᱞᱮᱴᱮᱥᱴ ᱱᱚᱰᱮ ᱤᱭᱟᱹ ᱢᱮᱱᱟᱜᱼᱟ, ᱚᱞ ᱢᱮᱱᱟᱜᱼᱟ, ᱚᱱᱠᱟᱱ ᱩᱭᱦᱟᱹᱨ ᱛᱮ ᱨᱩᱯᱪᱟᱸᱫᱽ ᱫᱟ, ᱡᱚᱜᱚᱱᱱᱟᱛᱷ ᱫᱟ, ᱩᱱᱠᱩ ᱢᱟ ᱟᱞᱮ ᱚᱸᱰᱮ ᱜᱮᱠᱚ ᱛᱟᱦᱮᱸ ᱠᱚᱜᱼᱟ, ᱨᱩᱯᱪᱟᱸᱫᱽ ᱢᱟ ᱦᱟᱞᱮ ᱜᱮ ᱤᱭᱟᱹ ᱠᱟᱱᱟ᱾ ᱚᱛᱷᱚᱪᱚ ᱩᱱᱤᱭᱟᱜ ᱠᱟᱛᱷᱟ ᱠᱚ ᱚᱞ ᱟᱠᱟᱱᱟ ᱱᱚᱰᱮ, ᱚᱱᱠᱟᱱ ᱩᱭᱦᱟᱹᱨ ᱛᱮ, ᱢᱟᱱᱮ ᱩᱱᱟᱹᱜ ᱞᱮᱴᱮᱥᱴ ᱪᱷᱟᱯᱟ ᱦᱩᱭ ᱟᱠᱟᱱᱟ᱾ ᱟᱨ ᱪᱷᱟᱯᱟᱣ ᱞᱟᱹᱜᱤᱫ ᱫᱚ ᱩᱱᱠᱤᱱ ᱥᱤᱛᱟᱹ ᱵᱷᱟᱜᱽᱱᱤ ᱟᱨ ᱱᱤᱭᱚᱛᱤ ᱟᱨ ᱡᱟᱦᱟᱸᱭ ᱠᱚ ᱛᱟᱦᱮᱸ ᱞᱮᱱᱟ, ᱩᱱᱟᱹᱜ ᱯᱮ ᱯᱨᱚᱢᱯᱴ ᱯᱮ ᱠᱟᱹᱢᱤ ᱠᱟᱫᱟ, ᱟᱹᱰᱤ ᱟᱹᱰᱤ ᱥᱟᱨᱦᱟᱣ ᱯᱮ, ᱩᱱᱟᱹᱜ ᱞᱚᱜᱚᱱ ᱢᱟ᱾ ᱟᱫᱚ ᱡᱮᱦᱮᱛᱩ ᱱᱚᱣᱟ ᱢᱤᱫᱴᱟᱝ ᱵᱷᱚᱵᱟᱱᱤ ᱵᱟᱵᱩᱭ ᱢᱮᱱ ᱠᱮᱫᱟ, ᱱᱚᱣᱟ ᱚᱞᱪᱤᱠᱤ ᱛᱮ ᱚᱞ ᱦᱩᱭᱩᱜᱼᱟ ᱯᱟᱞᱮ ᱢᱤᱫ ᱫᱤᱱ ᱦᱟᱸᱜ᱾ ᱵᱮᱝᱜᱚᱞ ᱨᱮᱫᱚ ᱱᱚᱣᱟ ᱵᱳᱭ ᱫᱚ ᱪᱟᱞᱟᱜ ᱜᱮᱭᱟ ᱱᱟᱜ, ᱦᱮᱸ᱾ ᱩᱲᱤᱥᱥᱟ, ᱡᱷᱟᱲᱠᱷᱚᱸᱰ ᱠᱚᱨᱮ ᱫᱚ ᱱᱟᱜ ᱦᱚᱭᱛᱳ ᱩᱱᱠᱩ ᱠᱚ ᱠᱷᱚᱡᱚᱜ ᱠᱟᱱ ᱨᱮᱦᱚᱸ ᱛᱚ ᱵᱟᱠᱚ ᱯᱟᱲᱦᱟᱣ ᱫᱟᱲᱮᱭᱟᱜᱼᱟ ᱱᱟᱜ᱾ ᱠᱷᱚᱡᱚᱜ ᱫᱚᱠᱚ ᱠᱷᱚᱡᱚᱜᱼᱟ ᱱᱟᱜ᱾ ᱵᱟᱫᱚᱞ ᱦᱮᱢᱵᱨᱚᱢᱟᱜ ᱧᱩᱛᱩᱢ ᱠᱚ ᱵᱟᱰᱟᱭᱟ, ᱵᱷᱟᱜᱮ ᱚᱞᱟᱭ, ᱚᱱᱚᱞᱤᱭᱟᱹ ᱠᱟᱱᱟᱭ᱾ ᱟᱫᱚ ᱡᱮᱦᱮᱛᱩ ᱱᱟᱜ ᱱᱚᱣᱟ ᱵᱳᱭ ᱫᱚ ᱵᱟᱫᱚᱞᱤᱧ ᱢᱮᱱᱟᱭᱟ, ᱜᱚᱲᱚᱢᱤᱧ ᱢᱮᱱᱟᱭᱟ ᱡᱮ ᱱᱚᱣᱟ ᱚᱞᱪᱤᱠᱤ ᱛᱮ ᱱᱟᱜ ᱮᱢ ᱵᱮᱵᱚᱥᱛᱷᱟᱭᱟ ᱱᱟᱜ᱾ ᱟᱨ ᱜᱟᱱᱟᱭ, ᱩᱱᱤ ᱠᱚᱨᱟᱣ ᱜᱮᱭᱟ ᱱᱟᱜ, ᱡᱮᱦᱮᱛᱩ ᱱᱚᱣᱟ ᱮᱠᱚᱨᱰᱤᱝ ᱴᱩ ᱱᱚᱣᱟ ᱨᱮᱱᱟᱜ ᱰᱤᱢᱟᱱᱰ ᱚᱱᱩᱡᱟᱭᱤ ᱱᱟᱜ ᱪᱷᱟᱯᱟᱜ ᱜᱮᱭᱟ ᱱᱟᱜ᱾ ᱦᱩᱭᱩᱜ ᱠᱟᱱᱟ, ᱥᱟᱵ ᱟᱠᱟᱱᱟ᱾ ᱠᱟᱹᱢᱤ ᱦᱚᱨᱟ ᱥᱟᱵ ᱟᱠᱟᱱᱟ᱾ ᱟᱫᱚ ᱵᱮᱥᱤ ᱵᱟᱹᱧ ᱢᱮᱱᱟ, ᱟᱨᱚ ᱵᱚᱠᱛᱟ ᱠᱚ ᱢᱮᱱᱟᱜ ᱠᱚᱣᱟ, ᱱᱚᱣᱟ ᱞᱟᱹᱭ ᱠᱟᱛᱮ ᱥᱚᱨᱚᱱ ᱥᱚᱵᱷᱟ᱾ ᱤᱧ ᱫᱚ ᱤᱧᱟᱹᱜ ᱵᱚᱠᱛᱚᱵᱚᱧ ᱢᱩᱪᱟᱹᱫ ᱮᱫᱟ᱾ ᱢᱟ ᱛᱚᱵᱮ ᱡᱚᱦᱟᱨ ᱜᱮ᱾ ᱵᱟᱝ, ᱵᱟᱠᱷᱟᱱ ᱤᱧᱤᱧ ᱩᱰᱩᱠ ᱠᱟᱜ᱾ ᱩᱱᱤ ᱴᱷᱮᱡ ᱠᱷᱚᱱᱟᱜ ᱢᱤᱫ ᱵᱟᱨ ᱠᱟᱛᱷᱟ ᱵᱚᱱ ᱟᱸᱡᱚᱢᱟ ᱛᱮᱦᱮᱧᱟᱜ ᱟᱠᱷᱲᱟ ᱛᱮ, ᱟᱠᱷᱲᱟ ᱞᱟᱹᱭ ᱛᱮᱜᱮ ᱟᱨᱠᱤ᱾ ᱛᱮᱦᱮᱧ ᱢᱤᱫᱴᱟᱝ ᱦᱩᱰᱤᱧ ᱧᱚᱜ ᱢᱤᱫᱴᱟᱝ ᱥᱟᱯᱲᱟᱣ ᱟᱠᱟᱱᱟ, ᱟᱨ ᱱᱚᱣᱟ ᱫᱚ ᱯᱩᱛᱷᱤ ᱩᱰᱷᱟᱹᱣ ᱟᱠᱷᱲᱟ᱾ ᱫᱚᱢᱮ ᱢᱟᱨᱟᱝ ᱯᱨᱳᱜᱨᱟᱢ ᱵᱟᱵᱚᱱ ᱫᱚᱦᱚ ᱫᱟᱲᱮ ᱠᱟᱫᱟ᱾ ᱡᱟᱜᱮ ᱟᱵᱚ ᱱᱚᱰᱮ ᱨᱮᱱ ᱚᱱᱚᱞᱤᱭᱟᱹ ᱠᱚ ᱟᱨ ᱥᱩᱥᱟᱹᱨᱤᱭᱟᱹ ᱠᱚ ᱟᱛᱮ ᱥᱟᱯᱲᱟᱣ ᱟᱠᱟᱱᱟ᱾ ᱪᱷᱟᱭᱟ ᱢᱟᱱᱰᱤ᱾ ᱟᱭᱢᱟ ᱥᱟᱨᱦᱟᱣ᱾ ᱟᱨ ᱛᱮᱦᱮᱧ ᱟᱹᱰᱤ ᱨᱟᱹᱥᱠᱟᱹᱧ ᱵᱩᱡᱷᱟᱹᱣᱮᱫᱼᱟ ᱡᱮ ᱛᱮᱦᱮᱧ ᱱᱚᱝᱠᱟ ᱟᱵᱚᱨᱮᱱ ᱥᱟᱶᱛᱟ ᱥᱮᱨᱢᱟ ᱨᱮᱱ ᱵᱷᱩᱨᱠᱟᱹ ᱤᱯᱤᱞ ᱩᱢᱩᱞ ᱞᱟᱛᱟᱨ ᱨᱮ ᱢᱟᱱᱚᱛᱟᱱ, ᱜᱟᱹᱠᱷᱩᱲ ᱢᱟᱱᱚᱛᱟᱱ ᱚᱱᱚᱞᱤᱭᱟᱹ ᱵᱟᱫᱚᱞ ᱦᱮᱢᱵᱨᱚᱢ ᱜᱚᱢᱠᱮᱭᱟᱜ ᱱᱚᱝᱠᱟᱱ ᱢᱤᱫᱴᱟᱝ ᱯᱩᱛᱷᱤ ᱩᱰᱷᱟᱹᱣ ᱮᱱᱟ᱾ ᱟᱨ ᱚᱱᱟ ᱯᱩᱛᱷᱤ ᱩᱰᱷᱟᱹᱣ ᱟᱠᱷᱲᱟ ᱨᱮ ᱥᱮ ᱚᱱᱟ ᱢᱚᱦᱤᱞᱟ ᱥᱚᱢᱤᱛᱤ ᱠᱚᱣᱟᱜ ᱚᱯᱷᱤᱥ ᱠᱟᱹᱢᱤᱭᱟᱹ ᱠᱩᱢᱩᱴᱟᱜ ᱚᱯᱷᱤᱥ ᱵᱷᱤᱛᱨᱤ ᱨᱮ ᱚᱱᱟ ᱥᱟᱹᱠᱷᱤ ᱞᱮᱠᱟ ᱤᱧᱤᱧ ᱛᱟᱦᱮᱸ ᱠᱟᱱᱟ᱾ ᱚᱱᱟᱛᱮ ᱟᱹᱰᱤ ᱜᱚᱨᱚᱵᱽ ᱟᱨ ᱨᱟᱹᱥᱠᱟᱹᱧ ᱴᱷᱤᱠᱟᱹᱭᱮᱫᱼᱟ᱾ ᱟᱨ ᱱᱚᱝᱠᱟ ᱥᱟᱨᱦᱟᱣ ᱥᱮ ᱚᱱᱚᱞᱤᱭᱟᱹ ᱞᱮᱠᱟᱛᱮ ᱠᱚ ᱦᱚᱦᱚ ᱟᱠᱟᱫᱤᱧᱟ, ᱚᱱᱟ ᱦᱚᱸ ᱤᱧ ᱴᱷᱮᱱ ᱫᱚ ᱟᱹᱰᱤ ᱜᱚᱨᱚᱵᱽ ᱟᱨ ᱨᱟᱹᱥᱠᱟᱹ ᱨᱮᱱᱟᱜ ᱠᱟᱛᱷᱟ ᱠᱟᱱ ᱜᱮᱭᱟ᱾ ᱟᱫᱚ ᱡᱟᱦᱟᱸᱭ ᱜᱮ ᱡᱟᱦᱟᱸ ᱠᱚᱵᱚᱱ ᱥᱮᱴᱮᱨ ᱠᱟᱱᱟ, ᱢᱟᱨᱟᱝ ᱠᱚ ᱫᱚ ᱤᱧᱟᱹᱜ ᱢᱟᱹᱱ ᱢᱟᱱᱚᱛ ᱜᱚᱰ ᱡᱚᱦᱟᱨ ᱟᱨ ᱦᱩᱰᱤᱧ ᱠᱚᱫᱚ ᱤᱧᱟᱹᱜ ᱡᱤᱣᱤ ᱡᱚᱦᱚᱜ ᱫᱩᱞᱟᱹᱲ ᱪᱟᱞ ᱠᱟᱛᱮ ᱤᱧ ᱮᱦᱚᱵ ᱮᱫᱟ ᱤᱧᱟᱹᱜ ᱢᱟᱱᱮ ᱵᱟᱨᱭᱟ ᱜᱟᱱ ᱠᱟᱛᱷᱟ᱾ ᱡᱚᱠᱷᱚᱱ ᱤᱧ ᱚᱱᱚᱞᱤᱭᱟᱹ ᱵᱟᱹᱧ ᱛᱟᱦᱮᱸ ᱠᱟᱱᱟ, ᱚᱱᱚᱞᱤᱭᱟᱹ ᱧᱩᱛᱩᱢ ᱛᱮᱜᱤᱧ ᱩᱯᱨᱩᱢ ᱞᱮᱱ ᱛᱟᱦᱮᱸᱜᱼᱟ ᱢᱩᱴᱷᱟᱹᱱ ᱯᱚᱛᱚᱵ ᱢᱮᱞᱟᱝᱠᱤ ᱨᱮ ᱥᱮ ᱯᱷᱮᱥᱵᱩᱠ ᱛᱟᱞᱟᱨᱮ᱾ ᱩᱱ ᱫᱚᱧ ᱛᱟᱦᱮᱸ ᱠᱟᱱᱟ ᱠᱷᱮᱨᱣᱟᱞ ᱜᱨᱩᱯ, ᱤᱱᱴᱟᱨᱱᱮᱥᱱᱟᱞ ᱠᱷᱮᱨᱣᱟᱞ ᱜᱨᱩᱯ ᱨᱤᱱᱤᱡ ᱮᱰᱢᱤᱱ᱾ ᱟᱨ ᱩᱱ ᱠᱷᱚᱱ ᱜᱮ ᱤᱧᱟᱹᱜ, ᱥᱮ ᱚᱱᱟ ᱞᱟᱦᱟ ᱠᱷᱚᱱᱟᱜ ᱜᱮ ᱚᱞ ᱵᱤᱞ ᱫᱚ ᱛᱟᱦᱮᱸ ᱠᱟᱱ ᱛᱤᱧᱟ ᱫᱤᱱᱟᱹᱢ ᱫᱤᱱ ᱜᱮ᱾ ᱟᱫᱚ ᱱᱚᱝᱠᱟ ᱠᱟᱛᱮ ᱜᱮ ᱚᱞ ᱡᱚᱠᱷᱚᱱ ᱮᱦᱚᱵ ᱠᱮᱜᱼᱟ, ᱟᱨ ᱡᱚᱛᱚ ᱦᱚᱲ ᱜᱮ ᱚᱱᱚᱞᱤᱭᱟᱹ ᱢᱮᱱᱛᱮ, ᱟᱫᱚ ᱚᱱᱚᱞᱤᱭᱟᱹ ᱢᱮᱱᱛᱮ ᱠᱚ ᱩᱯᱨᱩᱢᱤᱧᱟ᱾ ᱟᱫᱚ ᱚᱱᱠᱟ ᱞᱮᱠᱷᱟᱱ ᱫᱚ ᱚᱱᱚᱞᱤᱭᱟᱹ ᱫᱚ ᱵᱟᱭ ᱦᱩᱭᱩᱜᱼᱟ᱾ ᱚᱱᱟ ᱞᱟᱹᱜᱤᱫ ᱚᱱᱚᱞᱤᱭᱟᱹ ᱨᱮ ᱧᱩᱛᱩᱢ ᱮᱢ ᱞᱟᱹᱜᱤᱫ ᱥᱮ ᱧᱩᱛᱩᱢ ᱨᱟᱠᱟᱵ ᱞᱟᱹᱜᱤᱫ ᱯᱩᱛᱷᱤ ᱩᱰᱷᱟᱹᱣ ᱦᱩᱭᱩᱜᱼᱟ ᱢᱟ, ᱥᱮ ᱟᱢᱟᱜ ᱧᱩᱛᱩᱢ ᱛᱮ ᱢᱤᱫᱴᱟᱝ ᱯᱩᱛᱷᱤ ᱛᱟᱦᱮᱱ ᱢᱟ᱾ ᱟᱨ ᱚᱱᱠᱟ ᱞᱮᱠᱟ ᱛᱮᱜᱮ ᱪᱟᱠᱩᱞᱤᱭᱟᱹ ᱥᱟᱶᱦᱮᱫ ᱥᱮᱢᱞᱮᱫ ᱨᱮ ᱯᱩᱭᱞᱩ ᱯᱩᱛᱷᱤ ᱫᱚᱧ ᱩᱰᱷᱟᱹᱣ ᱞᱮᱫ ᱛᱤᱧᱟ ᱜᱚᱪᱷᱟ᱾ ᱩᱱ ᱠᱷᱚᱱᱟᱜ ᱜᱮ ᱤᱧᱟᱹᱜ ᱛᱟᱲᱟᱢ ᱦᱚᱨ ᱫᱚ ᱟᱨᱚ ᱞᱟᱦᱟ ᱥᱮᱫ ᱞᱟᱦᱟᱭᱮᱱᱟ᱾ ᱟᱫᱚ ᱚᱱᱟ ᱜᱚᱪᱷᱟ ᱯᱩᱛᱷᱤ ᱫᱚ ᱩᱱᱟᱹᱜ ᱥᱴᱨᱚᱝ ᱫᱚ ᱵᱟᱝ ᱛᱟᱦᱮᱸ ᱠᱟᱱᱟ, ᱵᱟᱨᱭᱟ ᱯᱮᱭᱟ ᱛᱟᱦᱮᱸ ᱠᱟᱱᱟ ᱚᱱᱚᱬᱦᱮ᱾ ᱮᱠᱪᱩᱭᱮᱞᱤ ᱤᱧ ᱫᱚ ᱚᱱᱚᱬᱦᱤᱭᱟᱹ ᱜᱮ ᱠᱟᱹᱱᱟᱹᱧ, ᱚᱱᱟ ᱢᱩᱫᱽᱨᱮ ᱠᱟᱹᱴᱤᱡ ᱠᱟᱹᱦᱱᱤ ᱦᱚᱸᱧ ᱚᱞ ᱠᱟᱜ ᱜᱮᱭᱟ, ᱛᱚᱵᱮ ᱚᱱᱚᱬᱦᱮ ᱜᱮ ᱵᱮᱥᱤ᱾ ᱟᱫᱚ ᱚᱱᱠᱟ ᱜᱮ ᱦᱟᱱᱛᱮ ᱱᱟᱛᱮ ᱛᱟᱦᱮᱸ ᱠᱟᱱᱟ, ᱦᱚᱲ ᱥᱟᱢᱴᱟᱣ ᱠᱟᱛᱮ ᱜᱮ ᱡᱷᱚᱛᱚ ᱥᱟᱯᱲᱟᱣ ᱞᱮᱫ ᱛᱟᱦᱮᱸ ᱚᱱᱟ ᱯᱩᱛᱷᱤ ᱫᱚ᱾ ᱟᱫᱚ ᱢᱮᱛᱟᱫᱤᱧ ᱛᱟᱦᱮᱱᱟᱠᱚ ᱡᱮ ᱱᱚᱝᱠᱟ ᱠᱟᱛᱮ ᱫᱚ ᱚᱞ ᱫᱚ ᱵᱟᱭ ᱜᱟᱱᱚᱜᱼᱟ, ᱡᱮ ᱯᱷᱮᱥᱵᱩᱠ ᱨᱮᱢ ᱟᱲᱟᱜ ᱜᱤᱰᱤ ᱠᱟᱜ ᱠᱟᱱᱟ, ᱪᱮᱫ ᱦᱚᱸ ᱵᱟᱝ ᱦᱩᱭᱩᱜ ᱠᱟᱱ ᱛᱟᱢᱟ, ᱦᱚᱲ ᱠᱚ ᱧᱮᱞᱮᱜᱼᱟ᱾ ᱛᱚ ᱚᱱᱟ ᱞᱮᱠᱟᱛᱮ ᱫᱤᱥ ᱦᱩᱫᱤᱥ ᱠᱚ ᱮᱢᱟᱫᱤᱧ ᱛᱟᱦᱮᱱᱟ ᱤᱧ ᱨᱮᱱ ᱥᱩᱨ ᱡᱟᱦᱟᱸᱭ ᱚᱱᱚᱞᱤᱭᱟᱹ ᱠᱚ ᱢᱮᱱᱟᱜ ᱠᱚᱣᱟ, ᱩᱱᱠᱩ᱾ ᱟᱫᱚ ᱩᱱᱠᱩᱣᱟᱜ ᱩᱫᱽᱜᱟᱹᱣ ᱛᱮᱜᱮ ᱚᱱᱟ ᱯᱩᱛᱷᱤ ᱫᱚ ᱦᱚᱨᱚᱵᱚᱨᱚ ᱜᱮ ᱟᱹᱰᱤ ᱢᱤᱫ ᱪᱟᱸᱫᱚ ᱛᱮᱜᱮᱧ ᱩᱰᱷᱟᱹᱣ ᱞᱮᱫ ᱛᱟᱦᱮᱱᱟ᱾ ᱤᱱᱟᱹ ᱯᱚᱨ ᱫᱚ ᱛᱩᱢᱟᱹᱞ, ᱪᱮᱨᱮᱡ, ᱥᱟᱹᱯᱟᱹᱜᱟᱹᱭ, ᱟᱹᱨᱥᱤ, ᱱᱤᱭᱟᱹ ᱠᱚ ᱯᱩᱛᱷᱤ ᱩᱰᱷᱟᱹᱣ ᱦᱩᱭ ᱠᱟᱱ ᱛᱤᱧᱟᱹ᱾ ᱟᱫᱚ ᱢᱚᱦᱤᱞᱟ ᱥᱚᱢᱤᱛᱤ ᱱᱚᱝᱠᱟ ᱵᱟᱡᱟᱨ ᱛᱟᱞᱟᱨᱮ ᱥᱟᱸᱛᱨᱟᱜᱟᱪᱷᱤ ᱨᱮ ᱢᱤᱫᱴᱟᱝ ᱠᱩᱲᱤ ᱦᱚᱯᱚᱱ ᱥᱮ ᱛᱤᱨᱞᱟᱹ ᱠᱩᱲᱤ ᱵᱚᱭᱦᱟ ᱠᱚ ᱟᱛᱮ ᱢᱤᱫᱴᱟᱝ ᱥᱚᱢᱤᱛᱤ ᱠᱚ ᱵᱮᱱᱟᱣ ᱠᱟᱫᱟ, ᱚᱱᱟ ᱦᱚᱸ ᱟᱹᱰᱤ ᱜᱚᱨᱚᱵᱽ ᱨᱮᱱᱟᱜ ᱠᱟᱛᱷᱟ ᱜᱮ᱾ ᱟᱨ ᱱᱚᱣᱟ ᱠᱚ ᱠᱟᱹᱢᱤ ᱛᱟᱞᱟᱛᱮ ᱟᱠᱚ ᱡᱟᱦᱟᱸ ᱠᱟᱹᱢᱤ ᱦᱚᱨᱟ ᱠᱚ ᱥᱟᱵ ᱟᱠᱟᱫᱟ, ᱚᱱᱟ ᱦᱚᱸᱧ ᱥᱟᱨᱦᱟᱣ ᱠᱚᱜᱮᱭᱟ᱾ ᱪᱮᱫᱟᱜ ᱥᱮ ᱟᱵᱚ ᱥᱟᱱᱛᱟᱲ ᱥᱚᱢᱟᱡᱽ ᱨᱮ ᱥᱮ ᱥᱟᱱᱛᱟᱲ ᱥᱳᱥᱟᱭᱴᱤ ᱵᱷᱤᱛᱨᱤ ᱨᱮ ᱱᱚᱝᱠᱟᱱ ᱩᱫᱽᱜᱟᱹᱣ ᱡᱟᱦᱟᱸᱭ ᱠᱟᱹᱢᱤᱭᱟᱠᱚ, ᱩᱱᱠᱩ ᱩᱫᱽᱜᱟᱹᱣ ᱞᱟᱹᱜᱤᱫ ᱢᱚᱱᱮ ᱫᱚ ᱟᱹᱰᱤ ᱰᱮᱢᱮᱡᱽ ᱜᱮ ᱛᱟᱵᱚᱱᱟ, ᱡᱟᱦᱟᱸᱭ ᱜᱮ ᱡᱟᱦᱟᱱᱟᱜ ᱮ ᱠᱟᱹᱢᱤ ᱠᱟᱱᱟ᱾ ᱪᱮᱫ ᱚᱠᱚᱭᱟᱜ ᱦᱩᱱᱟᱹᱨ ᱚᱠᱟ ᱞᱮᱠᱟ, ᱥᱮᱨᱮᱧ ᱛᱮ, ᱛᱤᱨᱭᱳ ᱛᱮ, ᱵᱟᱱᱟᱢ ᱛᱮ, ᱚᱞ ᱛᱮ, ᱟᱨᱚ ᱮᱢᱟᱱ ᱮᱢᱟᱱᱟᱜ ᱛᱮ᱾ ᱟᱫᱚ ᱚᱱᱟ ᱩᱱᱤ ᱡᱮᱢᱚᱱ ᱩᱫᱽᱜᱟᱹᱣ ᱛᱮ ᱟᱨᱚ ᱠᱩᱥᱤᱜᱼᱟᱭ ᱥᱮ ᱟᱨᱚ ᱩᱫᱽᱜᱟᱹᱣ, ᱚᱱᱟ ᱫᱚ ᱵᱟᱝ᱾ ᱟᱵᱚ ᱡᱟᱦᱟᱸ ᱛᱤᱱᱟᱹᱜ ᱟᱨᱚ ᱞᱟᱛᱟᱨ ᱥᱮᱫ ᱟᱬᱜᱚᱱᱟ, ᱩᱱᱤ ᱱᱚᱝᱠᱟᱭ ᱚᱞ ᱠᱮᱫᱟ, ᱚᱱᱠᱟ ᱠᱮᱫᱟ, ᱚᱱᱟ ᱫᱚ ᱵᱟᱝ᱾ ᱥᱮᱨᱮᱧ ᱠᱮᱫᱟᱭ, ᱥᱮᱨᱮᱧ ᱦᱚᱸ ᱟᱹᱰᱤ ᱞᱮᱠᱟᱱ ᱥᱮᱨᱮᱧ ᱢᱮᱱᱟᱜᱼᱟ, ᱚᱠᱚᱭ ᱚᱠᱟᱴᱟᱜ ᱥᱮᱨᱮᱧ ᱮ ᱠᱩᱥᱤᱭᱟᱜᱼᱟ᱾ ᱡᱩᱫᱤ ᱡᱟᱦᱟᱸ ᱞᱮᱠᱟᱱ ᱚᱱᱠᱟᱱᱟᱜ ᱨᱟᱹᱥᱠᱟᱹ ᱨᱚᱢᱚᱡᱽ ᱫᱷᱟᱨᱟ ᱥᱮᱨᱮᱧ ᱠᱚ, ᱩᱱᱤ ᱚᱱᱠᱟᱭ ᱥᱮᱨᱮᱧ ᱠᱮᱫᱟ, ᱩᱱᱤ ᱚᱱᱠᱟᱭ ᱚᱞ ᱞᱮᱫᱟ ᱯᱷᱮᱥᱵᱩᱠ ᱨᱮ, ᱡᱚᱛᱚ ᱦᱚᱲ ᱠᱚ ᱧᱮᱞ ᱮᱫᱟ, ᱛᱟᱨ ᱢᱟᱱᱮ ᱚᱱᱟ ᱫᱚ ᱵᱟᱝ᱾ ᱚᱱᱚᱞᱤᱭᱟᱹ ᱠᱟᱹᱢᱤ ᱫᱚ ᱦᱩᱭᱩᱜ ᱠᱟᱱᱟ ᱟᱭᱟᱜ ᱢᱚᱱᱮᱨᱮ ᱚᱠᱟ ᱛᱟᱨᱠᱩ ᱛᱟᱹᱯᱤᱧᱚᱜ ᱠᱟᱱᱟ, ᱚᱱᱟ ᱜᱮ ᱦᱚᱲ ᱥᱟᱢᱟᱝ ᱨᱮ ᱩᱰᱷᱟᱹᱣᱟᱭ, ᱟᱨ ᱚᱱᱟ ᱜᱮ ᱥᱟᱶᱦᱮᱫ ᱥᱮ ᱞᱤᱴᱟᱨᱮᱪᱟᱨ ᱞᱮᱠᱟ ᱛᱮᱫᱚ ᱞᱮᱠᱷᱟᱜᱼᱟ᱾ ᱟᱨ ᱡᱩᱫᱤ ᱡᱟᱦᱟᱸᱭ ᱱᱮᱱᱮ ᱯᱮᱛᱮ ᱥᱮᱨᱮᱧ ᱠᱮᱫᱟ, ᱚᱱᱟ ᱫᱚ ᱥᱮᱨᱮᱧ ᱫᱚ ᱵᱟᱝ ᱠᱟᱱᱟ᱾ ᱡᱟᱦᱟᱸᱭ ᱥᱮᱨᱮᱧᱟ ᱟᱭᱟᱜ ᱨᱟᱦᱟ ᱛᱮ, ᱟᱭᱟᱜ ᱚᱱᱟ ᱠᱟᱛᱷᱟ ᱨᱮᱱᱟᱜ ᱜᱟᱵᱟᱱ ᱛᱮ ᱡᱩᱫᱤ ᱦᱚᱲᱟᱜ ᱢᱚᱱᱮ ᱵᱟᱭ ᱪᱷᱩᱞᱠᱟᱹᱣ ᱫᱟᱲᱮᱭᱟᱜ ᱛᱟᱭᱟ, ᱛᱟᱦᱚᱞᱮ ᱚᱱᱟ ᱫᱚ ᱥᱮᱨᱮᱧ ᱫᱚ ᱵᱟᱝ ᱦᱩᱭ ᱞᱮᱱᱟ᱾ ᱚᱱᱠᱟᱜᱮ ᱚᱱᱚᱬᱦᱮ ᱦᱚᱸ, ᱚᱱᱚᱬᱦᱮ ᱡᱩᱫᱤ ᱯᱟᱲᱦᱟᱣ ᱠᱟᱛᱮ ᱡᱩᱫᱤ ᱦᱚᱲ ᱟᱭᱟᱜ ᱢᱚᱱᱮ ᱨᱮ ᱵᱟᱝ ᱛᱟᱨᱠᱚ ᱛᱟᱹᱯᱤᱧ ᱞᱮᱱᱟ ᱡᱮ ᱠᱩᱠᱞᱤ ᱛᱟᱦᱮᱱᱟ, ᱪᱮᱫ ᱪᱤᱠᱟᱹᱭᱮᱱᱟ ᱚᱱᱟ ᱯᱚᱨ, ᱪᱮᱫ ᱪᱤᱠᱟᱹᱭᱮᱱᱟ, ᱪᱮᱫᱟᱜ ᱚᱱᱠᱟ ᱚᱞ ᱠᱮᱫᱟ, ᱚᱠᱟᱭᱮᱱᱟ ᱠᱤᱱ, ᱱᱚᱝᱠᱟᱭᱮᱱᱟ ᱠᱤᱱ, ᱟᱹᱰᱤ ᱨᱚᱠᱚᱢ ᱚᱱᱚᱬᱦᱮ ᱛᱟᱦᱮᱱᱟ᱾ ᱚᱱᱮ ᱚᱱᱟ ᱜᱮ ᱦᱩᱭᱩᱜ ᱠᱟᱱᱟ ᱞᱤᱴᱟᱨᱮᱪᱟᱨ ᱥᱮ ᱥᱟᱦᱤᱛᱛᱚ ᱫᱚ᱾ ᱟᱫᱚ ᱦᱳᱭ, ᱟᱹᱰᱤ ᱟᱢᱫᱟ ᱠᱟᱛᱷᱟ ᱜᱤᱧ ᱞᱟᱹᱭ ᱵᱟᱹᱲᱛᱤ ᱠᱮᱫᱟ, ᱟᱹᱰᱤ ᱢᱟᱨᱟᱝ ᱠᱚ ᱛᱟᱞᱟᱨᱮ᱾ ᱟᱨ ᱱᱚᱰᱮ ᱥᱟᱨᱦᱟᱣ ᱠᱚᱣᱟᱹᱧ ᱯᱨᱮᱥᱤᱰᱮᱱᱴ, ᱥᱮᱠᱨᱮᱴᱟᱨᱤ ᱫᱟᱹᱭ ᱛᱤᱠᱤᱱ, ᱟᱨ ᱟᱹᱭᱩᱨᱤᱭᱟᱹ ᱠᱚ, ᱟᱨ ᱫᱤᱥ ᱦᱩᱫᱤᱥ ᱮᱢ ᱪᱟᱯᱟᱞ ᱠᱚ᱾ ᱱᱚᱰᱮ ᱫᱟᱫᱟ ᱥᱚᱱᱟᱛᱚᱱ ᱦᱟᱸᱥᱫᱟ ᱢᱮᱱᱟᱭᱟ, ᱱᱚᱛᱮ ᱚᱵᱚᱱᱤ ᱵᱟᱹᱵᱩ ᱢᱮᱱᱟᱭᱟ, ᱟᱨᱦᱚᱸ ᱚᱠᱚᱭ ᱠᱚ ᱢᱮᱱᱟᱜ ᱠᱚᱣᱟ ᱱᱟᱦᱟᱜ ᱩᱱᱟᱹᱜ ᱫᱚ ᱵᱟᱹᱧ ᱵᱟᱲᱟᱭᱟ, ᱡᱚᱯᱲᱟᱣ ᱢᱮᱱᱟᱜ ᱫᱟᱹᱭ ᱛᱤᱠᱤᱱ ᱢᱮᱱᱟᱜ ᱠᱤᱱᱟ, ᱡᱟᱱᱚᱠᱤ ᱵᱮᱞᱟ ᱫᱟᱹᱭ ᱛᱤᱠᱤᱱ, ᱟᱨᱦᱚᱸ ᱧᱩᱛᱩᱢ ᱠᱚ ᱩᱱᱟᱹᱜ ᱵᱟᱹᱧ ᱵᱟᱲᱟᱭᱟ, ᱛᱚᱵᱮ ᱡᱚᱛᱚ ᱦᱚᱲ ᱜᱤᱧ ᱴᱷᱤᱠᱟᱹ ᱩᱯᱨᱩᱢ ᱠᱚᱣᱟ᱾ ᱚᱱᱠᱟ ᱜᱮ ᱧᱟᱯᱟᱢ ᱦᱚᱸ ᱧᱟᱯᱟᱢ ᱫᱟᱨᱟᱢ, ᱥᱟᱢᱟᱝ ᱫᱟᱯᱨᱟᱢ ᱦᱩᱭ ᱠᱟᱱᱟ, ᱨᱚᱲ ᱠᱚᱫᱚ ᱩᱱᱟᱹᱜ ᱫᱚ ᱵᱟᱝᱟ᱾ ᱛᱚᱵᱮ ᱡᱟᱦᱟᱸᱭ ᱠᱚ ᱱᱚᱣᱟ ᱫᱤᱥ ᱦᱩᱫᱤᱥ ᱨᱮ ᱛᱤᱨᱞᱟᱹ ᱠᱩᱲᱤ ᱦᱚᱯᱚᱱ ᱥᱮ ᱛᱤᱨᱞᱟᱹ ᱵᱚᱭᱦᱟ ᱠᱚ ᱤᱧ ᱨᱮᱱ ᱯᱮ ᱜᱚᱲᱚ ᱟᱠᱚ ᱠᱟᱱᱟ ᱥᱮ ᱯᱮ ᱥᱩᱛᱩᱜ ᱠᱟᱛᱮ ᱯᱮ ᱞᱟᱦᱟ ᱥᱮᱫ ᱯᱮ ᱤᱫᱤᱭᱮᱫ ᱠᱚᱣᱟ, ᱩᱱᱠᱩ ᱠᱚᱦᱚᱸ ᱤᱧᱟᱹᱜ ᱢᱟᱱᱚᱛ ᱥᱟᱞᱟᱜ ᱡᱚᱦᱟᱨ ᱤᱧ ᱪᱟᱞ ᱟᱯᱮ ᱠᱟᱱᱟ᱾ ᱟᱨ ᱱᱚᱝᱠᱟ ᱜᱮ ᱱᱩᱠᱩᱣᱟᱜ ᱛᱟᱲᱟᱢ ᱦᱚᱨ ᱨᱮ ᱜᱚᱲᱚ ᱟᱠᱚ ᱯᱮ, ᱮᱴᱠᱮᱴᱚᱬᱮ ᱟᱱᱟᱴ ᱚᱠᱚᱴ ᱨᱮ, ᱡᱟᱸᱜᱮ ᱨᱮ, ᱡᱚᱛᱚᱣᱟᱜ ᱨᱮ ᱥᱟᱢᱟᱝᱚᱜ ᱯᱮ᱾ ᱟᱨ ᱚᱱᱟ ᱟᱱᱟᱴ ᱚᱠᱚᱴ ᱡᱟᱸᱜᱮ ᱠᱚ ᱥᱟᱦᱟ ᱞᱟᱹᱜᱤᱫ ᱯᱮ ᱨᱤᱠᱟᱹᱭᱟ ᱟᱨ ᱠᱩᱲᱤ ᱵᱚᱭᱦᱟ ᱠᱚᱣᱟᱜ ᱦᱚᱨ ᱯᱮ ᱚᱥᱟᱨ, ᱦᱚᱨ ᱛᱮ ᱛᱟᱲᱟᱢ ᱤᱫᱤ ᱞᱟᱹᱜᱤᱫ ᱦᱚᱨ ᱰᱟᱦᱟᱨ ᱯᱮ ᱩᱫᱩᱜ ᱟᱠᱚᱣᱟ᱾ ᱱᱚᱣᱟ ᱞᱟᱹᱭ ᱠᱟᱛᱮ ᱜᱮ ᱤᱧᱟᱹᱜ ᱨᱚᱲ ᱫᱚ ᱱᱚᱰᱮ ᱜᱤᱧ ᱢᱩᱪᱟᱹᱫ ᱠᱮᱜᱼᱟ᱾ ᱥᱟᱱᱟᱢ ᱠᱚᱜᱮ ᱡᱚᱦᱟᱨ᱾ ᱟᱹᱰᱤ ᱢᱚᱡᱽ, ᱪᱷᱟᱭᱟ ᱢᱟᱱᱰᱤ, ᱟᱹᱰᱤ ᱜᱟᱱ ᱜᱮ ᱟᱡ ᱯᱩᱛᱷᱤ ᱦᱚᱸᱭ ᱚᱞ ᱟᱠᱟᱫ ᱟᱭ, ᱚᱞ ᱤᱫᱤᱭᱮᱫ ᱜᱮᱭᱟᱭ᱾ ᱟᱥᱚᱜ ᱟᱹᱧ ᱟᱵᱚᱨᱮᱱ ᱛᱤᱨᱞᱟᱹ ᱠᱚ ᱡᱟᱦᱟᱸᱭ ᱠᱚ ᱱᱚᱣᱟ ᱢᱚᱦᱤᱞᱟ ᱥᱚᱢᱤᱛᱤ ᱨᱮᱱ ᱢᱮᱱᱟᱜ ᱠᱚᱣᱟ, ᱩᱱᱤ ᱟᱭᱟᱜ ᱟᱹᱭᱩᱨ ᱛᱮ ᱱᱩᱠᱩ ᱦᱚᱸ ᱚᱱᱚᱞᱤᱭᱟᱹ ᱞᱮᱠᱟᱛᱮ ᱡᱟᱛᱮ ᱠᱚ ᱨᱟᱠᱟᱵ ᱦᱤᱡᱩᱜ, ᱚᱱᱟ ᱠᱚ ᱠᱩᱨᱩᱢᱩᱴᱩᱭᱟ᱾ ᱟᱨ ᱱᱩᱭ ᱦᱚᱸ ᱫᱤᱥ ᱦᱩᱫᱤᱥ ᱮ ᱮᱢᱟ ᱠᱚᱣᱟ, ᱚᱱᱟᱜᱮ ᱤᱧ ᱟᱥ ᱤᱧ ᱫᱚᱦᱚᱭᱟ ᱪᱷᱟᱭᱟ ᱢᱟᱱᱰᱤ ᱴᱷᱮᱱ᱾ ᱱᱤᱭᱟᱹ ᱛᱟᱭᱚᱢ ᱫᱚ ᱩᱱᱤ ᱴᱷᱮᱱ ᱠᱷᱚᱱ ᱢᱤᱫ ᱵᱟᱨ ᱠᱟᱛᱷᱟ ᱵᱚᱱ ᱟᱸᱡᱚᱢᱟ᱾ ᱡᱚᱦᱟᱨ᱾ ᱯᱳᱭᱞᱳ ᱛᱮᱜᱮ ᱠᱚᱵᱤᱜᱩᱨᱩ ᱥᱟᱫᱷᱩ ᱨᱟᱢᱪᱟᱸᱫᱽ ᱢᱩᱨᱢᱩ, ᱯᱚᱱᱰᱤᱛ ᱨᱚᱜᱷᱩᱱᱟᱛᱷ ᱢᱩᱨᱢᱩ ᱥᱟᱶᱛᱮ ᱚᱱᱚᱞᱤᱭᱟᱹ ᱥᱟᱨᱚᱫᱟ ᱯᱨᱚᱥᱟᱫᱽ ᱠᱤᱥᱠᱩ ᱡᱟᱸᱜᱟ ᱯᱚᱭᱨᱟᱱᱤ ᱨᱮ ᱜᱚᱰ ᱡᱚᱦᱟᱨ ᱪᱟᱞ ᱠᱟᱛᱮ ᱵᱟᱨ ᱠᱟᱛᱷᱟᱧ ᱞᱟᱹᱭ ᱞᱟᱹᱜᱤᱫᱼᱟ᱾ ᱟᱨ ᱛᱮᱦᱮᱧ ᱡᱟᱦᱟᱸᱭ ᱠᱚ ᱱᱚᱰᱮ ᱥᱟᱯᱲᱟᱣ ᱠᱟᱫᱟ ᱠᱚ ᱱᱚᱣᱟ ᱟᱠᱷᱲᱟ, ᱱᱚᱣᱟ ᱟᱠᱷᱲᱟ ᱫᱚ ᱦᱩᱭᱩᱜ ᱠᱟᱱᱟ ᱯᱩᱛᱷᱤ ᱩᱰᱷᱟᱹᱣ ᱟᱠᱷᱲᱟ᱾ ᱱᱚᱣᱟ ᱥᱚᱢᱤᱛᱤ ᱨᱮᱱ, ᱛᱤᱨᱞᱟᱹ ᱥᱚᱢᱤᱛᱤ ᱨᱮᱱ ᱡᱟᱦᱟᱸᱭ ᱢᱮᱢᱵᱟᱨ ᱠᱚ ᱢᱮᱱᱟᱜ ᱯᱮᱭᱟ, ᱯᱨᱮᱥᱤᱰᱮᱱᱴ ᱠᱚ, ᱥᱮᱠᱨᱮᱴᱟᱨᱤ ᱠᱚ, ᱥᱟᱱᱟᱢ ᱠᱚᱴᱷᱮᱱ ᱜᱮ ᱟᱭᱢᱟ ᱥᱟᱨᱦᱟᱣ᱾ ᱟᱨ ᱛᱮᱦᱮᱧ ᱡᱟᱦᱟᱸᱭ ᱚᱱᱚᱞᱤᱭᱟᱹ ᱯᱩᱛᱷᱤ ᱩᱰᱷᱟᱹᱜ ᱠᱟᱱᱟ, ᱢᱟᱹᱱᱟᱱ ᱚᱱᱚᱞᱤᱭᱟᱹ ᱵᱟᱫᱚᱞ ᱪᱚᱱᱫᱨᱚ ᱦᱮᱢᱵᱨᱚᱢ, ᱩᱱᱤᱭᱟᱜ ᱡᱟᱸᱜᱟ ᱯᱚᱨᱟᱱᱤ ᱨᱮ ᱛᱟᱦᱮᱱ ᱠᱟᱱᱟ ᱡᱚᱦᱟᱨ᱾ ᱟᱨ ᱤᱧᱟᱹᱜ ᱩᱯᱨᱩᱢ ᱫᱚ ᱵᱟᱫᱚᱞ ᱵᱟᱹᱵᱩ ᱱᱤᱭᱮ ᱠᱤᱪᱷᱩ ᱠᱟᱛᱷᱟᱧ ᱞᱟᱹᱭ ᱞᱮᱜᱮ, ᱵᱟᱝᱠᱷᱟᱱ ᱪᱮᱫᱟᱜ ᱦᱚᱦᱚ ᱠᱟᱣᱫᱮᱭᱟ ᱚᱱᱟ ᱦᱚᱸᱛᱚ ᱵᱟᱲᱟᱭ ᱞᱟᱹᱠᱛᱤᱜ ᱠᱟᱱᱟ᱾ ᱛᱚ ᱱᱚᱝᱠᱟ ᱢᱤᱫᱴᱟᱝ ᱢᱮᱫᱽᱱᱤᱯᱩᱨ ᱨᱮ ᱡᱟᱹᱱᱤᱡ ᱠᱷᱟᱱ, ᱢᱮᱫᱽᱱᱤᱯᱩᱨ ᱨᱮ ᱢᱤᱫᱴᱟᱝ ᱯᱨᱳᱜᱨᱟᱢ ᱛᱟᱦᱮᱸ ᱞᱮᱱᱟ᱾ ᱛᱚ ᱤᱧ ᱫᱚ ᱮᱝᱠᱟᱨᱤᱝ ᱞᱟᱹᱜᱤᱫ ᱛᱮᱠᱚ ᱦᱚᱦᱚ ᱠᱟᱣᱫᱤᱧᱟ, ᱟᱨ ᱵᱟᱫᱚᱞ ᱵᱟᱹᱵᱩ ᱟᱨ ᱡᱟᱹᱱᱤᱡ ᱠᱷᱟᱱ ᱜᱳᱨᱪᱚᱱᱫᱨᱚ ᱢᱩᱨᱢᱩ, ᱵᱟᱱᱟᱨ ᱚᱱᱚᱞᱤᱭᱟᱹ ᱠᱤᱱ ᱛᱟᱦᱮᱸ ᱞᱮᱱᱟ, ᱩᱱᱠᱤᱱ ᱫᱚ ᱡᱟᱡᱽᱢᱮᱱᱴ ᱠᱤᱱ ᱪᱟᱞᱟᱣ ᱞᱮᱱᱟ᱾ ᱛᱚ ᱡᱚᱠᱷᱚᱱ ᱡᱟᱡᱽᱢᱮᱱᱴ ᱛᱟᱦᱮᱸ, ᱟᱹᱣᱨᱤ ᱠᱤᱱ ᱮᱛᱚᱦᱚᱵᱟ, ᱛᱚ ᱟᱫᱚ ᱩᱱ ᱥᱚᱢᱚᱭ ᱤᱧ ᱞᱟᱹᱭᱫᱟᱹᱧ, ᱚᱠᱚᱭ ᱪᱚᱠᱚ ᱞᱟᱹᱭ ᱟᱹᱫᱤᱧᱟ, ᱱᱩᱭᱟᱜ ᱧᱩᱛᱩᱢ ᱫᱚ ᱵᱟᱫᱚᱞ ᱪᱚᱱᱫᱨᱚ ᱦᱮᱢᱵᱨᱚᱢ᱾ ᱟᱫᱚᱧ ᱞᱟᱹᱭᱫᱟ, ᱵᱟᱝ ᱵᱷᱟᱜᱮ ᱛᱚ, ᱛᱟᱦᱞᱮ ᱩᱨᱩᱢ ᱞᱮᱱᱟᱭ᱾ ᱛᱚ ᱩᱯᱨᱩᱢ ᱦᱩᱭᱩᱜᱼᱟ, ᱛᱟᱦᱞᱮ ᱪᱮᱫ ᱪᱤᱠᱟᱹ ᱦᱩᱭᱩᱜᱼᱟ? ᱛᱟᱦᱞᱮ ᱪᱟᱞᱟᱣ ᱦᱩᱭᱩᱜᱼᱟ ᱟᱡ ᱴᱷᱮᱱ᱾ ᱛᱚ ᱚᱱᱠᱟ ᱫᱟᱠᱟ ᱡᱚᱢ ᱚᱠᱛᱚ ᱟᱫᱚ ᱫᱟᱫᱟ ᱴᱷᱮᱱᱤᱧ ᱪᱟᱞᱟᱣ ᱮᱱᱟ, ᱞᱟᱹᱭᱫᱟᱹᱧ, ᱫᱟᱫᱟ, ᱟᱢ ᱵᱳᱭ ᱠᱚᱢ ᱚᱞᱟ, ᱛᱟᱦᱞᱮ ᱤᱧ ᱦᱚᱸ ᱱᱚᱝᱠᱟ ᱚᱱᱚᱬᱦᱮ ᱠᱚᱧ ᱯᱟᱲᱦᱟᱣᱟ, ᱜᱚᱞᱯᱚ ᱠᱚ ᱯᱟᱲᱦᱟᱣᱤᱧ᱾ ᱛᱚ ᱡᱩᱫᱤ ᱟᱢᱟᱜ ᱯᱩᱛᱷᱤ ᱨᱮᱱᱟᱜ ᱢᱤᱫᱴᱟᱝ ᱵᱟᱨᱭᱟ ᱡᱩᱫᱤ ᱠᱩᱥᱤᱭᱟᱜ ᱜᱤᱧ, ᱯᱟᱞᱮᱱ ᱪᱚᱧ ᱠᱩᱥᱤᱭᱟᱜ ᱜᱮ, ᱛᱚ ᱛᱟᱦᱞᱮ ᱮᱢᱟᱹᱧ ᱢᱮ᱾ ᱛᱚ ᱫᱟᱫᱟ ᱯᱩᱛᱷᱤ ᱵᱷᱮᱡᱟ ᱟᱹᱫᱤᱧ ᱛᱟᱦᱮᱸᱜᱼᱟᱭ᱾ ᱛᱚ ᱟᱨ ᱤᱧᱟᱹᱜ ᱫᱚ ᱯᱨᱚᱛᱤᱫᱤᱱ ᱚᱵᱵᱷᱟᱥ ᱠᱟᱱ ᱛᱤᱧᱟᱹ, ᱢᱤᱫ ᱵᱮᱲᱟ ᱢᱟᱱᱮ ᱯᱩᱛᱷᱤ ᱫᱚᱧ ᱯᱟᱲᱦᱟᱜ ᱜᱮᱭᱟ, ᱜᱚᱞᱯᱚ ᱯᱩᱛᱷᱤ᱾ ᱛᱚ ᱫᱟᱫᱟ ᱠᱩᱥᱤ ᱠᱟᱣᱫᱤᱧ, ᱟᱨ ᱠᱤᱪᱷᱩ ᱫᱤᱱ ᱞᱟᱦᱟ ᱢᱤᱫᱴᱟᱝ ᱠᱚᱨᱟᱣ ᱠᱟᱫ ᱛᱤᱧ, ᱚᱰᱤᱭᱳ ᱦᱚᱸᱧ ᱠᱚᱨᱟᱣ ᱠᱟᱫᱟ᱾ ᱫᱟᱫᱟ ᱦᱚᱸ ᱟᱸᱡᱚᱢ ᱠᱟᱫᱟ, ᱠᱩᱥᱤ ᱨᱟᱹᱥᱠᱟᱹ ᱵᱩᱡᱷᱟᱹᱣ ᱠᱟᱫᱟ, ᱟᱨ ᱚᱱᱟ ᱠᱩᱥᱤ ᱨᱟᱹᱥᱠᱟᱹ ᱠᱷᱟᱹᱛᱤᱨ ᱛᱮᱜᱮ ᱤᱧ ᱫᱚ ᱛᱮᱦᱮᱧ ᱮ ᱦᱚᱦᱚ ᱠᱟᱣᱫᱤᱧᱟ᱾ ᱛᱚ ᱛᱮᱦᱮᱧ ᱡᱟᱦᱟᱸ ᱯᱩᱛᱷᱤ ᱩᱰᱷᱟᱹᱣ ᱮᱱᱟ, ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ, ᱱᱚᱝᱠᱟᱱᱟᱜ ᱯᱩᱛᱷᱤ ᱡᱟᱹᱱᱤᱡ ᱠᱷᱟᱱ ᱱᱚᱣᱟ ᱜᱮ ᱯᱳᱭᱞᱳ᱾ ᱪᱮᱫᱟᱜ ᱥᱮ ᱱᱚᱣᱟ ᱠᱩᱠᱞᱤ ᱨᱚᱯᱚᱲ ᱛᱟᱞᱟᱛᱮ ᱢᱤᱫᱴᱟᱝ ᱡᱮ ᱯᱩᱛᱷᱤ, ᱱᱚᱝᱠᱟᱱᱟᱜ ᱫᱚ ᱦᱚᱭᱛᱳ ᱵᱟᱹᱱᱩᱜᱼᱟ᱾ ᱦᱚᱭᱛᱳ ᱱᱚᱣᱟ ᱥᱟᱛᱟᱢ ᱠᱚᱨᱮ ᱧᱟᱢ ᱠᱟᱱᱟ, ᱢᱮᱱᱠᱷᱟᱱ ᱯᱩᱛᱷᱤ ᱟᱠᱟᱨ ᱛᱮᱫᱚ ᱵᱟᱝ ᱧᱟᱢ ᱠᱟᱱᱟ᱾ ᱱᱚᱣᱟ ᱦᱚᱸ ᱢᱤᱫᱴᱟᱝ ᱟᱹᱰᱤ ᱢᱟᱨᱟᱝ ᱠᱟᱹᱢᱤ ᱠᱟᱱᱟ ᱥᱟᱶᱦᱮᱫ ᱵᱟᱜᱟᱱ ᱨᱮ᱾ ᱛᱚ ᱚᱱᱟᱛᱮ ᱡᱟᱦᱟᱸᱭ ᱠᱚ ᱟᱯᱮ ᱜᱚᱲᱚ ᱯᱮ ᱮᱢ ᱠᱟᱣᱫᱮᱭᱟ, ᱥᱟᱱᱟᱢ ᱠᱚᱴᱷᱮᱱ ᱜᱮ ᱟᱭᱢᱟ ᱥᱟᱨᱦᱟᱣ ᱛᱟᱦᱮᱱ ᱠᱟᱱᱟ᱾ ᱛᱚ ᱱᱚᱜᱼᱚ ᱱᱚᱣᱟ ᱨᱮ ᱢᱤᱫᱴᱟᱝ ᱠᱟᱛᱷᱟᱧ ᱞᱟᱹᱭᱟ, ᱥᱟᱹᱫᱷᱩ ᱨᱟᱢᱪᱟᱸᱫᱽ ᱢᱩᱨᱢᱩ ᱢᱤᱫᱴᱟᱝ ᱚᱱᱚᱬᱦᱮ, ᱡᱟᱦᱟᱸ ᱫᱚ ᱡᱩᱢᱤᱫ ᱟᱱᱟᱜ ᱚᱱᱚᱬᱦᱮ ᱞᱟᱹᱭ ᱠᱟᱫᱟ, ᱵᱚᱭᱦᱟ ᱢᱤᱞᱚᱱ᱾ ᱥᱟᱱᱟᱢ ᱠᱚᱛᱮ ᱵᱚᱱ ᱵᱚᱭᱦᱟ ᱵᱚᱱ ᱢᱤᱞᱟᱹᱣ ᱞᱮᱱᱠᱷᱟᱱ ᱛᱚᱵᱮ ᱜᱮᱛᱚ ᱟᱵᱚ ᱡᱟᱦᱟᱸ ᱠᱟᱹᱢᱤ ᱵᱚᱱ ᱠᱟᱹᱢᱤ ᱞᱟᱹᱜᱤᱫ ᱚᱱᱟ ᱥᱩᱥᱟᱹᱨᱚᱜ ᱛᱟᱵᱚᱱᱟ᱾ ᱛᱚ ᱚᱱᱟ ᱵᱚᱭᱦᱟ ᱢᱤᱞᱚᱱ ᱚᱱᱚᱬᱦᱮ ᱜᱤᱧ ᱞᱟᱹᱭᱮᱫ ᱛᱟᱵᱚᱱᱟ᱾ ᱢᱤᱢᱤᱫ ᱴᱷᱚᱯᱟ ᱡᱟᱹᱲᱤ ᱫᱟᱜ ᱫᱚ ᱨᱤᱢᱤᱞ ᱠᱷᱚᱱᱟᱜ ᱡᱷᱟᱨᱟᱜ, ᱡᱟᱹᱲᱤ ᱠᱟᱛᱮ ᱱᱟᱹᱭ ᱫᱚᱨᱭᱟ ᱜᱟᱝ ᱜᱟᱰᱟ ᱠᱚ ᱵᱷᱚᱨᱟᱜ᱾ ᱞᱩᱵᱩᱭ ᱞᱩᱵᱩᱭ ᱜᱤᱛᱤᱞ ᱦᱟᱥᱟ ᱢᱤᱫ ᱨᱮ ᱡᱩᱫᱤ ᱪᱤᱯᱚᱜ, ᱫᱷᱤᱨᱤ ᱵᱩᱨᱩ ᱫᱷᱟᱹᱨᱛᱤ ᱵᱮᱱᱟᱜ ᱥᱚᱢᱩᱫᱨᱚ ᱛᱮ ᱰᱷᱤᱯᱚᱜ᱾ ᱚᱠᱟ ᱢᱤᱫᱠᱷᱤ ᱥᱟᱹᱣᱲᱤ ᱥᱟᱠᱟᱢ ᱱᱟᱥᱮᱱᱟᱜ ᱛᱮ ᱪᱟᱴᱠᱟ, ᱚᱱᱟ ᱥᱟᱹᱣᱲᱤ ᱪᱟᱨᱟ ᱦᱤᱞᱟᱹ ᱨᱮ ᱟᱹᱲᱭᱟᱹ ᱦᱟᱹᱴᱤᱧ ᱟᱴᱠᱟ᱾ ᱱᱚᱣᱟ ᱚᱛ ᱨᱮ ᱚᱠᱟ ᱡᱟᱹᱛ ᱨᱮᱱ ᱥᱟᱹᱜᱟᱹᱭᱟᱠᱚ ᱵᱚᱭᱦᱟ, ᱩᱱᱠᱩ ᱥᱚᱢᱟᱱ ᱫᱟᱲᱮ ᱥᱟᱫᱷᱚᱱᱟ ᱚᱠᱚᱭ ᱴᱤᱠᱟᱹᱜ ᱡᱚᱛᱷᱟ? ᱢᱟᱱᱣᱟ ᱠᱚᱣᱟᱜ ᱩᱪᱤᱛ ᱛᱟᱠᱚ ᱵᱚᱭᱦᱟ ᱢᱚᱱᱮ ᱡᱩᱢᱤᱫ, ᱩᱫᱩᱜᱚᱜ ᱠᱚ ᱯᱟᱹᱨᱩᱵ ᱛᱚᱵᱮ ᱥᱟᱱᱟᱢᱟᱜ ᱠᱚ ᱛᱟᱵᱮᱱ᱾ ᱩᱫᱩᱜᱚᱜ ᱠᱚ ᱯᱟᱹᱨᱩᱵ ᱛᱚᱵᱮ ᱥᱟᱱᱟᱢᱟᱜ ᱠᱚ ᱛᱟᱵᱮᱱ᱾ ᱟᱭᱢᱟ ᱥᱟᱨᱦᱟᱣ ᱛᱟᱦᱮᱸᱭᱮᱱᱟ ᱥᱟᱱᱟᱢ ᱠᱚᱴᱷᱮᱱ ᱜᱮ᱾ ᱟᱨᱚ ᱡᱟᱦᱟᱸ ᱛᱤᱥ ᱟᱨᱚ ᱦᱤᱡᱩᱜ ᱤᱧ᱾ ᱵᱷᱟᱜᱤᱧ ᱵᱩᱡᱷᱟᱹᱣ ᱠᱮᱫᱟ ᱛᱮᱦᱮᱧᱟᱜ ᱱᱚᱣᱟ ᱟᱠᱷᱲᱟ ᱨᱮ ᱥᱮᱴᱮᱨ ᱠᱟᱛᱮ᱾ ᱥᱟᱱᱟᱢ ᱠᱚᱜᱮ ᱡᱚᱦᱟᱨ᱾ ᱪᱮᱫ ᱤᱧ ᱞᱟᱹᱭᱟ ᱟᱨᱠᱤ, ᱩᱱᱟᱹᱜ ᱥᱟᱺᱜᱤᱧ ᱠᱷᱚᱱᱟᱜ ᱦᱮᱡ ᱥᱮᱴᱮᱨ ᱟᱠᱟᱱᱟ ᱯᱩᱛᱷᱤ ᱩᱰᱷᱟᱹᱣ ᱧᱩᱛᱩᱢ ᱛᱮ ᱫᱟᱫᱟᱣᱟᱜ ᱫᱮᱞᱟᱛᱮ᱾ ᱱᱩᱭ ᱫᱚ ᱥᱳᱥᱟᱞ ᱢᱤᱰᱤᱭᱟ ᱨᱮ ᱟᱹᱰᱤ ᱧᱩᱢ ᱩᱨᱩᱢ ᱦᱚᱲ ᱠᱟᱱ ᱜᱮᱭᱟᱭ, ᱨᱮᱱᱩᱠᱟ ᱥᱚᱨᱮᱱ᱾ ᱟᱭᱢᱟ ᱢᱟᱱᱮ ᱚᱱᱚᱬᱦᱮ ᱵᱟᱝᱞᱟ ᱛᱮᱦᱚᱸ, ᱪᱮᱫ ᱮᱢ ᱞᱟᱹᱭᱟ, ᱥᱟᱱᱛᱟᱲᱤ ᱵᱟᱝᱞᱟ ᱛᱮ, ᱟᱨ ᱥᱮᱨᱮᱧ ᱦᱚᱸᱭ ᱥᱮᱨᱮᱧ ᱠᱟᱫᱟ᱾ ᱯᱟᱸᱡᱟ ᱞᱮᱠᱷᱟᱡ ᱵᱚᱱ ᱧᱮᱞᱟ, ᱧᱮᱞ ᱛᱟᱭ ᱵᱚᱱ, ᱩᱱᱤᱭᱟᱜ ᱨᱟᱦᱟ ᱵᱚᱱ ᱟᱸᱡᱚᱢᱟ, ᱟᱹᱰᱤ ᱢᱚᱡᱽ, ᱟᱹᱰᱤ ᱢᱤᱴᱷᱩᱨ ᱨᱟᱦᱟ ᱠᱚ ᱛᱟᱭ ᱥᱟᱱᱟᱢᱟᱜ ᱨᱮᱜᱮ᱾ ᱟᱨ ᱱᱩᱭ ᱴᱷᱮᱱ ᱟᱹᱰᱤ ᱟᱭᱢᱟ ᱠᱤᱪᱷᱩ ᱜᱮ ᱥᱮᱬᱟ ᱨᱮᱱᱟᱜ ᱢᱮᱱᱟᱜᱼᱟ, ᱡᱟᱦᱟᱸᱭ ᱠᱚ ᱵᱤᱥᱮᱥ ᱠᱟᱭᱛᱮ ᱚᱱᱚᱬᱦᱮ ᱥᱮ ᱟᱵᱨᱤᱛᱤᱭᱟᱠᱚ, ᱩᱱᱠᱩ ᱢᱟ ᱦᱮᱸ ᱜᱮ, ᱟᱨ ᱟᱯᱮ ᱛᱤᱨᱞᱟᱹ ᱠᱚ ᱞᱟᱹᱜᱤᱫ ᱦᱚᱸ ᱟᱭᱢᱟ ᱥᱟᱨᱦᱟᱣ᱾ ᱱᱤᱭᱟᱹ ᱛᱟᱭᱚᱢ ᱫᱚ ᱢᱳᱣᱥᱩᱢᱤ ᱥᱚᱨᱮᱱ, ᱢᱤᱫ ᱵᱟᱨ ᱠᱟᱛᱷᱟ᱾ ᱥᱟᱱᱟᱢ ᱠᱚᱜᱮ ᱡᱚᱦᱟᱨ᱾ ᱤᱧ ᱫᱚ ᱢᱳᱣᱥᱩᱢᱤ ᱥᱚᱨᱮᱱ᱾ ᱯᱳᱭᱞᱳ ᱨᱮᱫᱚ ᱡᱟᱦᱟᱸᱭ ᱛᱤᱠᱤᱱᱟᱜ ᱫᱩᱞᱟᱹᱲ ᱦᱚᱦᱚᱛᱮ ᱱᱚᱰᱮᱧ ᱦᱮᱡ ᱥᱮᱴᱮᱨ ᱟᱠᱟᱱᱟ, ᱯᱩᱛᱷᱤ ᱩᱰᱷᱟᱹᱣ ᱟᱠᱷᱲᱟ᱾ ᱯᱩᱛᱷᱤ ᱨᱮᱱᱟᱜ ᱧᱩᱛᱩᱢ ᱫᱚ ᱦᱩᱭᱩᱜ ᱠᱟᱱᱟ ᱜᱟᱹᱠᱷᱩᱲᱟᱱ ᱠᱚᱣᱟᱜ ᱡᱤᱭᱚᱱ ᱪᱤᱛᱟᱹᱨ᱾ ᱛᱚ ᱡᱟᱦᱟᱸᱭ ᱛᱤᱠᱤᱱᱟᱜ ᱫᱩᱞᱟᱹᱲ ᱦᱚᱦᱚᱛᱮ ᱱᱚᱰᱮᱧ ᱦᱮᱡ ᱥᱮᱴᱮᱨ ᱠᱟᱱᱟ, ᱩᱱᱠᱤᱱ ᱫᱚ ᱦᱩᱭᱩᱜ ᱠᱟᱱᱟ ᱠᱤᱱ ᱥᱟᱦᱤᱛᱛᱚ ᱮᱠᱟᱰᱮᱢᱤ ᱥᱤᱨᱯᱟᱹ ᱦᱟᱢᱮᱴᱤᱡ ᱢᱟᱱᱚᱛᱟᱱ ᱵᱟᱫᱚᱞ ᱦᱮᱢᱵᱨᱚᱢ ᱜᱚᱢᱠᱮ ᱟᱨ ᱱᱚᱣᱟ ᱟᱫᱚᱨᱥᱚ ᱯᱚᱞᱞᱤ ᱟᱹᱫᱤᱵᱟᱹᱥᱤ ᱢᱚᱦᱤᱞᱟ ᱩᱱᱱᱚᱭᱚᱱ ᱥᱚᱢᱤᱛᱤ ᱨᱮᱱ ᱥᱮᱠᱨᱮᱴᱟᱨᱤ ᱢᱟᱱᱚᱛᱤᱭᱟᱹ ᱥᱤᱛᱟᱨᱟᱱᱤ ᱦᱟᱸᱥᱫᱟ᱾ ᱩᱱᱠᱤᱱᱟᱜ ᱫᱮᱞᱟᱛᱮ ᱱᱚᱰᱮᱧ ᱦᱮᱡ ᱥᱮᱴᱮᱨ ᱟᱠᱟᱱᱟ᱾ ᱟᱨ ᱱᱚᱜᱼᱚᱭ ᱡᱮ ᱱᱚᱰᱮ ᱱᱚᱝᱠᱟ ᱯᱩᱛᱷᱤ ᱩᱰᱷᱟᱹᱣ ᱟᱠᱷᱲᱟ ᱨᱮ ᱢᱟᱹᱱᱤᱧ ᱧᱟᱢ ᱟᱠᱟᱫᱟ, ᱚᱱᱟ ᱞᱟᱹᱜᱤᱫ ᱟᱹᱰᱤ ᱨᱟᱹᱥᱠᱟᱹ ᱜᱤᱧ ᱵᱩᱡᱷᱟᱹᱣ ᱮᱫᱟ᱾ ᱟᱨ ᱤᱱᱟᱹ ᱛᱟᱭᱱᱚᱢ ᱯᱚᱱᱰᱤᱛ ᱨᱚᱜᱷᱩᱱᱟᱛᱷ ᱢᱩᱨᱢᱩ, ᱥᱟᱫᱷᱩ ᱨᱟᱢᱪᱟᱸᱫᱽ ᱢᱩᱨᱢᱩ ᱟᱨ ᱥᱟᱨᱚᱫᱟ ᱯᱨᱚᱥᱟᱫᱽ ᱠᱤᱥᱠᱩ, ᱩᱱᱠᱤᱱ ᱛᱤᱠᱤᱱᱟᱜ ᱡᱟᱸᱜᱟ ᱨᱮ ᱤᱧᱟᱹᱜ ᱚᱛ ᱡᱟᱯᱟᱜ ᱡᱚᱦᱟᱨ᱾ ᱤᱧᱟᱹᱜ ᱠᱟᱛᱷᱟ ᱫᱚ ᱦᱩᱭᱩᱜ ᱠᱟᱱᱟ ᱡᱮ ᱵᱟᱫᱚᱞ ᱦᱮᱢᱵᱨᱚᱢ ᱫᱚ ᱤᱧ ᱫᱚ ᱢᱟᱢᱟᱭ, ᱵᱟᱫᱚᱞ ᱦᱮᱢᱵᱨᱚᱢᱟᱜ ᱩᱫᱽᱜᱟᱹᱣ ᱛᱮ ᱟᱞᱮ ᱚᱸᱰᱮ ᱩᱛᱛᱚᱨ ᱯᱟᱲᱟ ᱨᱮ ᱨᱩᱥᱤᱠᱟ ᱢᱟᱰᱣᱟ ᱪᱷᱟᱢᱰᱟ ᱞᱟᱛᱟᱨ ᱨᱮ ᱢᱤᱫᱴᱟᱝ ᱯᱩᱛᱷᱤ ᱦᱚᱸᱞᱮ ᱩᱰᱷᱟᱹᱣ ᱞᱮᱫᱟ᱾ ᱚᱱᱟᱴᱟᱜ ᱧᱩᱛᱩᱢ ᱫᱚ ᱦᱩᱭᱩᱜ ᱠᱟᱱᱟ ᱛᱤᱨᱞᱟᱹ ᱟᱲᱟᱝ᱾ ᱵᱟᱨ ᱥᱮᱨᱢᱟ ᱱᱚᱝᱠᱟ ᱩᱰᱩᱝ ᱞᱮᱱᱟ, ᱛᱚᱵᱮ ᱠᱤᱪᱷᱩ ᱮᱴᱠᱮᱴᱚᱬᱮ ᱠᱷᱟᱹᱛᱤᱨ ᱛᱮ ᱪᱟᱞᱟᱣᱮᱱ ᱥᱮᱨᱢᱟ ᱫᱚ ᱵᱟᱝ ᱩᱰᱷᱟᱹᱣ ᱦᱩᱭ ᱠᱟᱱᱟ᱾ ᱠᱤᱱᱛᱩ ᱵᱟᱫᱚᱞ ᱢᱟᱢᱟ ᱱᱚᱝᱠᱟ ᱩᱫᱽᱜᱟᱹᱣ ᱤᱧᱟᱭ, ᱮᱢᱟᱧᱟᱭ ᱡᱮ ᱦᱚᱭᱛᱳ ᱤᱧ ᱫᱚ ᱥᱩᱫᱷᱩ ᱢᱟᱛᱨᱚ ᱚᱱᱚᱬᱦᱮᱧ ᱞᱟᱹᱭᱟ, ᱠᱤᱱᱛᱩ ᱚᱱᱟ ᱥᱟᱶ ᱥᱟᱶᱛᱮ ᱚᱱᱚᱬᱦᱮ ᱢᱤᱫᱴᱟᱝ ᱯᱩᱛᱷᱤ ᱩᱰᱩᱠ ᱢᱮ ᱥᱮ ᱡᱟᱦᱟᱱᱟᱜ ᱠᱟᱹᱦᱱᱤ ᱠᱚ ᱚᱞ ᱢᱮ, ᱱᱚᱣᱟᱴᱟᱜ ᱛᱮ ᱮᱢᱚᱱᱮ ᱩᱫᱽᱜᱟᱹᱣ ᱤᱢᱟᱹᱧᱟᱭ ᱟᱨᱠᱤ᱾ ᱚᱱᱚᱬᱦᱮ ᱥᱟᱶ ᱥᱟᱶᱛᱮ ᱢᱚᱱᱮ ᱦᱩᱭᱩᱜᱼᱟ ᱡᱮ ᱤᱧ ᱦᱚᱸ ᱡᱟᱹᱱᱤᱡ ᱠᱷᱟᱱᱤᱧ ᱫᱟᱲᱮᱭᱟᱜᱼᱟ, ᱡᱮ ᱤᱧ ᱦᱚᱸ ᱢᱤᱫ ᱫᱤᱱ ᱯᱩᱛᱷᱤ ᱩᱰᱩᱠ ᱫᱟᱲᱮᱭᱟᱜᱼᱟ ᱡᱟᱹᱱᱤᱡ ᱠᱷᱟᱱ᱾ ᱡᱟᱦᱟᱸᱭ ᱛᱤᱠᱤᱱ ᱞᱟᱹᱜᱤᱫ ᱤᱧᱟᱹᱜ ᱱᱚᱣᱟ ᱩᱯᱨᱩᱢ, ᱤᱧ ᱟᱭᱳ ᱵᱟᱵᱟ ᱛᱤᱠᱤᱱᱟᱜ ᱡᱟᱸᱜᱟ ᱨᱮ ᱤᱧᱟᱹᱜ ᱚᱛ ᱡᱟᱯᱟᱜ ᱡᱚᱦᱟᱨ ᱛᱟᱦᱮᱸᱭᱮᱱ ᱛᱤᱧᱟ᱾ ᱤᱱᱟᱹ ᱞᱟᱹᱭ ᱠᱟᱛᱮ ᱜᱮ ᱤᱧᱟᱹᱜ ᱦᱩᱰᱤᱧ ᱢᱟᱪᱷᱟ ᱱᱚᱣᱟ ᱠᱟᱛᱷᱟ ᱱᱚᱰᱮ ᱜᱤᱧ ᱢᱩᱪᱟᱹᱫ ᱠᱮᱫᱟ᱾ ᱟᱡᱟᱜ ᱚᱲᱟᱜ ᱪᱟᱞᱟᱣ ᱠᱟᱛᱮ ᱥᱟᱶᱛᱮ ᱩᱱᱤ ᱴᱷᱟᱠᱩᱨ ᱯᱨᱚᱥᱟᱫᱽ ᱢᱩᱨᱢᱩ ᱨᱟᱸᱪᱤ, ᱛᱟᱨᱯᱚᱨᱮ ᱦᱩᱭᱩᱜ ᱠᱟᱱᱟ ᱰᱚᱢᱚᱱ ᱥᱟᱦᱩ ᱥᱚᱢᱤᱛ ᱥᱮᱱ ᱠᱟᱛᱮ ᱚᱠᱟ ᱞᱮᱠᱟᱭ ᱢᱚᱱᱮ ᱞᱮᱫ ᱛᱮ ᱡᱮ ᱱᱚᱣᱟ ᱦᱚᱸ ᱡᱮ ᱢᱤᱫᱴᱟᱝ ᱦᱟᱯᱮᱱ ᱫᱤᱱ ᱨᱮ ᱢᱤᱫᱴᱟᱝ ᱢᱟᱨᱟᱝ ᱥᱚᱢᱯᱚᱫ ᱦᱩᱭᱩᱜᱼᱟ, ᱩᱱᱤ ᱱᱚᱣᱟᱭ ᱢᱚᱱᱮ ᱞᱮᱫᱟ᱾ ᱟᱨ ᱚᱱᱟ ᱫᱚ ᱥᱟᱹᱨᱤᱜᱮ ᱥᱚᱢᱯᱚᱫ ᱠᱟᱱ ᱜᱮᱭᱟ, ᱟᱹᱰᱤ ᱢᱟᱨᱟᱝ ᱫᱩᱨᱤᱵᱽ ᱠᱟᱱᱟ ᱥᱟᱦᱤᱛᱛᱚ ᱞᱟᱹᱜᱤᱫ ᱫᱚ᱾ ᱩᱱᱤ ᱴᱷᱮᱱ ᱠᱷᱚᱱ ᱜᱮᱵᱚᱱ ᱟᱸᱡᱚᱢᱟ ᱢᱤᱫᱴᱟᱝ ᱢᱤᱫᱴᱟᱝ ᱛᱩᱢᱟᱹᱞ ᱠᱟᱛᱮ ᱚᱠᱟ ᱞᱮᱠᱟ ᱵᱷᱟᱵᱛᱮ ᱛᱮᱦᱮᱧ ᱱᱚᱣᱟ ᱟᱵᱚ ᱥᱟᱢᱟᱝ ᱨᱮ ᱥᱚᱫᱚᱨ ᱠᱮᱫᱟ᱾ ᱵᱟᱫᱚᱞ ᱫᱟ᱾ ᱱᱚᱰᱮ ᱥᱮᱴᱮᱨ ᱟᱠᱟᱱ ᱢᱟᱱᱚᱛᱟᱱ ᱠᱚ ᱡᱟᱦᱟᱸᱭ ᱟᱨ ᱢᱟᱱᱚᱛᱤᱭᱟᱹ ᱠᱚ ᱡᱟᱦᱟᱸᱭ ᱤᱧ ᱠᱷᱚᱱᱟᱜ ᱯᱮ ᱞᱟᱹᱴᱩ ᱜᱮᱭᱟ, ᱛᱟᱦᱮᱸᱭᱮᱱᱟ ᱩᱱᱠᱩᱣᱟᱜ, ᱩᱱᱠᱩ ᱞᱟᱹᱜᱤᱫ ᱛᱟᱦᱮᱸᱭᱮᱱᱟ ᱜᱚᱰ ᱡᱚᱦᱟᱨ, ᱟᱨ ᱦᱩᱰᱤᱧ ᱠᱚ ᱞᱟᱹᱜᱤᱫ ᱫᱚ ᱛᱟᱦᱮᱸᱭᱮᱱᱟ ᱫᱩᱞᱟᱹᱲ ᱛᱷᱩᱢ᱾ ᱟᱫᱚ ᱱᱚᱣᱟ ᱵᱳᱭ ᱪᱮᱫᱟᱜ ᱤᱧ ᱚᱞ ᱵᱤᱞ ᱞᱮᱫᱟ, ᱛᱤᱥᱤᱧ ᱮᱦᱚᱵ ᱞᱮᱫᱟ, ᱱᱚᱣᱟ ᱛᱟᱭᱚᱢ ᱨᱮ ᱢᱤᱫᱴᱟᱝ ᱱᱟᱜᱟᱢ ᱫᱚ ᱢᱮᱱᱟᱜᱼᱟ᱾ ᱦᱮᱞᱳ᱾ ᱟᱪᱪᱷᱟ, ᱟᱯᱮ ᱯᱮ ᱵᱟᱲᱟᱭᱟ, ᱢᱤᱫᱴᱟᱝ ᱢᱟᱹᱱᱢᱤ ᱡᱚᱠᱷᱚᱱ ᱞᱟᱦᱟ ᱥᱮᱫ ᱮ ᱞᱟᱦᱟ ᱥᱮᱱᱚᱜᱼᱟ, ᱩᱱᱤᱭᱟᱜ ᱛᱟᱲᱟᱢ ᱰᱟᱦᱟᱨ ᱨᱮ ᱪᱮᱫ ᱞᱮᱠᱟ ᱡᱟᱸᱜᱮ ᱫᱟᱨᱟᱢ ᱛᱟᱦᱮᱱᱟ, ᱚᱱᱠᱟ ᱜᱮ ᱛᱟᱦᱮᱱᱟ ᱟᱯᱱᱟᱨᱟᱜ ᱨᱤᱠᱤᱲ ᱦᱚᱸ᱾ ᱯᱳᱭᱞᱳ ᱡᱟᱦᱟᱸᱭᱟᱜ ᱥᱟᱠᱠᱷᱟᱛᱠᱟᱨᱤᱧ ᱦᱟᱛᱟᱣ ᱞᱮᱫᱟ ᱥᱮ ᱧᱟᱯᱟᱢ ᱨᱚᱯᱚᱲᱤᱧ ᱦᱟᱛᱟᱣ ᱞᱮᱫᱟ, ᱩᱱᱤ ᱫᱚ ᱦᱩᱭᱩᱜ ᱠᱟᱱᱟ ᱵᱤᱥᱱᱩ ᱢᱟᱱᱰᱤ᱾ ᱵᱤᱥᱱᱩ ᱢᱟᱱᱰᱤᱭᱟᱜ ᱥᱟᱠᱠᱷᱟᱛᱠᱟᱨ ᱫᱚ 86 ᱥᱟᱞ ᱨᱤᱧ ᱦᱟᱛᱟᱣ ᱞᱮᱫᱟ᱾ ᱩᱱᱤᱭᱟᱜ ᱚᱱᱟ ᱥᱟᱠᱠᱷᱟᱛᱠᱟᱨ ᱫᱚ ᱯᱚᱪᱷᱤᱢ ᱵᱟᱝᱞᱟ ᱨᱮ ᱪᱷᱟᱯᱟ ᱞᱮᱱᱟ ᱩᱱ ᱥᱚᱢᱚᱭ ᱜᱮ᱾ ᱵᱤᱥᱱᱩ ᱢᱟᱱᱰᱤ ᱪᱮᱫ ᱞᱮᱠᱟ ᱵᱷᱟᱵᱛᱮ ᱯᱞᱮᱭᱟᱨ ᱮ ᱛᱮᱭᱟᱨ ᱞᱮᱱᱟ, ᱩᱱ ᱥᱚᱢᱚᱭ ᱯᱷᱩᱴᱵᱚᱞ ᱠᱷᱮᱞ ᱢᱟᱱᱮ ᱜᱮ ᱵᱤᱥᱱᱩ ᱢᱟᱱᱰᱤᱭᱟᱜ ᱧᱩᱛᱩᱢ, ᱩᱱᱤ ᱫᱚ ᱯᱷᱟᱥᱴ ᱰᱤᱵᱷᱤᱥᱚᱱ ᱨᱮ ᱠᱷᱮᱞᱮᱫ ᱛᱟᱦᱮᱸᱫ᱾ ᱟᱫᱚ ᱟᱭᱟᱜ ᱠᱷᱮᱞ ᱠᱚᱦᱚᱸ ᱟᱸᱡᱚᱢ ᱦᱩᱭ ᱠᱟᱱᱟ ᱨᱮᱰᱤᱭᱳ ᱨᱮ, ᱩᱱ ᱫᱚ ᱴᱤᱵᱷᱤ ᱛᱚ ᱵᱟᱝ ᱛᱟᱦᱮᱸ ᱠᱟᱱᱟ, ᱨᱮᱰᱤᱭᱳ ᱨᱮ ᱠᱷᱮᱞ ᱟᱸᱡᱚᱢ ᱦᱩᱭ ᱠᱟᱱᱟ ᱵᱟ ᱠᱟᱜᱚᱡᱽ ᱨᱮ ᱯᱟᱲᱦᱟᱣ ᱦᱩᱭ ᱠᱟᱱᱟ᱾ ᱟᱫᱚ ᱩᱱ ᱥᱚᱢᱚᱭ ᱢᱤᱫᱴᱟᱝ ᱠᱟᱛᱷᱟ ᱜᱮ ᱪᱤᱱᱛᱟᱹ ᱦᱩᱭ ᱞᱮᱱᱟ ᱡᱮ ᱢᱤᱫᱴᱟᱝ ᱦᱚᱲ ᱵᱟᱹᱭ ᱵᱟᱹᱭᱛᱮ ᱪᱤᱠᱟ ᱵᱷᱟᱵᱛᱮ ᱞᱟᱦᱟ ᱪᱟᱞᱟᱣ ᱫᱟᱲᱮᱭᱟᱜᱼᱟᱭ, ᱩᱱᱤᱭᱟᱜ ᱡᱤᱭᱚᱱ ᱨᱮᱱᱟᱜ ᱠᱟᱛᱷᱟ ᱫᱚ ᱚᱞ ᱨᱮᱭᱟᱜ ᱡᱟᱹᱨᱩᱲ ᱢᱮᱱᱟᱜᱼᱟ᱾ ᱚᱱᱟ ᱛᱮᱜᱮ ᱩᱱ ᱫᱚᱧ ᱮᱦᱚᱵ ᱞᱮᱫᱟ᱾ ᱱᱚᱰᱮ ᱥᱟᱸᱛᱨᱟᱜᱟᱹᱪᱷᱤ ᱨᱮ ᱦᱮᱡ ᱞᱮᱱᱠᱷᱟᱱ ᱜᱮ ᱢᱤᱫ ᱵᱟᱨ ᱦᱚᱲᱟᱜ ᱠᱟᱛᱷᱟ ᱱᱚᱰᱮ ᱫᱚ ᱫᱤᱥᱟᱹ ᱦᱮᱡ ᱜᱚᱫᱚᱜᱼᱟ᱾ ᱛᱚ ᱩᱱᱤ ᱫᱚᱭ ᱦᱩᱭᱩᱜ ᱠᱟᱱᱟ ᱡᱚᱫᱩᱱᱟᱛᱷ ᱴᱩᱰᱩ, ᱟᱨ ᱢᱤᱫ ᱦᱚᱲ ᱫᱚ ᱠᱩᱥᱚᱞ ᱵᱟᱥᱠᱮ᱾ ᱠᱩᱥᱚᱞ ᱵᱟᱥᱠᱮ ᱵᱟᱹᱵᱩᱣᱟᱜ ᱫᱚ ᱥᱟᱠᱷᱟᱛᱠᱟᱨ ᱫᱚ ᱵᱟᱹᱧ ᱦᱟᱛᱟᱣ ᱟᱠᱟᱫᱟ, ᱪᱮᱫᱟᱜ ᱥᱮ ᱩᱱᱤᱭᱟᱜ ᱫᱚ ᱩᱱ ᱥᱚᱢᱚᱭ ᱚᱱᱠᱟ ᱚᱞ ᱵᱮᱞ ᱫᱚ ᱵᱟᱝ ᱛᱟᱦᱮᱸ ᱠᱟᱱ ᱛᱟᱭᱟ᱾ ᱢᱮᱱᱠᱷᱟᱱ ᱡᱚᱫᱩᱱᱟᱛᱷ ᱴᱩᱰᱩ ᱤᱧᱟᱹᱜ ᱡᱚᱠᱷᱚᱱ ᱯᱳᱭᱞᱳ ᱜᱟᱭᱟᱱ ᱦᱩᱭᱱᱟ, थोड़ा खाने के लिए आया है, जा रहा है, जा रहा है। ᱞᱟᱹᱭ ᱜᱟᱱᱚᱜᱼᱟ ᱯᱨᱟᱭ 85-86 ᱥᱟᱞ ᱞᱟᱦᱟ᱾ ᱤᱧᱟᱹᱜ ᱯᱳᱭᱞᱳ ᱜᱟᱭᱟᱱ 80 ᱥᱟᱞ ᱨᱮ ᱢᱤᱫᱴᱟᱝ ᱜᱟᱭᱟᱱᱤᱧ ᱚᱞ ᱞᱮᱫᱟ, ᱩᱱ ᱫᱚ ᱵᱚᱭᱮᱥ ᱠᱚᱢ ᱜᱮ ᱛᱟᱦᱮᱸ ᱠᱟᱱᱟ᱾ ᱚᱞ ᱠᱟᱛᱮ ᱨᱮᱰᱤᱭᱳ ᱨᱤᱧ ᱠᱩᱞ ᱞᱮᱫᱟ᱾ ᱟᱫᱚ ᱚᱱᱟ ᱜᱟᱭᱟᱱ ᱫᱚ ᱟᱹᱰᱤ ᱫᱤᱱ ᱛᱟᱦᱮᱸ ᱠᱟᱱᱟ ᱚᱸᱰᱮ ᱜᱮ, ᱛᱟᱦᱮᱸ ᱠᱟᱛᱮ ᱟᱫᱚ ᱢᱤᱫ ᱫᱤᱱ ᱟᱪᱠᱟ ᱜᱮ ᱢᱤᱫᱴᱟᱝ ᱪᱤᱴᱷᱤ ᱦᱮᱡ ᱮᱱᱟ 81 ᱥᱟᱞ ᱢᱩᱪᱟᱹᱫ ᱥᱮᱫ᱾ ᱟᱫᱚ ᱡᱚᱫᱩᱱᱟᱛᱷ ᱵᱟᱹᱵᱩᱭ ᱞᱟᱹᱭ ᱠᱮᱫᱟ, "ᱟᱢ ᱫᱚ ᱦᱤᱡᱩᱜ ᱢᱮ, ᱟᱢᱟᱜ ᱚᱱᱟ ᱜᱟᱭᱟᱱ ᱫᱚᱞᱮ ᱩᱪᱷᱟᱹᱱᱟ, ᱫᱷᱟᱹᱨᱛᱤ ᱡᱟᱶᱟᱭ" ᱢᱮᱱᱛᱮ᱾ ᱢᱮᱱᱠᱷᱟᱱ ᱚᱱᱮ ᱡᱮ ᱡᱚᱫᱩᱱᱟᱛᱷ ᱵᱟᱹᱵᱩ ᱥᱟᱶ ᱩᱱ ᱥᱚᱢᱚᱭ ᱩᱯᱨᱩᱢ ᱦᱩᱭ ᱞᱮᱱᱟ, 1981 ᱥᱟᱞ ᱨᱮᱭᱟᱜ ᱱᱚᱵᱷᱮᱢᱵᱚᱨ ᱰᱤᱥᱮᱢᱵᱚᱨ ᱥᱮᱫ, ᱨᱮᱠᱚᱨᱰᱤᱝ ᱫᱚ ᱦᱩᱭ ᱞᱮᱱᱟ 1981 ᱥᱟᱞ ᱨᱮᱭᱟᱜ 27ᱥᱮ ᱰᱤᱥᱮᱢᱵᱚᱨ, ᱩᱪᱷᱟᱹᱱ ᱞᱮᱱᱟ ᱚᱱᱟ ᱫᱚ 82 ᱥᱟᱞ ᱨᱮᱭᱟᱜ ᱡᱟᱱᱩᱣᱟᱨᱤ ᱥᱮᱫ᱾ ᱟᱫᱚ ᱱᱚᱜᱼᱚᱭ ᱡᱮ ᱱᱩᱱᱟᱹᱜ ᱥᱮᱨᱢᱟ ᱞᱟᱦᱟ ᱡᱚᱫᱩᱱᱟᱛᱷ ᱵᱟᱹᱵᱩ ᱞᱮᱠᱟᱱ ᱦᱚᱲᱟᱜ ᱢᱤᱫᱴᱟᱝ ᱩᱫᱽᱜᱟᱹᱣ ᱤᱧ ᱧᱟᱢ ᱟᱠᱟᱫᱟ᱾ ᱟᱫᱚ ᱛᱟᱭᱚᱢ ᱫᱟᱨᱟᱢ ᱡᱮ ᱩᱱᱤᱭᱟᱜ ᱥᱟᱠᱷᱟᱛᱠᱟᱨ ᱤᱧ ᱦᱟᱛᱟᱣ ᱞᱮᱫᱟ, ᱩᱱᱤᱭᱟᱜ ᱥᱟᱠᱷᱟᱛᱠᱟᱨ ᱫᱚ ᱛᱟᱭᱚᱢ ᱛᱮ ᱪᱷᱟᱯᱟ ᱞᱮᱱᱟ ᱢᱤᱫᱴᱟᱝ ᱯᱟᱛᱷᱟᱢ ᱨᱮ᱾ ᱟᱫᱚ ᱱᱚᱰᱮ ᱟᱨ ᱢᱤᱫᱴᱟᱝ ᱦᱚᱲᱟᱜ ᱢᱩᱴᱷᱟᱹᱱ ᱵᱚᱱ ᱧᱮᱞ ᱧᱟᱢ ᱮᱫᱟ, ᱥᱟᱨᱚᱫᱟ ᱯᱨᱚᱥᱟᱫᱽ ᱠᱤᱥᱠᱩ᱾ ᱚᱱᱟ ᱫᱚ 1988 ᱥᱟᱞ, ᱧᱮᱞ ᱧᱮᱞ ᱛᱮ ᱟᱹᱰᱤ ᱫᱤᱱ ᱯᱟᱨᱚᱢ ᱮᱱᱟ᱾ ᱟᱫᱚ ᱩᱱᱤ ᱵᱚᱝᱥᱤ ᱵᱚᱫᱚᱱ ᱢᱟᱱᱰᱤ ᱱᱚᱰᱮ ᱢᱮᱱᱟᱭᱟ, ᱤᱧ ᱨᱮᱱ ᱜᱟᱛᱮ, ᱟᱞᱮ ᱢᱤᱫ ᱥᱟᱶᱛᱮ ᱞᱮ ᱠᱷᱮᱞ ᱜᱮᱭᱟ᱾ ᱤᱧ ᱫᱚ ᱩᱱ ᱫᱚ ᱴᱨᱮᱱᱤᱝ ᱨᱤᱧ ᱵᱚᱞᱚ ᱟᱠᱟᱱᱟ, ᱛᱟᱨᱯᱚᱨᱮ ᱩᱱᱤ ᱫᱚ ᱵᱚᱞᱚ ᱟᱠᱟᱱᱟ ᱥᱚᱡᱷᱮ ᱠᱞᱟᱨᱠ ᱨᱮ᱾ ᱟᱫᱚ ᱩᱱᱤ ᱢᱟᱫᱽᱫᱷᱚᱢ ᱛᱮᱜᱮ ᱪᱟᱞᱟᱣ ᱦᱩᱭ ᱞᱮᱱᱟ ᱨᱟᱱᱤᱵᱟᱸᱫᱷ, ᱨᱟᱱᱤᱵᱟᱸᱫᱷ ᱠᱷᱚᱱ ᱪᱟᱞᱟᱣ ᱦᱩᱭ ᱞᱮᱱᱟ ᱥᱟᱨᱚᱫᱟ ᱵᱟᱹᱵᱩ ᱴᱷᱮᱱ 1988 ᱥᱟᱞ ᱨᱮ᱾ ᱟᱫᱚ ᱪᱟᱞᱟᱣ ᱠᱟᱛᱮ ᱚᱸᱰᱮ ᱡᱮ ᱥᱟᱨᱚᱫᱟ ᱵᱟᱹᱵᱩᱧ ᱧᱮᱞ ᱠᱮᱫᱮᱭᱟ, ᱞᱮᱸᱜᱟ ᱛᱤ ᱛᱮ ᱚᱞ ᱫᱟᱭ, ᱞᱟᱹᱴᱷᱤ ᱥᱟᱵ ᱠᱟᱛᱮ ᱛᱟᱲᱟᱢ ᱵᱟᱲᱟᱭᱮᱫᱟᱭ᱾ ᱟᱨ ᱩᱱᱤ ᱥᱟᱶ ᱨᱚᱲ ᱨᱚᱲ ᱛᱮ ᱟᱹᱰᱤ ᱜᱷᱟᱹᱲᱤᱡ ᱟᱹᱰᱤ ᱞᱮᱠᱟᱱ ᱠᱟᱛᱷᱟ ᱜᱟᱞᱢᱟᱨᱟᱣ ᱦᱩᱭ ᱞᱮᱱᱟ᱾ ᱩᱱᱤᱭᱟᱜ ᱱᱚᱰᱮ ᱱᱚᱣᱟ ᱪᱤᱴᱷᱤ ᱱᱚᱰᱮ ᱪᱷᱟᱯᱟ ᱟᱠᱟᱱᱟ᱾ ᱩᱱᱤᱭᱟᱜ ᱡᱟᱦᱟᱸ ᱪᱤᱴᱷᱤ ᱟᱯᱮ ᱯᱮ ᱧᱮᱞᱟ ᱱᱚᱣᱟ ᱨᱮ, ᱚᱱᱟ ᱞᱮᱸᱜᱟ ᱛᱤ ᱛᱮᱜᱮ ᱚᱞ ᱞᱮᱫᱟᱭ᱾ ᱩᱱ ᱫᱚ ᱯᱮᱨᱟᱞᱟᱭᱥᱤᱥ ᱠᱟᱱᱟᱭ, ᱚᱱᱟ ᱞᱮᱸᱜᱟ ᱛᱤ ᱛᱮᱜᱮ ᱚᱞ ᱞᱮᱫᱟᱭ᱾ ᱟᱫᱚ 88 ᱥᱟᱞ ᱨᱮ ᱩᱱᱤᱭᱟᱜ ᱥᱟᱠᱠᱷᱟᱛᱠᱟᱨ ᱦᱟᱛᱟᱣ ᱦᱩᱭ ᱞᱮᱱᱟ᱾ ᱟᱫᱚ ᱢᱮᱱᱠᱷᱟᱱ ᱩᱱᱤ ᱪᱤᱠᱟᱹᱛᱮᱭ ᱞᱟᱦᱟ ᱞᱮᱱᱟ, ᱱᱚᱣᱟ ᱦᱚᱸ ᱢᱤᱫ ᱫᱤᱱ ᱵᱷᱟᱜᱮ ᱴᱷᱤᱠ ᱪᱤᱱᱛᱟᱹ ᱦᱩᱭ ᱞᱮᱱᱟ᱾ ᱟᱵᱚᱣᱟᱜ ᱥᱟᱶᱦᱮᱫ ᱡᱚᱜᱚᱛ ᱨᱮ ᱚᱱᱚᱬᱦᱤᱭᱟᱹ ᱞᱮᱠᱟᱛᱮ ᱡᱟᱦᱟᱸᱭ ᱠᱚ ᱟᱹᱰᱤ ᱪᱮᱛᱟᱱ ᱫᱷᱟᱯ ᱨᱮ ᱢᱮᱱᱟᱜ ᱠᱚᱣᱟ, ᱩᱱᱠᱩ ᱵᱷᱤᱛᱤᱨ ᱨᱮ ᱩᱱᱤ ᱥᱟᱨᱚᱫᱟ ᱯᱨᱚᱥᱟᱫᱽ ᱠᱤᱥᱠᱩ ᱦᱚᱸ ᱢᱤᱫ ᱟᱹᱰᱤ ᱢᱟᱨᱟᱝ ᱚᱱᱚᱬᱦᱤᱭᱟᱹ ᱠᱟᱱᱟᱭ᱾ ᱚᱱᱟᱛᱮ ᱩᱱᱤᱭᱟᱜ ᱥᱟᱠᱠᱷᱟᱛᱠᱟᱨ ᱦᱚᱸ ᱦᱟᱛᱟᱣ ᱦᱩᱭ ᱞᱮᱱᱟ᱾ ᱡᱟᱦᱟᱸ ᱜᱮ ᱦᱩᱭ ᱦᱚᱪᱚᱣᱟᱱ, ᱱᱚᱰᱮ ᱟᱫᱚ ᱨᱩᱯᱪᱟᱸᱫᱽ ᱵᱟᱹᱵᱩ, ᱩᱱᱤᱭᱟᱜ ᱚᱲᱟᱜ ᱫᱚ ᱟᱹᱰᱤ ᱫᱷᱟᱣ ᱪᱟᱞᱟᱣ ᱦᱩᱭ ᱠᱟᱱᱟ, ᱩᱱᱤ ᱥᱟᱶᱛᱮ ᱵᱷᱟᱜᱮ ᱡᱳᱜᱟᱡᱳᱜᱽ ᱠᱚ ᱛᱟᱦᱮᱸ ᱠᱟᱱᱟ᱾ ᱴᱷᱟᱠᱩᱨ ᱯᱨᱚᱥᱟᱫᱽ ᱢᱩᱨᱢᱩᱣᱟᱜ ᱚᱲᱟᱜ ᱦᱚᱸ ᱪᱟᱞᱟᱣ ᱦᱩᱭ ᱠᱟᱱᱟ ᱨᱟᱸᱪᱤ ᱨᱮ, ᱩᱱᱤᱭᱟᱜ ᱥᱟᱶ ᱦᱚᱸ ᱵᱷᱟᱜᱮ ᱡᱳᱜᱟᱡᱳᱜᱽ᱾ ᱩᱱᱤ ᱡᱟᱦᱟᱸ ᱪᱤᱴᱷᱤ ᱠᱚ ᱮᱢ ᱠᱟᱫᱟ, ᱢᱤᱫᱴᱟᱝ ᱪᱤᱴᱷᱤ ᱫᱚ ᱱᱚᱰᱮ ᱮᱢ ᱦᱩᱭ ᱠᱟᱱᱟ᱾ ᱟᱫᱚ ᱤᱧ ᱫᱚ ᱚᱱᱮ ᱡᱮ ᱢᱤᱫᱴᱟᱝ ᱠᱟᱛᱷᱟᱧ ᱞᱟᱹᱭᱮᱫ ᱫᱚ, ᱡᱮ ᱢᱤᱫᱴᱟᱝ ᱦᱚᱲ ᱡᱩᱫᱤ ᱞᱟᱦᱟᱜ ᱠᱷᱟᱱᱮ, ᱚᱱᱟ ᱞᱟᱦᱟᱜ ᱛᱟᱭᱚᱢ ᱨᱮ ᱟᱭᱟᱜ ᱟᱭᱢᱟ ᱞᱮᱠᱟᱱ ᱨᱤᱠᱤᱲ ᱛᱟᱦᱮᱱᱟ᱾ ᱟᱨ ᱚᱱᱟ ᱨᱤᱠᱤᱲ ᱡᱟᱛᱮ ᱥᱟᱱᱟᱢ ᱦᱚᱲ ᱠᱚ ᱵᱟᱲᱟᱭ ᱫᱟᱲᱮᱭᱟᱜ ᱢᱟ, ᱚᱱᱟ ᱞᱟᱹᱜᱤᱫ ᱛᱮ ᱱᱚᱣᱟ ᱥᱟᱠᱠᱷᱟᱛᱠᱟᱨ ᱫᱚ ᱦᱟᱛᱟᱣ ᱦᱩᱭ ᱞᱮᱱᱟ, ᱵᱟ ᱥᱮ ᱧᱟᱯᱟᱢ ᱨᱚᱯᱚᱲ ᱫᱚ ᱦᱩᱭ ᱞᱮᱱᱟ᱾ ᱟᱫᱚ ᱱᱚᱰᱮ ᱱᱩᱭ ᱢᱟᱹᱭ ᱢᱮᱱᱟᱭᱟ, ᱤᱧᱟᱹᱜ ᱢᱤᱫᱴᱟᱝ ᱠᱟᱹᱦᱱᱤ ᱩᱱᱤ ᱫᱚ ᱚᱱᱟ ᱫᱚ ᱨᱮᱠᱚᱨᱰᱤᱝ ᱠᱟᱫᱟ ᱠᱤᱪᱷᱩ ᱫᱤᱱ ᱞᱟᱦᱟ᱾ ᱟᱫᱚ ᱩᱱᱤ ᱚᱱᱟ ᱨᱮᱠᱚᱨᱰᱤᱝ ᱟᱸᱡᱚᱢ ᱠᱟᱛᱮ ᱤᱧ ᱜᱮ ᱪᱮᱫ ᱠᱟ ᱪᱚᱧ ᱟᱹᱭᱠᱟᱹᱣ ᱞᱮᱫᱟ᱾ ᱚᱱᱟ ᱠᱟᱹᱦᱱᱤ ᱫᱚᱧ ᱚᱞ ᱞᱮᱫᱟ ᱟᱹᱰᱤ ᱫᱤᱱ ᱞᱟᱦᱟ ᱨᱮᱜᱮ, ᱚᱱᱟ ᱯᱚᱛᱨᱤᱠᱟ ᱨᱮ ᱪᱷᱟᱯᱟ ᱞᱮᱱᱟ, ᱧᱟᱯᱟᱢ ᱟᱞᱟᱝ ᱫᱩᱞᱟᱹᱲ ᱜᱟᱛᱮ ᱛᱮᱞᱠᱩᱯᱤ ᱜᱟᱭᱟ ᱜᱷᱟᱴ ᱨᱮ᱾ ᱟᱫᱚ ᱚᱱᱟ ᱜᱟᱭᱟᱱ ᱡᱚᱠᱷᱚᱱ ᱤᱧ, ᱚᱱᱟ ᱱᱟᱴᱚᱠ, ᱠᱟᱹᱦᱱᱤ ᱡᱚᱠᱷᱚᱱ ᱤᱧ ᱚᱞ ᱠᱮᱫᱟ, ᱤᱨᱟᱱᱤ ᱩᱱ ᱫᱚ ᱯᱟᱲᱦᱟᱣ ᱠᱟᱛᱮ ᱩᱱᱤ ᱫᱚ ᱢᱮᱫ ᱫᱟᱜ ᱫᱚᱢᱮ ᱡᱚᱨᱚᱭᱮᱱ ᱛᱟᱭᱟ᱾ ᱢᱮᱱᱫᱟ, "ᱪᱮᱫᱟᱜ ᱱᱚᱝᱠᱟᱢ ᱚᱞ ᱠᱮᱫᱟ?" ᱢᱮᱱᱫᱟᱭ, ᱟᱫᱚ ᱤᱧ ᱫᱩᱧ ᱢᱮᱱ ᱞᱮᱫᱟ ᱡᱮ ᱱᱚᱣᱟ ᱠᱚᱫᱚ ᱟᱭᱢᱟ ᱜᱷᱚᱴᱚᱱᱟ ᱜᱮ ᱧᱮᱞ ᱦᱩᱭ ᱠᱟᱱᱟ, ᱡᱟᱦᱟᱸ ᱠᱚᱫᱚ ᱚᱱᱠᱟ ᱜᱮ ᱜᱷᱚᱴᱚᱱᱟ ᱜᱷᱚᱴᱟᱜᱼᱟ᱾ ᱟᱫᱚ ᱡᱟᱭᱦᱳᱠ, ᱚᱱᱟ ᱠᱟᱹᱦᱱᱤ ᱜᱮ ᱨᱮᱱᱩᱠᱟ ᱡᱮ ᱱᱩᱱᱟᱹᱜ ᱪᱮᱦᱨᱟᱭ ᱨᱮᱠᱚᱨᱰᱤᱝ ᱠᱟᱫᱟ, ᱚᱱᱟ ᱫᱚ ᱥᱟᱹᱨᱤ ᱥᱟᱹᱨᱤ ᱜᱮ ᱟᱹᱰᱤ ᱥᱟᱨᱦᱟᱣ ᱨᱮᱭᱟᱜ ᱠᱟᱱᱟ᱾ ᱟᱫᱚ ᱱᱚᱰᱮ ᱡᱟᱦᱟᱸᱭ ᱠᱚᱣᱟᱜ ᱜᱚᱲᱚ ᱥᱚᱯᱚᱦᱚᱫ ᱧᱟᱢ ᱦᱩᱭ ᱠᱟᱱᱟ, ᱱᱚᱰᱮ ᱢᱮᱱᱟᱜ ᱠᱚᱣᱟ, ᱢᱮᱱᱟᱭᱟ ᱥᱤᱛᱟᱹᱨᱟᱱᱤ ᱦᱟᱸᱥᱫᱟ, ᱢᱟᱱᱚᱛᱤᱭᱟᱹ ᱥᱤᱛᱟᱹᱨᱟᱱᱤ ᱦᱟᱸᱥᱫᱟ, ᱢᱮᱱᱟᱭᱟ ᱢᱟᱱᱚᱛᱤᱭᱟᱹ ᱨᱤᱦᱚᱛᱤ ᱦᱟᱸᱥᱫᱟ, ᱟᱨ ᱟᱵᱚᱭᱤᱡ ᱵᱟᱹᱵᱩ ᱫᱚ ᱚᱱᱟ ᱠᱚ ᱟᱹᱰᱤ ᱠᱤᱪᱷᱩ ᱧᱮᱞ ᱥᱟᱢᱴᱟᱣ ᱠᱟᱫᱟ᱾ ᱮᱱᱨᱮᱦᱚᱸ ᱢᱤᱫ ᱵᱟᱨ ᱵᱷᱩᱞ ᱠᱚᱫᱚ ᱛᱟᱦᱮᱸ ᱫᱟᱲᱮᱭᱟᱜᱼᱟ᱾ ᱚᱱᱟ ᱵᱷᱩᱞ ᱠᱚᱫᱚ ᱛᱟᱭᱚᱢ ᱫᱟᱨᱟᱢ ᱫᱤᱱ ᱨᱮ ᱦᱚᱭᱛᱳ ᱥᱩᱫᱷᱨᱟᱹᱣ ᱦᱩᱭᱩᱜᱼᱟ᱾ ᱮᱛᱚᱦᱚᱵ ᱨᱮᱜᱮ ᱢᱤᱫᱴᱟᱝ ᱵᱷᱩᱞ ᱧᱮᱞ ᱦᱩᱭᱱᱟ, ᱡᱮᱢᱚᱱ ᱰᱚᱢᱟᱱ ᱦᱮᱢᱵᱨᱚᱢ ᱡᱟᱭᱜᱟ ᱰᱚᱢᱟᱱ ᱥᱟᱦᱩ ᱡᱟᱭᱜᱟ ᱰᱚᱢ ᱥᱟᱦᱩ ᱦᱩᱭ ᱠᱟᱱᱟ᱾ ᱱᱚᱣᱟ ᱫᱚ ᱤᱧᱟᱹᱜ ᱜᱮ ᱵᱷᱩᱞ, ᱦᱚᱭᱛᱳ ᱤᱧ ᱫᱚ ᱵᱷᱟᱜᱮ ᱴᱷᱤᱠ ᱵᱟᱹᱧ ᱧᱮᱞ ᱠᱟᱫᱟ᱾ ᱡᱟᱦᱟᱸ ᱦᱩᱭ ᱦᱚᱪᱚᱱ, ᱯᱨᱩᱯᱷ ᱧᱮᱞ ᱥᱚᱢᱚᱭ ᱦᱚᱭᱛᱳ ᱠᱟᱹᱴᱤᱡ ᱦᱟᱱᱛᱮ ᱱᱟᱛᱮ ᱠᱟᱹᱴᱤᱡ ᱮᱴᱠᱮᱴᱚᱬᱮ ᱟᱠᱟᱱᱟ᱾ ᱛᱟᱭᱚᱢ ᱫᱟᱨᱟᱢ ᱫᱤᱱ ᱨᱮ ᱱᱚᱣᱟ ᱫᱚ ᱤᱭᱟᱹ ᱥᱟᱢᱴᱟᱣ ᱦᱩᱭᱩᱜᱼᱟ᱾ ᱟᱫᱚ ᱱᱚᱰᱮ ᱱᱩᱭ ᱢᱳᱣᱥᱩᱢᱤ ᱦᱚᱸ ᱢᱮᱱᱟᱭᱟ᱾ ᱢᱳᱣᱥᱩᱢᱤ ᱱᱤᱭᱟᱹ ᱟᱭᱢᱟ ᱚᱱᱚᱬᱦᱮ, ᱩᱱᱤ ᱫᱚ ᱚᱱᱚᱬᱦᱮ ᱠᱟᱛᱮ ᱱᱚᱣᱟ ᱤᱭᱟᱹ ᱯᱷᱮᱥᱵᱩᱠ ᱨᱮ ᱟᱲᱟᱜ ᱟᱠᱟᱫᱟᱭ᱾ ᱟᱫᱚ ᱩᱱᱤᱭᱟᱜ ᱚᱱᱚᱬᱦᱮ ᱦᱚᱸᱵᱚᱱ ᱟᱸᱡᱚᱢᱟ, ᱛᱟᱭᱚᱢ ᱛᱮ ᱰᱷᱤᱸᱵᱩᱠᱟᱜ ᱦᱚᱸᱵᱚᱱ ᱟᱸᱡᱚᱢᱟ᱾ ᱟᱫᱚ ᱱᱚᱜᱼᱚᱭ ᱡᱮ ᱱᱚᱰᱮ ᱠᱷᱚᱱ ᱱᱩᱱᱟᱹᱜ ᱦᱚᱲᱟᱜ ᱜᱚᱲᱚ ᱥᱚᱯᱚᱦᱚᱫ ᱧᱟᱢ ᱟᱠᱟᱱᱟ, ᱟᱫᱚ ᱱᱩᱠᱩ ᱞᱟᱹᱜᱤᱫ ᱛᱟᱦᱮᱱᱟ ᱟᱭᱢᱟ ᱟᱭᱢᱟ ᱥᱟᱨᱦᱟᱣ᱾ ᱱᱤᱭᱟᱹ ᱥᱟᱶᱛᱮ ᱟᱨ ᱢᱤᱫᱴᱟᱝ ᱠᱟᱛᱷᱟ, ᱱᱚᱰᱮ ᱡᱟᱦᱟᱸᱭ ᱤᱭᱟᱹᱭᱮᱫᱟᱭ ᱦᱚᱨᱤ ᱵᱟᱹᱵᱩ, ᱡᱮ ᱟᱵᱚ ᱢᱤᱫᱴᱟᱝ ᱱᱚᱰᱮ ᱵᱚᱱ ᱩᱭᱦᱟᱹᱨ ᱠᱚᱣᱟ, ᱡᱟᱦᱟᱸᱭ ᱡᱟᱦᱟᱸᱭ ᱠᱚ ᱵᱚᱸᱜᱟ ᱛᱟᱞᱟ ᱟᱠᱟᱱᱟ, ᱡᱟᱦᱟᱸᱭ ᱡᱟᱦᱟᱸᱭ ᱠᱚᱣᱟᱜ ᱥᱟᱠᱠᱷᱟᱛᱠᱟᱨ ᱱᱚᱰᱮ ᱦᱟᱛᱟᱣ ᱦᱩᱭ ᱠᱟᱱᱟ᱾ ᱥᱟᱨᱚᱫᱟ ᱵᱟᱹᱵᱩ ᱵᱟᱹᱱᱩᱜ ᱜᱮᱭᱟ, ᱨᱩᱯᱪᱟᱸᱫᱽ ᱵᱟᱹᱵᱩ ᱵᱟᱹᱱᱩᱜ ᱜᱮᱭᱟ, ᱡᱚᱫᱩᱱᱟᱛᱷ ᱵᱟᱹᱵᱩ ᱵᱟᱹᱱᱩᱜ ᱜᱮᱭᱟ, ᱴᱷᱟᱠᱩᱨ ᱯᱨᱚᱥᱟᱫᱽ ᱵᱟᱹᱵᱩ ᱵᱟᱹᱱᱩᱜ ᱜᱮᱭᱟ᱾ ᱱᱩᱭ ᱨᱩᱯᱪᱟᱸᱫᱽ ᱦᱟᱸᱥᱫᱟ ᱦᱚᱸ ᱠᱤᱪᱷᱩ ᱫᱤᱱ ᱞᱟᱦᱟᱭ ᱪᱟᱞᱟᱣ ᱟᱠᱟᱱᱟ, ᱩᱱᱤ ᱦᱚᱸ ᱵᱟᱹᱱᱩᱜ ᱜᱮᱭᱟ᱾ ᱟᱵᱚ ᱱᱩᱠᱩ ᱦᱚᱸ ᱵᱚᱱ ᱩᱭᱦᱟᱹᱨ ᱠᱚᱣᱟ᱾ ᱚᱱᱟ ᱫᱚ ᱟᱵᱚ ᱡᱟᱦᱟᱸᱭ ᱱᱚᱰᱮ ᱯᱚᱨᱤᱪᱟᱞᱚᱱᱟ ᱨᱮ ᱢᱮᱱᱟᱭᱟ, ᱩᱱᱤ ᱜᱮ ᱦᱟᱸᱜ ᱱᱤᱛᱚᱜ ᱞᱟᱹᱭ ᱛᱟᱵᱚᱱᱟ᱾ ᱟᱫᱚ ᱡᱟᱹᱥᱛᱤ ᱠᱟᱛᱷᱟ ᱫᱚ ᱵᱟᱹᱧ ᱞᱟᱹᱭᱟ᱾ ᱟᱵᱚ ᱡᱟᱦᱟᱸᱭ ᱠᱚᱯᱮ ᱚᱞᱮᱫ ᱛᱟᱵᱚᱱᱟ, ᱡᱟᱦᱟᱸᱭ ᱠᱚᱯᱮ ᱟᱯᱮ ᱯᱮ ᱚᱞ ᱵᱮᱞ ᱨᱮᱯᱮ ᱞᱟᱦᱟᱜ ᱠᱟᱱᱟ, ᱟᱯᱮ ᱫᱚ ᱢᱤᱫᱴᱟᱝ ᱠᱟᱛᱷᱟ ᱠᱟᱹᱴᱤᱡ ᱪᱤᱱᱛᱟᱹᱭ ᱛᱟᱵᱚᱱ ᱯᱮ ᱡᱮ ᱥᱟᱱᱛᱟᱲ ᱡᱟᱹᱛ ᱫᱚ ᱵᱟᱧᱪᱟᱣ ᱢᱮᱱᱟᱜ ᱵᱚᱱᱟ ᱟᱵᱚᱣᱟᱜ ᱯᱟᱹᱨᱥᱤ ᱦᱚᱛᱮᱡ ᱛᱮᱜᱮ᱾ ᱵᱷᱟᱨᱚᱛ ᱫᱤᱥᱚᱢ ᱨᱮᱱᱟᱜ ᱡᱷᱚᱛᱚ ᱠᱷᱚᱱᱟᱜ ᱯᱟᱹᱦᱤᱞ ᱩᱛᱟᱹᱨ ᱯᱨᱤ ᱰᱨᱟᱵᱤᱰᱤᱭᱟᱱ ᱡᱮ ᱵᱟ ᱯᱨᱳᱴᱳ ᱚᱥᱴᱨᱮᱞᱤᱭᱟ ᱡᱟᱦᱟᱸ ᱠᱚ ᱛᱟᱦᱮᱸ ᱠᱟᱱᱟ, ᱩᱱᱠᱩ ᱫᱚ ᱚᱠᱚᱭ ᱠᱚ ᱛᱟᱦᱮᱸ ᱠᱟᱱᱟ? ᱩᱱᱠᱩ ᱫᱚ ᱠᱷᱮᱨᱣᱟᱞ ᱜᱨᱩᱯ ᱨᱮᱱ ᱦᱚᱲ᱾ ᱢᱮᱱᱠᱷᱟᱱ ᱥᱟᱱᱛᱟᱲ ᱡᱟᱹᱛ ᱫᱚ ᱱᱤᱛᱚᱜ ᱦᱚᱸ ᱵᱟᱧᱪᱟᱣ ᱢᱮᱱᱟᱜ ᱵᱚᱱᱟ᱾ ᱤᱧ ᱟᱥᱟᱢᱤᱧ ᱪᱟᱞᱟᱣ ᱠᱟᱱᱟ, ᱢᱚᱱᱤᱯᱩᱨᱤᱧ ᱪᱟᱞᱟᱣ ᱠᱟᱱᱟ, ᱚᱸᱰᱮ ᱦᱚᱸᱧ ᱟᱸᱡᱚᱢ ᱠᱟᱫᱟ ᱥᱟᱱᱛᱟᱲ ᱛᱮᱠᱚ ᱨᱚᱲ ᱠᱟᱱᱟ᱾ 1911 ᱥᱟᱞ ᱠᱷᱚᱱᱟᱜ 1930 ᱥᱟᱞ ᱫᱷᱟᱹᱵᱤᱡ ᱰᱟᱝᱨᱟ ᱞᱮᱠᱟ ᱠᱚ ᱜᱮᱢᱮᱨ ᱤᱫᱤ ᱟᱠᱟᱫ ᱠᱚᱣᱟ ᱟᱥᱟᱢ ᱛᱮ, ᱟᱥᱟᱢ ᱨᱮ ᱪᱟ ᱵᱟᱜᱟᱱ ᱨᱮ ᱠᱟᱹᱢᱤ ᱞᱟᱹᱜᱤᱫ᱾ ᱚᱸᱰᱮ ᱡᱟᱦᱟᱸ ᱤᱭᱟᱹ ᱠᱚ ᱦᱩᱭ ᱞᱮᱱᱟ, ᱚᱸᱰᱮ ᱡᱮ ᱠᱚᱞᱚᱱᱤ ᱠᱚ ᱦᱩᱭ ᱞᱮᱱᱟ, ᱚᱠᱚᱭ ᱛᱮᱫ ᱠᱚ ᱛᱮᱭᱟᱨ ᱞᱮᱫᱟ? ᱱᱩᱠᱩ ᱟᱥᱟᱢ ᱨᱮᱱ ᱪᱟ ᱠᱚᱨᱢᱤ ᱚᱠᱟ ᱨᱮᱠᱚ ᱧᱟᱢᱮᱫ ᱠᱚᱣᱟ? ᱚᱸᱰᱮᱱ ᱠᱚ ᱦᱚᱲ ᱟᱛᱮ᱾ ᱟᱨ ᱟᱥᱟᱢ ᱫᱚ ᱟᱭᱢᱟ ᱡᱟᱭᱜᱟ ᱤᱧ ᱫᱩᱧ ᱟᱹᱪᱩᱨ ᱠᱟᱱᱟ, ᱚᱸᱰᱮ ᱩᱱᱠᱩᱣᱟᱜ ᱡᱟᱦᱟᱸ ᱠᱟᱛᱷᱟ ᱠᱚ ᱟᱸᱡᱚᱢ ᱦᱩᱭ ᱠᱟᱱᱟ, ᱚᱱᱟ ᱠᱷᱚᱱ ᱵᱟᱲᱟᱭ ᱦᱩᱭ ᱠᱟᱱᱟ ᱡᱮ ᱥᱟᱱᱛᱟᱲ ᱡᱟᱹᱛ ᱫᱚ ᱥᱟᱹᱨᱤᱜᱮ ᱵᱟᱧᱪᱟᱣ ᱢᱮᱱᱟᱜ ᱵᱚᱱᱟ ᱟᱵᱚᱣᱟᱜ ᱨᱚᱲ ᱠᱷᱟᱹᱛᱤᱨ ᱜᱮ, ᱟᱵᱚᱣᱟᱜ ᱨᱟᱭᱨᱤᱛ ᱠᱷᱟᱹᱛᱤᱨ ᱜᱮ, ᱟᱵᱚᱣᱟᱜ ᱫᱷᱚᱨᱚᱢ ᱠᱷᱟᱹᱛᱤᱨ ᱜᱮ᱾ ᱢᱤᱫᱴᱟᱝ ᱠᱟᱛᱷᱟ ᱦᱚᱭᱛᱳ ᱠᱟᱹᱴᱤᱡ ᱞᱟᱹᱭ ᱵᱟᱹᱲᱤᱡ ᱫᱟ, ᱡᱮ ᱟᱵᱚᱣᱟᱜ ᱫᱚ ᱥᱟᱹᱨᱤ ᱫᱷᱚᱨᱚᱢ, ᱢᱮᱱᱠᱷᱟᱱ ᱥᱟᱱᱛᱟᱲᱟᱜ ᱫᱚ ᱥᱟᱨᱱᱟ ᱫᱷᱚᱨᱚᱢ ᱫᱚ ᱵᱟᱝ ᱛᱟᱦᱮᱸ ᱠᱟᱱᱟ᱾ ᱢᱮᱱᱠᱷᱟᱱ ᱪᱤᱠᱟᱹ ᱛᱮᱠᱚ ᱚᱱᱟ ᱥᱟᱨᱱᱟ ᱫᱷᱚᱨᱚᱢ ᱫᱚ ᱦᱩᱭᱱᱟ? ᱚᱱᱟ ᱠᱟᱛᱷᱟ ᱦᱚᱸ ᱴᱷᱟᱠᱩᱨ ᱯᱨᱚᱥᱟᱫᱽ ᱢᱩᱨᱢᱩᱣᱟᱜ ᱡᱚᱠᱷᱚᱱ ᱥᱟᱠᱠᱷᱟᱛᱠᱟᱨᱤᱧ ᱦᱟᱛᱟᱣ ᱮᱫᱟ, ᱩᱱ ᱥᱚᱢᱚᱭ ᱴᱷᱟᱠᱩᱨ ᱯᱨᱚᱥᱟᱫᱽ ᱢᱩᱨᱢᱩ ᱞᱟᱹᱭ ᱞᱮᱫᱟ, ᱤᱧ ᱠᱩᱞᱤ ᱞᱮᱫᱮᱭᱟ ᱡᱮ, ᱜᱚᱢᱠᱮ, ᱡᱮ ᱥᱟᱱᱛᱟᱲ ᱫᱚ ᱥᱟᱹᱨᱤ ᱥᱟᱨᱡᱚᱢ ᱵᱩᱴᱟᱹ ᱨᱮᱭᱟᱜ ᱫᱷᱚᱨᱚᱢ ᱠᱚ ᱜᱚᱴᱟ ᱞᱮᱫᱟ ᱥᱟᱭ ᱥᱟᱭ ᱥᱮᱨᱢᱟ ᱞᱟᱦᱟᱨᱮ, ᱢᱮᱱᱠᱷᱟᱱ ᱟᱵᱚᱣᱟᱜ ᱫᱷᱚᱨᱚᱢ ᱫᱚ ᱥᱟᱹᱨᱤ ᱫᱷᱚᱨᱚᱢ, ᱢᱮᱱᱠᱷᱟᱱ ᱱᱚᱛᱮᱱ ᱠᱚ ᱦᱚᱲ ᱫᱚ ᱟᱭᱢᱟ ᱚᱲᱟᱜ ᱨᱤᱧ ᱧᱮᱞᱮᱫ ᱠᱚᱣᱟ ᱥᱟᱨᱱᱟ ᱨᱮᱱᱟᱜ ᱢᱤᱫᱴᱮᱱ ᱤᱭᱟᱹ ᱠᱚ ᱴᱟᱸᱜᱟᱣ ᱠᱟᱫᱟ, ᱯᱚᱛᱟᱠᱟ ᱠᱚ ᱴᱟᱸᱜᱟᱣ ᱠᱟᱫᱟ, ᱪᱤᱨ ᱠᱚ ᱴᱟᱸᱜᱟᱣ ᱠᱟᱫᱟ᱾ ᱢᱮᱱᱠᱷᱟᱱ ᱪᱮᱫᱟᱜ? ᱩᱱ ᱥᱚᱢᱚᱭ ᱴᱷᱟᱹᱠᱩᱨ ᱯᱨᱚᱥᱟᱫᱽ ᱢᱩᱨᱢᱩᱭ ᱞᱟᱹᱭ ᱞᱮᱫᱟ ᱡᱮ ᱟᱵᱚᱣᱟᱜ ᱫᱷᱚᱨᱚᱢ ᱫᱚ ᱥᱟᱹᱨᱤᱜᱮ ᱥᱟᱹᱨᱤ ᱫᱷᱚᱨᱚᱢ ᱠᱟᱱᱟ᱾ ᱠᱟᱹᱴᱤᱡ ᱞᱟᱹᱭ ᱵᱟᱹᱲᱛᱤ ᱫᱟ, ᱡᱟᱦᱟᱸᱭ ᱠᱚ ᱦᱚᱭᱛᱳ ᱥᱟᱨᱱᱟ ᱯᱮ ᱠᱩᱥᱤᱭᱟᱜᱼᱟ, ᱢᱮᱱᱠᱷᱟᱱ ᱪᱮᱫ ᱯᱮ ᱢᱚᱱᱮᱭᱟ? ᱢᱮᱱᱠᱷᱟᱱ ᱱᱚᱣᱟ ᱨᱮᱱᱟᱜ ᱯᱷᱮᱰᱟᱛ ᱫᱚ ᱡᱟᱦᱟᱸ, ᱚᱱᱟ ᱫᱚ ᱟᱹᱰᱤ ᱦᱚᱲ ᱵᱟᱵᱚᱱ ᱵᱟᱲᱟᱭᱟ᱾ ᱚᱱᱟ ᱫᱚ ᱪᱤᱠᱟᱹᱛᱮ ᱦᱩᱭᱱᱟ? ᱚᱱᱟ ᱫᱚ ᱦᱩᱭᱱᱟ ᱡᱮ ᱩᱱ ᱥᱚᱢᱚᱭ ᱟᱵᱚᱨᱮᱱ ᱡᱟᱦᱟᱸᱭ ᱞᱮᱭᱟᱨᱮ ᱛᱟᱦᱮᱸ ᱠᱟᱱᱟ, ᱩᱱᱤ ᱡᱚᱭᱯᱟᱞ ᱥᱤᱝ ᱢᱩᱱᱰᱟ, ᱡᱚᱭᱯᱟᱞ ᱥᱤᱝ ᱢᱩᱱᱰᱟ 51-52 ᱥᱟᱞ ᱥᱮᱫ ᱢᱤᱫᱴᱟᱝ ᱞᱟᱲᱟᱣᱱᱟᱭ ᱥᱮᱴᱮᱨ ᱞᱮᱫᱟ᱾ ᱪᱮᱫ ᱞᱟᱲᱟᱣᱱᱟ? ᱚᱱᱟ ᱞᱟᱲᱟᱣᱱᱟ ᱫᱚ ᱦᱩᱭᱩᱜ ᱠᱟᱱᱟ ᱡᱮ ᱟᱵᱚ ᱟᱹᱫᱤᱵᱟᱹᱥᱤ, ᱠᱷᱮᱨᱣᱟᱞ ᱟᱹᱫᱤᱵᱟᱹᱥᱤ ᱠᱚ ᱡᱟᱦᱟᱸᱭ ᱠᱚ ᱢᱮᱱᱟᱜ ᱵᱚᱱᱟ, ᱵᱚᱱ ᱢᱤᱫᱚᱜᱼᱟ, ᱢᱟᱱᱮ ᱮᱴᱟᱜ ᱮᱴᱟᱜ ᱟᱹᱫᱤᱵᱟᱹᱥᱤ ᱦᱚᱸ᱾ ᱩᱱ ᱥᱚᱢᱚᱭ ᱡᱮ ᱟᱠᱚ ᱠᱚ ᱫᱩᱲᱩᱵ ᱠᱟᱛᱮ ᱠᱚ ᱜᱚᱴᱟ ᱞᱮᱫᱟ ᱡᱮ ᱟᱵᱚᱣᱟᱜ ᱫᱷᱚᱨᱚᱢ ᱫᱚ ᱦᱩᱭᱩᱜᱼᱟ ᱥᱟᱨᱱᱟ ᱫᱷᱚᱨᱚᱢ᱾ ᱟᱨ ᱚᱱᱟ ᱛᱮᱜᱮ ᱩᱱᱤᱭᱟᱜ ᱚᱱᱟ ᱞᱟᱲᱟᱣᱱᱟ ᱥᱟᱶ ᱜᱮ ᱱᱩᱭ ᱨᱚᱜᱷᱩᱱᱟᱛᱷ ᱢᱩᱨᱢᱩ ᱦᱚᱸ, ᱪᱮᱫ ᱞᱮᱠᱟ ᱯᱮ ᱢᱚᱱᱮᱭᱟ, ᱨᱚᱜᱷᱩᱱᱟᱛᱷ ᱢᱩᱨᱢᱩ ᱛᱟᱠᱚ ᱦᱚᱸ ᱠᱤᱪᱷᱩ ᱫᱚ ᱚᱸᱰᱮ ᱫᱚᱠᱚ ᱞᱟᱹᱭ ᱞᱮᱫᱟ᱾ ᱱᱚᱣᱟ ᱫᱚ ᱴᱷᱟᱹᱠᱩᱨ ᱯᱨᱚᱥᱟᱫᱽ ᱢᱩᱨᱢᱩᱭ ᱞᱟᱹᱭ ᱞᱮᱫᱟ᱾ ᱩᱱᱠᱩ ᱫᱚ ᱠᱚ ᱢᱤᱫ ᱞᱮᱱᱟ᱾ ᱩᱱ ᱥᱚᱢᱚᱭ ᱡᱷᱟᱲᱠᱷᱚᱸᱰ ᱟᱨ ᱩᱲᱤᱥᱥᱟ ᱠᱚᱨᱮ, ᱡᱷᱟᱲᱠᱷᱚᱸᱰ ᱫᱚ ᱵᱟᱝ ᱛᱟᱦᱮᱸ ᱠᱟᱱᱟ, ᱵᱤᱦᱟᱨ ᱛᱟᱦᱮᱸ ᱠᱟᱱᱟ ᱛᱚ᱾ ᱩᱱ ᱥᱚᱢᱚᱭ ᱚᱱᱟ 51-52 ᱥᱟᱞ ᱥᱮᱫ ᱩᱱ ᱫᱚ ᱢᱤᱫᱴᱟᱝ ᱞᱟᱲᱟᱣᱱᱟ ᱮᱦᱚᱵ ᱞᱮᱱᱟ᱾ ᱩᱱ ᱫᱚ ᱚᱱᱟ ᱥᱟᱨᱱᱟ ᱨᱮᱱᱟᱜ ᱚᱱᱟ ᱠᱟᱛᱷᱟ ᱫᱚ ᱤᱭᱟᱹ ᱦᱮᱡ ᱠᱟᱱᱟ᱾ ᱟᱫᱚ ᱚᱠᱚᱭ ᱴᱷᱮᱱ ᱠᱷᱚᱱᱤᱧ ᱟᱸᱡᱚᱢ ᱞᱮᱫᱟ? ᱴᱷᱟᱹᱠᱩᱨ ᱯᱨᱚᱥᱟᱫᱽ ᱢᱩᱨᱢᱩ ᱴᱷᱮᱱ᱾ ᱚᱱᱟ ᱫᱚ ᱤᱧᱟᱹᱜ ᱠᱟᱛᱷᱟ ᱫᱚ ᱵᱟᱝ ᱠᱟᱱᱟ᱾ ᱟᱫᱚ ᱡᱟᱦᱟᱸ ᱜᱮ ᱦᱩᱭ ᱦᱚᱪᱚᱣᱟᱱ, ᱚᱱᱟ ᱫᱷᱚᱨᱚᱢ ᱤᱫᱤ ᱠᱟᱛᱮ ᱞᱟᱹᱭ ᱨᱮᱱᱟᱜ ᱡᱟᱹᱨᱩᱲ ᱫᱚ ᱵᱟᱹᱱᱩᱜᱼᱟ ᱱᱚᱰᱮ ᱫᱚ᱾ ᱢᱮᱱᱠᱷᱟᱱ ᱟᱵᱚᱨᱮᱱ ᱡᱟᱦᱟᱸᱭ ᱦᱟᱯᱲᱟᱢ ᱠᱚ ᱛᱟᱦᱮᱸ ᱠᱟᱱᱟ, ᱩᱱᱠᱩᱣᱟᱜ ᱢᱚᱪᱟ ᱠᱷᱚᱱ ᱡᱟᱦᱟᱸ ᱠᱟᱛᱷᱟ ᱠᱚᱧ ᱟᱸᱡᱚᱢ ᱟᱠᱟᱫᱟ, ᱡᱮᱢᱚᱱ ᱥᱟᱨᱚᱫᱟ ᱯᱨᱚᱥᱟᱫᱽ ᱠᱤᱥᱠᱩ, ᱩᱱᱤ ᱦᱚᱸ ᱟᱭᱢᱟ ᱥᱮᱨᱮᱧ ᱮ ᱛᱚᱞ ᱠᱟᱫᱟ ᱱᱚᱣᱟ ᱤᱭᱟᱹ ᱤᱫᱤ ᱠᱟᱛᱮ, ᱥᱟᱹᱨᱤ ᱫᱷᱚᱨᱚᱢ ᱤᱫᱤ ᱠᱟᱛᱮ᱾ ᱥᱟᱹᱫᱷᱩ ᱨᱟᱢᱪᱟᱸᱫᱽ ᱢᱩᱨᱢᱩ ᱠᱚᱣᱟᱜ ᱠᱟᱛᱷᱟ ᱦᱚᱸ ᱟᱡ ᱜᱮ ᱞᱟᱹᱭ ᱠᱟᱫᱟ᱾ ᱡᱟᱭᱦᱳᱠ, ᱚᱱᱟ ᱯᱟᱦᱴᱟ ᱫᱚ ᱵᱟᱝ ᱪᱟᱞᱟᱜ ᱠᱟᱱᱟ᱾ ᱢᱮᱱᱠᱷᱟᱱ ᱱᱚᱜᱼᱚᱭ ᱡᱮ ᱥᱟᱠᱠᱷᱟᱛᱠᱟᱨ ᱡᱟᱦᱟᱸ ᱠᱚ ᱟᱵᱚ ᱵᱚᱱ ᱧᱮᱞ ᱮᱫᱟ, ᱵᱟ ᱧᱟᱯᱟᱢ ᱨᱚᱯᱚᱲ, ᱧᱟᱯᱟᱢ ᱨᱚᱯᱚᱲ ᱦᱟᱛᱟᱣ ᱨᱮᱭᱟᱜ ᱠᱟᱛᱷᱟ ᱫᱚ ᱞᱟᱦᱟ ᱨᱮᱜᱮᱧ ᱞᱟᱹᱭ ᱠᱟᱫᱟ ᱡᱮ ᱢᱤᱫᱴᱟᱝ ᱢᱟᱹᱱᱢᱤ ᱞᱟᱦᱟ ᱪᱟᱞᱟᱜ ᱠᱷᱟᱱ ᱟᱡ ᱟᱭᱢᱟ ᱞᱮᱠᱟᱱ ᱡᱟᱸᱜᱮ ᱫᱟᱨᱟᱢ ᱧᱟᱢ ᱥᱮᱴᱮᱨᱚᱜᱼᱟ, ᱚᱱᱠᱟᱜᱮ ᱟᱭᱢᱟ ᱞᱮᱠᱟᱱ ᱨᱤᱠᱤᱲ ᱛᱟᱦᱮᱱ ᱛᱟᱭᱟ᱾ ᱟᱨ ᱚᱱᱟ ᱨᱤᱠᱤᱲ ᱫᱚ ᱟᱵᱚ ᱛᱟᱭᱚᱢ ᱫᱟᱨᱟᱢ ᱫᱤᱱ ᱨᱮ ᱡᱟᱦᱟᱸᱭ ᱢᱮᱱᱟᱜ ᱠᱚᱣᱟ, ᱩᱱᱠᱩᱣᱟᱜ ᱢᱚᱱᱮ ᱨᱮ ᱡᱮᱱᱚ ᱚᱱᱟ ᱫᱟᱜ ᱠᱚᱜ ᱢᱟ᱾ ᱟᱫᱚ ᱡᱟᱹᱥᱛᱤ ᱠᱟᱛᱷᱟ ᱵᱟᱝ ᱞᱟᱹᱭ ᱠᱟᱛᱮ ᱤᱧ ᱫᱚ ᱱᱚᱰᱮ ᱜᱤᱧ ᱢᱩᱪᱟᱹᱫ ᱠᱮᱫᱟ᱾ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱥᱟᱯᱲᱟᱣ᱾ ᱥᱟᱹᱨᱤᱜᱮ ᱟᱵᱚ ᱥᱚᱢᱟᱡᱽ ᱨᱮᱭᱟᱜ ᱠᱟᱛᱷᱟ ᱡᱩᱫᱤ ᱵᱚᱱ ᱪᱤᱱᱛᱟᱹᱭ ᱠᱷᱟᱱ, ᱮᱸᱰᱮᱠᱷᱟᱱ ᱟᱵᱚ ᱫᱚ ᱯᱟᱹᱨᱥᱤ ᱥᱚᱢᱟᱡᱽ ᱨᱮ ᱛᱤᱸᱜᱩ ᱠᱟᱛᱮ ᱟᱯᱱᱟᱨᱟᱜ ᱪᱤᱛᱟᱹᱨ ᱜᱮ ᱧᱮᱞ ᱦᱩᱭᱩᱜ ᱛᱟᱵᱚᱱᱟ᱾ ᱛᱚᱵᱮᱭᱮᱱᱟ ᱵᱚᱱ ᱵᱩᱡᱷᱟᱹᱣ ᱫᱟᱲᱮᱭᱟᱜᱼᱟ ᱡᱮ ᱟᱵᱚᱣᱟᱜ ᱥᱚᱢᱟᱡᱽ ᱨᱮ ᱪᱮᱫ ᱜᱷᱚᱴᱟᱜ ᱠᱟᱱᱟ, ᱪᱮᱫ ᱵᱟᱝ ᱜᱷᱚᱴᱟᱜ ᱠᱟᱱᱟ, ᱪᱮᱫᱟᱜ ᱟᱵᱚ ᱱᱤᱛ ᱦᱚᱸ ᱛᱟᱭᱚᱢ ᱨᱮᱜᱮ ᱢᱮᱱᱟᱜ ᱵᱚᱱᱟ᱾ ᱟᱵᱚ ᱡᱩᱫᱤ ᱵᱚᱱ ᱞᱟᱦᱟᱜ ᱠᱷᱟᱱ, ᱮᱸᱰᱮᱠᱷᱟᱱ ᱱᱟᱣᱟ ᱠᱟᱨᱛᱮ ᱟᱹᱰᱤ ᱠᱤᱪᱷᱩ ᱪᱤᱱᱛᱟᱹ ᱵᱷᱟᱵᱽᱱᱟ ᱦᱩᱭᱩᱜ ᱛᱟᱵᱚᱱᱟ᱾ ᱛᱮᱦᱮᱧ ᱱᱚᱰᱮ ᱱᱚᱣᱟ ᱡᱟᱦᱟᱸ ᱚᱱᱩᱥᱴᱷᱟᱱ ᱠᱚ ᱦᱩᱭᱱᱟ, ᱟᱹᱰᱤ ᱨᱟᱹᱥᱠᱟᱹᱧ ᱵᱩᱡᱷᱟᱹᱣ ᱠᱮᱫᱟ᱾ ᱟᱯᱮᱭᱟᱜ ᱡᱟᱦᱟᱸ ᱜᱚᱲᱚ ᱥᱚᱯᱚᱦᱚᱫ, ᱱᱚᱣᱟ ᱫᱚ ᱥᱟᱹᱨᱤᱜᱮ ᱟᱹᱰᱤ ᱱᱟᱯᱟᱭ᱾ ᱢᱟ ᱛᱟᱦᱚᱞᱮ, ᱟᱞᱮ ᱫᱚ ᱠᱟᱹᱴᱤᱡ ᱞᱮ ᱨᱩᱣᱟᱹᱲᱟ, ᱪᱟᱞᱟᱜ ᱦᱩᱭᱩᱜᱼᱟ ᱩᱛᱛᱚᱨ ᱯᱟᱲᱟ ᱛᱚ, ᱚᱱᱟᱛᱮ ᱟᱫᱚ ᱵᱮᱥᱤ ᱜᱷᱟᱹᱲᱤᱡ ᱫᱚ ᱵᱟᱝᱞᱮ ᱛᱟᱦᱮᱸ ᱫᱟᱲᱮᱭᱟᱜ ᱠᱟᱱᱟ᱾ ᱮᱸᱰᱮᱠᱷᱟᱱ ᱢᱟᱨᱟᱝ ᱠᱚᱫᱚ ᱡᱚᱦᱟᱨ, ᱦᱩᱰᱤᱧ ᱠᱚᱫᱚ ᱫᱩᱞᱟᱹᱲ ᱛᱷᱩᱢ ᱵᱟᱲᱟᱭ ᱦᱚᱪᱚ ᱠᱟᱛᱮ ᱟᱞᱮ ᱫᱚᱞᱮ ᱞᱟᱦᱟᱜ ᱠᱟᱱᱟ᱾